ᱵᱚᱭᱦᱟ ᱢᱤᱥᱨᱟ ᱱᱚᱰᱮ ᱠᱚ ᱦᱮᱡ ᱟᱠᱟᱱ, ᱯᱨᱚᱵᱷᱩ ᱡᱤᱥᱩ ᱢᱟᱹᱥᱤ, ᱩᱱᱠᱩᱣᱟᱜ ᱢᱚᱱᱮ ᱨᱮᱦᱚᱸ ᱫᱮ ᱟᱢᱜᱮ ᱜᱟᱯᱟᱞᱢᱟᱨᱟᱣ ᱢᱮ ᱟᱨ ᱵᱷᱚᱵᱤᱥᱥᱚᱛ ᱨᱮ ᱩᱱᱠᱩᱣᱟᱜ ᱡᱤᱭᱚᱱ ᱟᱢᱜᱮ ᱨᱟᱹᱠᱷᱤ ᱡᱚᱜᱟᱣ ᱢᱮ᱾ ᱟᱢᱟᱜ ᱛᱤᱨᱤᱧ ᱡᱤᱢᱟᱹ ᱠᱮᱫ ᱱᱚᱣᱟ ᱥᱚᱢᱚᱭ, ᱟᱢᱜᱮ ᱯᱨᱚᱵᱷᱩ ᱫᱟᱲᱮ ᱦᱚᱪᱚᱧ ᱢᱮ᱾ ᱜᱚ ᱵᱟᱵᱟ ᱵᱚᱭᱦᱟ ᱢᱤᱥᱨᱟ ᱡᱚᱛᱚ ᱟᱢᱟᱜ ᱛᱤᱨᱤᱧ ᱡᱤᱢᱟᱹ ᱠᱚ ᱛᱩᱨᱩᱭ᱾ ᱱᱤᱭᱟᱹ ᱠᱷᱟᱴᱚ ᱠᱚᱭ ᱡᱚᱝ ᱛᱮ ᱥᱟᱨᱦᱟᱣ ᱠᱚ ᱢᱮ᱾ ᱠᱚᱭ ᱟᱸᱡᱚᱢ ᱢᱮ, ᱵᱟᱵᱟᱧ ᱪᱮᱫ ᱵᱷᱚᱨ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱛᱚ ᱵᱤᱥᱮᱥ ᱠᱟᱭᱛᱮ ᱛᱮᱦᱮᱧ ᱤᱥᱚᱨᱟᱜ ᱠᱟᱛᱷᱟ ᱠᱷᱚᱱ ᱢᱤᱫ ᱵᱟᱨ ᱟᱵᱚ ᱵᱚᱱ ᱪᱮᱫᱟ᱾ ᱟᱨ ᱤᱥᱚᱨᱟᱜ ᱠᱟᱛᱷᱟ ᱠᱷᱚᱱ ᱱᱚᱣᱟ ᱞᱟᱹᱜᱤᱫ ᱜᱮᱵᱚᱱ ᱪᱮᱫᱟ, ᱚᱱᱟ ᱵᱤᱥᱚᱭ ᱫᱚ ᱠᱟᱱᱟ ᱡᱟᱭᱡᱩᱜᱽ ᱡᱤᱭᱚᱱ᱾ ᱡᱟᱭᱡᱩᱜᱽ ᱡᱤᱭᱚᱱ ᱦᱚᱭᱛᱳ ᱪᱮᱫ ᱞᱮᱠᱟᱱ ᱡᱤᱱᱤᱥ ᱠᱟᱱᱟ ᱟᱨ ᱡᱟᱭᱡᱩᱜᱽ ᱡᱤᱭᱚᱱ ᱫᱚ ᱚᱠᱟᱨᱮ ᱢᱮᱱᱟᱜᱼᱟ? ᱛᱮᱦᱮᱧ ᱟᱵᱚ ᱦᱚᱲ ᱞᱮᱠᱟᱛᱮ ᱱᱚᱣᱟ ᱫᱷᱟᱹᱨᱛᱤ ᱫᱚ ᱯᱮ ᱦᱤᱸᱥ ᱛᱮ ᱢᱮᱱᱟᱜᱼᱟ ᱦᱚᱲᱟᱜ ᱞᱮᱠᱷᱟ ᱞᱮᱠᱟᱛᱮ᱾ ᱢᱤᱫ ᱫᱚ ᱦᱩᱭᱱᱟ ᱥᱮᱨᱢᱟ ᱯᱩᱨᱤ, ᱢᱤᱫ ᱫᱚ ᱦᱩᱭᱱᱟ ᱫᱷᱟᱹᱨᱛᱤ ᱯᱩᱨᱤ, ᱟᱨ ᱢᱤᱫ ᱫᱚ ᱦᱩᱭᱱᱟ ᱯᱟᱛᱟᱞ ᱯᱩᱨᱤ᱾ ᱟᱵᱚ ᱦᱚᱲ, ᱞᱟᱹᱴᱩ ᱞᱟᱹᱴᱩ ᱜᱚᱱᱚᱠ ᱯᱚᱱᱰᱤᱛ ᱠᱚ, ᱟᱵᱚᱨᱮᱱ ᱦᱚᱲ ᱠᱚ, ᱢᱟᱱᱚᱛᱟᱱ ᱠᱚᱦᱚᱸ ᱠᱚ ᱵᱟᱰᱟᱭ ᱜᱮᱭᱟ ᱡᱮ ᱱᱚᱣᱟ ᱯᱮᱭᱟ ᱯᱩᱨᱤ ᱢᱮᱱᱟᱜᱼᱟ ᱢᱮᱱᱛᱮ, ᱥᱮᱨᱢᱟ ᱯᱩᱨᱤ, ᱫᱷᱟᱹᱨᱛᱤ ᱯᱩᱨᱤ ᱟᱨ ᱯᱟᱛᱟᱞ ᱯᱩᱨᱤ᱾ ᱚᱱᱟ ᱫᱚᱠᱚ ᱵᱟᱰᱟᱭ ᱜᱮᱭᱟ᱾ ᱯᱟᱛᱟᱞ ᱯᱩᱨᱤ ᱪᱮᱫ ᱞᱮᱠᱟᱱᱟ, ᱥᱚᱨᱚᱜ ᱯᱩᱨᱤ ᱪᱮᱫ ᱞᱮᱠᱟᱱᱟ, ᱚᱱᱟ ᱨᱮᱭᱟᱜ ᱟᱹᱰᱤ ᱚᱠᱚᱡ ᱦᱚᱲ ᱵᱟᱠᱚ ᱵᱟᱰᱟᱭᱟ᱾ ᱢᱮᱱᱠᱷᱟᱱ ᱫᱷᱟᱹᱨᱛᱤ ᱯᱩᱨᱤ ᱵᱚᱱ ᱧᱮᱞᱮᱫ ᱠᱟᱱ ᱛᱟᱵᱚᱱ, ᱵᱟᱰᱟᱭ ᱜᱮ ᱡᱚᱛᱚ ᱦᱚᱲ᱾ ᱚᱱᱟ ᱢᱟ ᱡᱟᱦᱟᱱ ᱚᱞᱚᱜ ᱨᱮᱭᱟᱜ ᱡᱟᱹᱨᱩᱲ ᱵᱟᱹᱱᱩᱜ᱾ ᱧᱮᱞᱮᱫ ᱠᱟᱱᱟᱢ, ᱥᱚᱢᱚᱭ ᱨᱮ ᱫᱟᱜ ᱮᱫᱟ, ᱥᱚᱢᱚᱭ ᱨᱮ ᱥᱤᱛᱩᱝ ᱮᱫᱟ, ᱥᱚᱢᱚᱭ ᱨᱮ ᱫᱟᱨᱮ ᱱᱟᱹᱲᱤ ᱠᱚ ᱦᱟᱹᱨᱭᱟᱹᱲ ᱜᱮᱢ ᱧᱮᱞᱟ, ᱥᱚᱢᱚᱭ ᱨᱮᱫᱚ ᱨᱚᱦᱚᱲ ᱜᱚᱡᱚᱜᱼᱟ᱾ ᱚᱱᱮ ᱚᱱᱠᱟᱢ ᱧᱮᱞᱟ᱾ ᱱᱚᱣᱟ ᱫᱚ ᱫᱷᱟᱹᱨᱛᱤ ᱯᱩᱨᱤ ᱨᱮ ᱢᱤᱫᱴᱮᱱ ᱞᱤᱞᱟᱹ ᱠᱟᱱᱟ᱾ ᱟᱨ ᱢᱮᱱᱠᱷᱟᱱ ᱱᱚᱣᱟ ᱦᱚᱸ, ᱱᱚᱣᱟ ᱛᱟᱭᱚᱢ ᱨᱮ ᱢᱤᱫ ᱦᱚᱲᱟᱜ ᱛᱤ ᱛᱟᱦᱮᱸ ᱠᱟᱱᱟ, ᱚᱠᱚᱭ ᱫᱚᱭ ᱥᱤᱨᱡᱟᱹᱣ ᱟᱠᱟᱫ, ᱚᱠᱚᱭ ᱫᱚ ᱱᱤᱛ ᱟᱢᱮ ᱥᱤᱨᱡᱟᱹᱣ ᱟᱠᱟᱫ ᱢᱮ, ᱩᱱᱤ ᱤᱥᱚᱨ ᱵᱟᱵᱟ, ᱩᱱᱤᱭᱟᱜ ᱛᱤ ᱢᱮᱱᱟᱜᱼᱟ᱾ ᱛᱚ ᱵᱤᱥᱮᱥ ᱠᱟᱭᱛᱮ ᱢᱤᱫ ᱵᱟᱨ ᱛᱮᱦᱮᱧ ᱦᱚᱸ ᱢᱤᱫ ᱵᱟᱨ ᱤᱧᱟᱹᱜ ᱚᱠᱟᱴᱟᱜ ᱡᱟᱭᱡᱩᱜᱽ ᱡᱤᱭᱚᱱ ᱵᱟᱵᱚᱫ ᱨᱮ ᱢᱤᱫ ᱵᱟᱨ ᱤᱧᱟᱹᱜ ᱜᱚᱦᱟ ᱠᱚ ᱢᱮᱱᱟᱜᱼᱟ, ᱟᱨ ᱚᱱᱟ ᱜᱚᱦᱟ ᱠᱚ ᱥᱮᱞᱮᱫ ᱛᱮ ᱤᱧ ᱞᱟᱹᱭ ᱟᱵᱚᱱᱟ᱾ ᱵᱤᱥᱮᱥ ᱠᱟᱭᱛᱮ ᱵᱟᱭᱵᱮᱞ ᱠᱷᱚᱱ ᱟᱵᱚ ᱵᱚᱱ ᱧᱮᱞᱟ, ᱦᱚᱭᱛᱳ ᱡᱚᱛᱚ ᱫᱚ ᱵᱟᱹᱧ ᱯᱟᱲᱦᱟᱣ ᱦᱚᱪᱚ ᱵᱚᱱᱟ, ᱮᱱ ᱱᱚᱰᱮ ᱵᱚᱱ ᱵᱟᱰᱟᱭ ᱫᱟᱲᱮᱭᱟᱜᱼᱟ ᱵᱟᱨ ᱦᱚᱲ ᱵᱤᱥᱚᱭ ᱛᱮ ᱠᱟᱹᱦᱱᱤ ᱤᱥᱚᱨ ᱵᱟᱵᱟᱭ ᱮᱢ ᱟᱠᱟᱫ ᱵᱚᱱᱟ᱾ ᱚᱱᱟ ᱫᱚᱵᱚᱱ ᱧᱟᱢᱟ ᱞᱩᱠ ᱵᱩᱜᱤ ᱩᱠᱤᱜᱚᱛ 16 ᱦᱟᱹᱴᱤᱧ 19 ᱠᱷᱚᱱ ᱢᱮᱛᱟᱜ ᱢᱮ 31 ᱦᱟᱹᱵᱤᱡ, 16 ᱨᱮᱭᱟᱜ 19 ᱠᱷᱚᱱ 31 ᱦᱟᱹᱵᱤᱡ᱾ ᱱᱚᱰᱮ ᱵᱟᱨ ᱦᱚᱲ ᱠᱤᱱ ᱧᱟᱢᱚᱜ ᱠᱟᱱᱟ᱾ ᱢᱤᱫᱴᱮᱱ ᱦᱚᱲ ᱫᱚ ᱟᱹᱰᱤ ᱠᱤᱥᱟᱹᱬ, ᱱᱚᱝᱠᱟᱱ ᱠᱤᱥᱟᱹᱬ, ᱵᱚᱞᱮ ᱱᱚᱰᱮ ᱚᱞ ᱟᱠᱟᱱᱟ, ᱨᱚᱝ ᱵᱤᱨᱚᱝ ᱟᱹᱰᱤ ᱢᱚᱡᱽ ᱢᱚᱡᱽ ᱠᱤᱪᱨᱤᱡ ᱦᱚᱨᱚᱜ ᱵᱟᱸᱫᱮᱭᱮᱫ ᱛᱟᱦᱮᱸ ᱠᱟᱱᱟ᱾ ᱟᱨ ᱟᱹᱰᱤ ᱠᱤᱥᱟᱹᱬᱮ ᱛᱟᱦᱮᱸ ᱠᱟᱱᱟ, ᱡᱚᱢ ᱧᱩ ᱨᱮᱭᱟᱜ ᱚᱵᱷᱟᱵᱽ ᱵᱟᱝ, ᱟᱨ ᱥᱟᱱᱟᱢᱟᱜ ᱨᱮᱭᱟᱜ ᱚᱵᱷᱟᱵᱽ ᱫᱚ ᱵᱟᱝ ᱛᱟᱦᱮᱸ ᱠᱟᱱᱟ ᱩᱱᱤ ᱴᱷᱮᱱ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ, ᱩᱱᱤᱭᱟᱜ ᱫᱩᱣᱟᱹᱨ ᱜᱟᱱᱟᱰᱤ ᱴᱷᱮᱱ ᱢᱤᱫ ᱦᱚᱲᱮ ᱛᱟᱦᱮᱸ ᱠᱟᱱᱟ, ᱩᱱᱤᱭᱟᱜ ᱧᱩᱛᱩᱢ ᱫᱚ ᱞᱟᱡᱽᱨᱟᱥ, ᱞᱟᱡᱟᱨ᱾ ᱟᱨ ᱩᱱᱤ ᱫᱚ ᱱᱚᱝᱠᱟᱱ ᱦᱚᱲᱮ ᱛᱟᱦᱮᱸ ᱠᱟᱱᱟ, ᱨᱮᱸᱜᱮᱡ ᱦᱚᱲ᱾ ᱱᱚᱝᱠᱟᱱ ᱨᱮᱸᱜᱮᱡ ᱦᱚᱲ ᱫᱚ ᱟᱹᱣᱨᱤ ᱵᱚᱱ ᱧᱮᱞ ᱠᱚᱣᱟ, ᱚᱠᱟ ᱫᱚ ᱨᱮᱸᱜᱮᱡ ᱜᱩᱱᱟᱹᱜ ᱛᱮ ᱦᱚᱲᱢᱚ ᱠᱚ ᱜᱷᱟᱣ ᱛᱷᱟᱠᱟᱣ, ᱥᱮᱛᱟ ᱠᱚ, ᱵᱟᱭᱵᱮᱞ ᱚᱞ ᱢᱮᱱᱟᱜᱼᱟ, ᱩᱱᱤ ᱠᱚ ᱪᱟᱴᱚᱜ ᱤᱫᱤ ᱛᱟᱦᱮᱸ ᱠᱟᱱᱟ᱾ ᱩᱱᱟᱹᱜ ᱚᱥᱩᱵᱤᱫᱷᱟ, ᱩᱱᱟᱹᱜ ᱫᱩᱠ, ᱩᱱᱟᱹᱜ ᱠᱚᱥᱴᱚ᱾ ᱱᱚᱰᱮ ᱚᱞ ᱟᱠᱟᱱᱟ, ᱠᱤᱥᱟᱹᱬ ᱦᱚᱲ ᱨᱚᱝ ᱵᱮᱨᱚᱝ ᱚᱠᱟᱭ ᱛᱟᱦᱮᱱᱚᱜ ᱠᱟᱱ ᱛᱟᱦᱮᱸ ᱱᱚᱣᱟ ᱫᱷᱟᱹᱨᱛᱤ ᱯᱩᱨᱤ ᱨᱮ, ᱦᱮᱥᱮᱡ ᱥᱮᱠᱮᱨᱮ ᱡᱚᱢ ᱧᱩ ᱡᱚᱝ ᱠᱟᱱ ᱛᱟᱦᱮᱸ ᱠᱟᱱ, ᱩᱱᱤ ᱥᱩᱨ ᱨᱮᱜᱮ ᱞᱟᱡᱟᱨ ᱧᱩᱛᱩᱢ ᱚᱠᱟ ᱨᱮᱸᱜᱮᱡ ᱛᱮ, ᱱᱚᱝᱠᱟᱱ ᱨᱮᱸᱜᱮᱡ ᱦᱚᱲᱢᱚ ᱨᱮᱦᱚᱸ ᱠᱟᱨᱚᱱ ᱛᱷᱟᱠᱟᱣ, ᱩᱱᱤ ᱚᱸᱰᱮ ᱛᱟᱦᱮᱱᱚᱜ ᱠᱟᱱ ᱛᱟᱦᱮᱸ ᱠᱟᱱᱟ᱾ ᱡᱚᱢ ᱧᱩ ᱩᱱᱤᱭᱟᱜ ᱥᱤᱨᱤᱡ ᱯᱟᱹᱥᱤᱨ ᱠᱷᱚᱱᱮ ᱜᱟᱜᱚᱡᱚᱜ ᱠᱟᱱ ᱛᱟᱦᱮᱸ ᱠᱟᱱᱟ᱾ ᱢᱤᱫ ᱫᱤᱱ ᱞᱟᱡᱟᱨ ᱜᱚᱡ ᱮᱱᱟᱭ᱾ ᱜᱚᱡ ᱮᱱ ᱛᱟᱭᱚᱢ ᱩᱱᱤ ᱫᱚ ᱪᱤᱠᱟᱹᱭᱮᱱᱟᱭ? ᱚᱞ ᱠᱟᱱᱟ ᱚᱸᱰᱮ, ᱫᱩᱛ ᱠᱚ ᱦᱚᱛᱮᱛᱮ ᱟᱵᱨᱟᱦᱟᱢᱟᱜ ᱦᱚᱵᱚᱨ ᱨᱮᱠᱚ ᱤᱫᱤ ᱠᱮᱫᱮᱭᱟ᱾ ᱚᱠᱟ ᱨᱮᱠᱚ ᱤᱫᱤ ᱠᱮᱫᱮᱭᱟ? ᱫᱤᱥᱟᱹᱭ ᱛᱟᱵᱚᱱ ᱯᱮ, ᱟᱵᱨᱟᱦᱟᱢᱟᱜ ᱦᱚᱵᱚᱨ ᱨᱮ᱾ ᱤᱱᱟᱹ ᱛᱟᱭᱚᱢ ᱠᱚᱭᱮᱠᱴᱟ ᱫᱤᱱ ᱛᱟᱭᱚᱢ ᱠᱷᱟᱱ ᱜᱮ ᱩᱱᱤ ᱠᱤᱥᱟᱹᱬ ᱦᱚᱲ ᱦᱚᱸᱭ ᱜᱚᱡ ᱮᱱᱟ᱾ ᱠᱤᱥᱟᱹᱬ ᱦᱚᱲᱮ ᱜᱚᱡ ᱮᱱ ᱠᱷᱟᱱ, ᱩᱱᱤ ᱫᱚ ᱜᱚᱡ ᱮᱱ ᱠᱷᱟᱱ ᱵᱟᱨᱦᱮ ᱨᱮᱠᱚ ᱤᱫᱤ ᱠᱮᱫᱮᱭᱟ ᱟᱨ ᱩᱱᱤᱭᱟᱜ ᱟᱛᱢᱟ ᱫᱚ ᱯᱟᱛᱟᱞᱯᱩᱨᱤ ᱛᱮ ᱪᱟᱞᱟᱣ ᱮᱱ ᱛᱟᱭᱟ᱾ ᱯᱟᱛᱟᱞᱯᱩᱨᱤ, ᱯᱟᱛᱟᱞᱯᱩᱨᱤ ᱪᱟᱞᱟᱣ ᱮᱱ ᱠᱷᱟᱱ ᱪᱮᱫ ᱪᱤᱠᱟᱹᱭᱮᱱᱟ? ᱯᱟᱛᱟᱞᱯᱩᱨᱤ ᱫᱚ ᱱᱚᱝᱠᱟᱱ ᱡᱟᱭᱜᱟ ᱠᱟᱱᱟ, ᱟᱹᱰᱤ ᱛᱮ ᱟᱹᱰᱤ ᱢᱩᱥᱠᱤᱞ ᱡᱟᱭᱜᱟ᱾ ᱛᱚ ᱱᱚᱰᱮ ᱵᱚᱱ ᱧᱮᱞᱮ ᱠᱟᱱᱟ, ᱩᱱᱤ ᱠᱤᱥᱟᱹᱬ ᱦᱚᱲ ᱯᱟᱛᱟᱞᱯᱩᱨᱤ ᱪᱟᱞᱟᱣ ᱮᱱᱟ ᱟᱨ ᱩᱱᱤ ᱨᱮᱸᱜᱮᱡ ᱫᱩᱠᱟᱹᱞᱤ ᱞᱟᱡᱟᱨ ᱫᱚ ᱥᱮᱨᱢᱟ ᱯᱩᱨᱤ ᱛᱮ ᱪᱟᱞᱟᱣ ᱮᱱᱟ᱾ ᱢᱮᱛᱟᱜ ᱢᱮ ᱟᱵᱨᱟᱦᱟᱢ ᱦᱚᱵᱚᱨ ᱨᱮ, ᱟᱵᱨᱟᱦᱟᱢ ᱧᱩᱛᱩᱢ ᱢᱤᱫᱴᱮᱱ ᱟᱵᱚ ᱵᱚᱱ ᱵᱟᱲᱟᱭᱟ ᱱᱟᱵᱤ ᱛᱟᱦᱮᱸ ᱠᱟᱱᱟ, ᱤᱥᱥᱚᱨ ᱨᱮᱱ ᱜᱟᱛᱮ ᱛᱟᱦᱮᱸ ᱠᱟᱱᱟ, ᱤᱥᱥᱚᱨ ᱛᱩᱞᱩᱡ ᱪᱟᱞᱟᱣ ᱦᱚᱲᱮ ᱛᱟᱦᱮᱸ ᱠᱟᱱᱟ᱾ ᱩᱱᱤ ᱜᱩᱨ ᱮᱱ ᱛᱟᱭᱚᱢ ᱫᱚ ᱩᱱᱤ ᱫᱚ ᱟᱵᱨᱟᱦᱟᱢᱟᱜ ᱦᱚᱵᱚᱨ ᱨᱮ ᱪᱟᱞᱟᱣ ᱮᱱᱟ, ᱩᱱᱤ ᱞᱟᱡᱟᱨᱟᱥ ᱫᱚ᱾ ᱛᱤᱱᱨᱮ ᱠᱤᱥᱟᱹᱬ ᱦᱚᱲ ᱯᱟᱛᱟᱞᱯᱩᱨᱤ ᱛᱮ ᱪᱟᱞᱟᱣ ᱮᱱᱟ, ᱩᱱᱤ ᱪᱚᱴ ᱠᱷᱚᱱᱮ ᱪᱚᱴ ᱥᱮᱫ ᱮ ᱠᱚᱭᱚᱜ ᱨᱟᱠᱟᱵ ᱠᱮᱫᱟ, ᱟᱵᱨᱟᱦᱟᱢ ᱢᱟ ᱦᱚᱵᱚᱨ ᱨᱮ ᱢᱮᱱᱟᱭᱟ ᱢᱮᱱᱛᱮ᱾ ᱛᱚᱵᱮ ᱚᱸᱰᱮ ᱠᱷᱚᱱ ᱢᱮᱛᱟ ᱫᱮᱭᱟᱭ, "ᱟᱵᱨᱟᱦᱟᱢ, ᱞᱟᱡᱟᱨ ᱠᱩᱞ ᱠᱟᱭ ᱢᱮ, ᱡᱮᱢᱚᱱ ᱱᱚᱰᱮ ᱚᱠᱟᱧ ᱞᱚᱜ ᱠᱟᱱ ᱥᱮᱸᱜᱮᱞ, ᱚᱠᱟᱧ ᱫᱩᱠ ᱠᱚᱥᱴᱚᱜ ᱠᱟᱱ, ᱚᱱᱟ ᱨᱮ ᱠᱷᱚᱱ ᱡᱮᱢᱚᱱ ᱢᱤᱫ ᱴᱷᱚᱯ ᱫᱟᱜ ᱤᱧᱮ ᱤᱢᱟᱹᱧ, ᱟᱨ ᱚᱱᱟᱛᱮ ᱤᱧᱟᱹᱜ ᱡᱤᱣᱤᱧ ᱨᱟᱲᱮᱡ ᱛᱤᱧ᱾" ᱢᱮᱛᱟ ᱫᱮᱭᱟᱭ, "ᱟᱢ ᱫᱚ, ᱟᱢ ᱟᱨ ᱤᱧ ᱛᱟᱞᱟᱨᱮ ᱟᱹᱰᱤ ᱢᱟᱨᱟᱝ ᱠᱷᱟᱹᱲᱫᱩᱝ ᱢᱮᱱᱟᱜᱼᱟ, ᱱᱩᱱᱟᱹᱜ ᱢᱟᱨᱟᱝ ᱢᱤᱫᱴᱮᱱ ᱡᱟᱭᱜᱟ ᱢᱮᱱᱟᱜᱼᱟ, ᱯᱷᱟᱸᱠ, ᱵᱚᱞᱮ ᱟᱢ ᱟᱞᱮ ᱥᱮᱫ ᱦᱤᱡᱩᱜ ᱮᱢ ᱢᱮᱱ ᱨᱮᱦᱚᱸ ᱵᱟᱢ ᱦᱮᱡ ᱫᱟᱲᱮᱭᱟᱜᱼᱟ, ᱟᱨ ᱟᱞᱮ ᱟᱢ ᱴᱷᱮᱱ ᱞᱮ ᱪᱟᱞᱟᱜ ᱨᱮᱦᱚᱸ ᱵᱟᱞᱮ ᱦᱮᱡ ᱫᱟᱲᱮᱭᱟᱜᱼᱟ᱾ ᱟᱨ ᱱᱤᱛᱚᱜ ᱚᱠᱟᱢ ᱫᱩᱠᱩᱜ ᱠᱟᱱ, ᱚᱱᱟ ᱫᱚ ᱫᱷᱟᱹᱨᱛᱤ ᱯᱩᱨᱤ ᱨᱮ ᱡᱚᱛᱚᱢ ᱧᱟᱢ ᱪᱟᱵᱟᱣ ᱟᱠᱟᱫ ᱤᱭᱟᱹᱛᱮ ᱱᱚᱰᱮ ᱫᱚ ᱫᱩᱠ ᱦᱩᱭᱩᱜ ᱠᱟᱱ ᱛᱟᱢᱟ᱾ ᱟᱨ ᱱᱩᱭ ᱞᱟᱡᱽᱨᱟᱥ ᱨᱮᱸᱜᱮᱡ ᱱᱟᱪᱟᱨ ᱫᱩᱠᱷᱟᱹᱞᱤᱭᱟᱹ ᱛᱟᱦᱮᱸ ᱠᱟᱱᱟ, ᱩᱱᱤ ᱫᱚ ᱫᱷᱟᱹᱨᱛᱤ ᱯᱩᱨᱤ ᱨᱮ ᱫᱩᱠ ᱮ ᱥᱟᱦᱟᱣ ᱞᱮᱫ ᱛᱮ ᱱᱚᱣᱟ ᱯᱩᱨᱤ ᱨᱮᱫᱚᱭ ᱨᱟᱹᱥᱠᱟᱹᱜ ᱠᱟᱱᱟ᱾ ᱛᱚ ᱛᱮᱦᱮᱧ ᱥᱟᱹᱨᱤᱜᱮ ᱮᱱᱟᱱ ᱨᱮ ᱵᱤᱥᱚᱭ ᱞᱟᱹᱭ ᱠᱟᱜ ᱵᱚᱱᱟ, আমি ইয়াতে এজন ধনী মানুহ আৰু এজন গৰীব লাজাৰৰ বিষয়ে আমি আলোচনা কৰি আছো আৰু এই বিষয়ে কেইটামান আমি ক'ব বিচাৰিছো আৰু অনন্ত জীৱন কি আৰু ক'ত আছে, এইটোৰ কাৰণে আমি আপোনাৰ ওচৰত খোলাভাৱে ক'বলৈ বিচাৰিছো। ᱛᱚ ᱱᱚᱰᱮ ᱟᱵᱚ ᱧᱮᱞ ᱫᱟᱲᱮᱭᱟᱜ ᱠᱟᱱᱟ, ᱱᱩᱠᱤᱱ ᱛᱤᱱᱨᱮ ᱚᱱᱠᱟᱱᱟᱜ ᱫᱚᱥᱟ ᱦᱩᱭᱱᱟ, ᱩᱱᱨᱮ ᱩᱱᱤ ᱠᱤᱥᱟᱹᱬ ᱦᱚᱲ ᱰᱟᱭᱨᱮᱠᱴ ᱮ ᱢᱮᱱ ᱦᱚᱪᱚᱭᱮᱱᱟ ᱟᱵᱨᱟᱦᱟᱢ ᱴᱷᱮᱱ ᱡᱮ, "ᱟᱢ ᱫᱚ ᱫᱷᱟᱹᱨᱛᱤ ᱡᱤᱣᱮᱫ ᱴᱩᱰᱟᱹᱝ ᱨᱮ ᱦᱮᱥᱮ ᱥᱤᱠᱲᱮ ᱞᱮᱱᱟᱢ, ᱩᱱᱤ ᱞᱟᱡᱽᱨᱟᱥ ᱢᱤᱫᱴᱮᱱ ᱵᱟᱢ ᱩᱨᱩᱢ ᱞᱮᱫᱮᱭᱟ, ᱟᱨ ᱚᱱᱟ ᱤᱭᱟᱹᱛᱮ ᱛᱮᱦᱮᱧ ᱩᱱᱤ ᱫᱚ ᱟᱢ ᱫᱚ ᱱᱚᱣᱟ ᱫᱚᱥᱟ ᱨᱮ ᱢᱮᱱᱟᱢᱟ, ᱠᱟᱨᱚᱱ ᱟᱢᱟᱜ ᱤᱪᱪᱷᱟ ᱨᱮᱢ ᱪᱟᱞᱟᱣᱱᱟ, ᱟᱢᱟᱜ ᱤᱪᱪᱷᱟ ᱨᱮᱢ ᱜᱚᱵᱚᱞᱮᱢ ᱛᱟᱦᱮᱸ ᱠᱟᱱᱟ᱾ ᱛᱮᱦᱮᱧ ᱞᱟᱡᱟᱨᱥ ᱫᱚ ᱫᱷᱟᱹᱨᱛᱤ ᱨᱮ ᱛᱟᱦᱮᱸ ᱠᱟᱱ ᱨᱮᱜᱮ ᱫᱩᱠ ᱠᱚᱥᱴᱚᱭ ᱧᱟᱢ ᱠᱟᱛᱮ ᱱᱚᱰᱮ ᱦᱮᱡ ᱮᱱᱟ, ᱚᱱᱟ ᱤᱭᱟᱹᱛᱮ ᱱᱚᱣᱟ ᱫᱚ ᱟᱢᱟᱜ ᱠᱩᱲᱟᱹᱭ ᱠᱟᱱᱟ ᱟᱨ ᱱᱩᱭᱟᱜ ᱦᱚᱸ ᱱᱚᱣᱟ ᱢᱚᱡᱽ ᱠᱩᱲᱟᱹᱭ ᱠᱟᱱᱟ᱾" ᱛᱚ ᱛᱮᱦᱮᱧ ᱥᱟᱹᱨᱤᱜᱮ ᱚᱸᱰᱮ ᱚᱱᱠᱟᱱᱟᱜ ᱦᱩᱭᱮᱱ ᱠᱷᱟᱱ, ᱛᱚ ᱩᱱᱤ ᱠᱤᱥᱟᱹᱬ ᱦᱚᱲᱮ ᱱᱮᱦᱚᱨ ᱟᱫᱮᱭᱟ, "ᱮ ᱵᱟᱵᱟ ᱟᱵᱨᱟᱦᱟᱢ, ᱢᱤᱫᱴᱮᱱ ᱠᱟᱛᱷᱟᱧ ᱱᱮᱦᱚᱨᱟᱢ ᱠᱟᱱᱟ ᱡᱮ ᱤᱧ ᱨᱮᱱ ᱢᱚᱬᱮ ᱵᱚᱭᱦᱟ ᱢᱮᱱᱟᱜ ᱠᱚᱛᱤᱧᱟ, ᱩᱱᱠᱩ ᱡᱮᱢᱚᱱ ᱱᱚᱣᱟ ᱥᱟᱥᱮᱛ ᱡᱟᱭᱜᱟ ᱛᱮ ᱟᱞᱚ ᱠᱚ ᱦᱤᱡᱩᱜ, ᱚᱱᱟ ᱥᱟᱥᱮᱛ ᱡᱟᱭᱜᱟ ᱛᱮ ᱟᱞᱚ ᱠᱚ ᱦᱤᱡᱩᱜ, ᱩᱱᱠᱩ ᱴᱷᱮᱱ ᱞᱟᱡᱽᱨᱟᱥ ᱠᱩᱞ ᱠᱟᱭ ᱢᱮ, ᱡᱮᱢᱚᱱ ᱠᱮᱴᱮᱡ ᱠᱟᱛᱷᱟᱭ ᱞᱟᱹᱭ, ᱟᱨ ᱞᱟᱹᱭ ᱠᱚ ᱠᱷᱟᱱ ᱡᱮᱢᱚᱱ ᱩᱱᱠᱩ ᱠᱚ ᱯᱟᱹᱛᱭᱟᱹᱜ, ᱡᱮᱢᱚᱱ ᱤᱧ ᱞᱮᱠᱟ, ᱤᱧ ᱫᱚ ᱦᱚᱭᱛᱳ ᱫᱩᱠ ᱨᱤᱧ ᱦᱮᱡ ᱮᱱᱟ, ᱟᱯᱚᱛᱛᱤ ᱵᱟᱹᱱᱩᱜᱼᱟ, ᱦᱟᱨᱚᱱ ᱠᱚᱥᱴᱚ ᱥᱟᱦᱟᱣᱟᱹᱧ, ᱱᱚᱨᱚᱠ ᱞᱮᱠᱟᱱᱟᱜ ᱥᱮᱸᱜᱮᱞ ᱤᱧ ᱥᱟᱦᱟᱣᱟ, ᱩᱯᱟᱹᱭ ᱵᱟᱹᱱᱩᱜ ᱛᱤᱧᱟ᱾ ᱫᱷᱟᱹᱨᱛᱤ ᱡᱤᱭᱚᱱ ᱠᱷᱮᱢᱟᱣ ᱨᱮ ᱟᱢ ᱛᱩᱞᱩᱡ ᱵᱟᱹᱧ ᱠᱷᱮᱢᱟᱣ ᱞᱮᱫᱟ, ᱤᱧᱟᱹᱜ ᱨᱤᱡ ᱡᱤᱨᱚᱢ ᱨᱤᱧ ᱵᱤᱛᱟᱹᱣ ᱠᱮᱫᱟ᱾ ᱱᱤᱛᱚᱜ ᱫᱚᱧ ᱠᱚᱥᱴᱚ ᱦᱚᱪᱚᱱ, ᱢᱮᱱᱠᱷᱟᱱ ᱢᱚᱬᱮ ᱵᱚᱭᱦᱟ ᱢᱮᱱᱟᱜ ᱠᱚᱛᱤᱧᱟ, ᱫᱤᱥᱟᱹᱭᱮᱫ ᱠᱚ ᱠᱟᱹᱱᱟᱹᱧ, ᱩᱱᱠᱩ ᱦᱚᱸ ᱡᱮᱢᱚᱱ ᱱᱚᱣᱟ ᱴᱷᱟᱹᱭ ᱫᱚ ᱟᱞᱚ ᱠᱚ ᱦᱤᱡᱩᱜ, ᱚᱱᱟ ᱞᱟᱹᱜᱤᱫ ᱞᱟᱡᱟᱨ ᱡᱮᱢᱚᱱ ᱡᱤᱣᱮᱫ ᱠᱟᱛᱷᱟᱭ ᱮᱢ᱾ ᱟᱵᱨᱟᱦᱟᱢᱮ ᱢᱮᱛᱟ ᱫᱮᱭᱟ, ᱵᱟᱝ ᱦᱩᱭ ᱫᱟᱲᱮᱭᱟᱜᱼᱟ᱾ ᱱᱤᱛᱚᱜ ᱱᱤᱭᱟᱹ ᱱᱟᱵᱤ ᱠᱚᱣᱟᱜ ᱠᱟᱛᱷᱟ ᱢᱮᱱᱟᱜᱼᱟ, ᱵᱟᱭᱵᱮᱞ ᱠᱟᱛᱷᱟ ᱢᱮᱱᱟᱜᱼᱟ, ᱤᱵᱷᱟᱱᱡᱮᱞᱤᱥᱴ ᱯᱟᱥᱴᱚᱨ ᱠᱚ ᱢᱮᱱᱟᱜ ᱠᱚᱣᱟ, ᱩᱱᱠᱩ ᱦᱚᱛᱮᱛᱮ ᱢᱟᱹᱥᱤ ᱨᱮᱠᱚ ᱟᱸᱜᱚᱪᱚᱜ ᱠᱷᱟᱡ ᱫᱚ ᱯᱟᱹᱛᱭᱟᱹᱣ ᱜᱮ ᱵᱟᱲᱮ, ᱟᱨ ᱵᱟᱠᱷᱟᱱ ᱞᱟᱡᱟᱨᱟᱥ ᱡᱤᱣᱮᱫ ᱱᱚᱰᱮ ᱠᱷᱚᱱᱮ ᱡᱤᱣᱮᱫ ᱵᱤᱨᱤᱫᱚᱜ ᱨᱮᱦᱚᱸ ᱩᱱᱠᱩ ᱫᱚ ᱵᱟᱠᱚ ᱯᱟᱹᱛᱭᱟᱹᱜᱼᱟ ᱟᱨ ᱵᱟᱹᱧ ᱠᱩᱞ ᱫᱟᱲᱮᱣᱟᱭᱟ᱾ ᱪᱟᱵᱟᱭᱮᱱᱟ᱾ ᱡᱟᱭᱡᱩᱜᱽ ᱡᱤᱭᱚᱱ, ᱚᱱᱚᱱᱛᱚ ᱡᱤᱵᱚᱱ ᱨᱮᱭᱟᱜ ᱢᱟᱱᱮ ᱢᱤᱫ ᱵᱟᱨ ᱞᱟᱹᱭ ᱵᱚᱱᱟ ᱱᱤᱛᱚᱜ᱾ ᱱᱚᱰᱮ ᱥᱟᱹᱨᱤ ᱜᱮ ᱡᱚᱛᱚ ᱥᱚᱢᱟᱡᱽ ᱨᱮᱱ ᱠᱚ ᱵᱟᱰᱟᱭᱟ, ᱥᱚᱨᱚᱜᱽᱯᱩᱨᱤ ᱫᱚ ᱥᱟᱹᱨᱤᱭᱟᱜ ᱮᱢ ᱠᱟᱹᱢᱤ ᱞᱮᱠᱷᱟᱱ ᱮᱢ ᱪᱟᱞᱟᱜᱼᱟ ᱵᱚᱞᱮ᱾ ᱚᱠᱚᱭ ᱥᱚᱛᱭᱚᱭ ᱠᱟᱹᱢᱤᱭᱟ, ᱩᱱᱤ ᱥᱚᱨᱚᱜᱽᱯᱩᱨᱤ ᱪᱟᱞᱟᱜᱼᱟ, ᱟᱨ ᱚᱠᱚᱭ ᱚᱥᱚᱛᱭᱚᱭ ᱠᱟᱹᱢᱤᱭᱟ, ᱩᱱᱤ ᱱᱚᱨᱚᱠᱯᱩᱨᱤ ᱵᱚᱞᱮ ᱪᱟᱞᱟᱜᱼᱟ᱾ ᱢᱮᱱᱠᱷᱟᱱ ᱟᱭᱢᱟ ᱦᱚᱲ ᱟᱭᱢᱟ ᱞᱮᱠᱟ ᱠᱚ ᱠᱟᱛᱷᱟᱭᱟ᱾ ᱟᱞᱮ ᱥᱮᱫ ᱨᱮ ᱢᱤᱫᱴᱮᱱ ᱱᱚᱝᱠᱟᱱ ᱜᱟᱯᱟᱞᱢᱟᱨᱟᱣ ᱦᱩᱭ ᱞᱮᱱᱟ, ᱟᱞᱮ ᱰᱤᱥᱴᱨᱤᱠᱴ ᱫᱚ ᱠᱚᱠᱲᱟᱡᱷᱟᱲ ᱠᱟᱱᱟ, ᱟᱨ ᱢᱤᱫ ᱦᱚᱲᱮ ᱢᱮᱱ ᱠᱮᱫᱟ, ᱠᱚᱠᱲᱟᱡᱷᱟᱲ ᱫᱚ ᱡᱟᱦᱟᱸ ᱥᱮᱫ ᱜᱮᱢ ᱦᱮᱡ ᱫᱟᱲᱮᱭᱟᱜᱼᱟ, ᱯᱩᱨᱩᱵ ᱠᱷᱚᱱ, ᱯᱚᱪᱷᱤᱢ ᱠᱷᱚᱱ, ᱩᱛᱛᱚᱨ ᱠᱷᱚᱱ, ᱫᱚᱠᱠᱷᱤᱱ ᱠᱷᱚᱱ, ᱮᱱ ᱛᱚ ᱠᱚᱠᱲᱟᱡᱷᱟᱲ ᱤᱧ ᱪᱟᱞᱟᱜ ᱠᱟᱱᱟ᱾ ᱢᱮᱱᱫᱟ ᱚᱱᱠᱟ ᱜᱮ ᱩᱱᱤ ᱤᱥᱚᱨ ᱴᱷᱮᱱ ᱫᱚ ᱡᱟᱦᱟᱸᱴᱟᱜ ᱦᱚᱨ ᱛᱮ ᱟᱯᱮ ᱢᱤᱫᱴᱮᱡ ᱦᱚᱨ ᱠᱟᱱᱟ, ᱚᱱᱟᱛᱮ ᱚᱱᱠᱟ ᱯᱮ ᱪᱟᱞᱟᱜ ᱠᱟᱱᱟ, ᱛᱚ ᱵᱟᱝ ᱦᱩᱭ ᱫᱟᱲᱮᱭᱟᱜᱼᱟ᱾ ᱫᱷᱟᱹᱨᱛᱤ ᱨᱮ ᱚᱠᱟ ᱟᱢᱮᱢ ᱨᱚᱲᱮᱫ ᱠᱟᱱ, ᱚᱱᱟ ᱢᱤᱫᱴᱮᱱ ᱡᱩᱫᱟᱹ ᱠᱟᱛᱷᱟ ᱠᱟᱱᱟ, ᱟᱢᱟᱜ ᱢᱟᱭᱤᱱᱰ ᱛᱮᱢ ᱨᱚᱲ ᱠᱟᱱᱟ᱾ ᱢᱮᱱᱠᱷᱟᱱ ᱥᱚᱥᱛᱚᱨ ᱢᱤᱫᱴᱮᱱ ᱢᱮᱱᱫᱟ, ᱚᱱᱟ ᱫᱚ ᱥᱚᱥᱛᱚᱨ ᱨᱮ ᱡᱤᱣᱮᱫ ᱠᱟᱛᱷᱟ ᱠᱟᱱᱟ ᱟᱨ ᱟᱛᱢᱟ ᱦᱚᱛᱮ ᱛᱮᱭ ᱢᱮᱱᱫᱟ᱾ ᱢᱮᱱᱠᱷᱟᱱ ᱛᱮᱦᱮᱧ ᱢᱤᱫᱴᱮᱱ ᱠᱟᱛᱷᱟᱧ ᱞᱟᱹᱭ ᱟᱵᱚᱱᱟ, ᱡᱚ ᱡᱟᱭᱡᱩᱜᱽ ᱡᱤᱭᱚᱱ ᱫᱚ ᱛᱮᱦᱮᱧ ᱱᱚᱰᱮ ᱵᱚᱱ ᱧᱮᱞᱮᱫ ᱠᱤᱱᱟ ᱩᱱᱠᱤᱱ, ᱫᱷᱟᱹᱨᱛᱤ ᱨᱮ ᱚᱠᱚᱭ ᱢᱟᱹᱥᱤ ᱨᱮ, ᱢᱟᱹᱥᱤ ᱵᱟᱰᱟᱭ ᱠᱟᱱ ᱛᱟᱦᱮᱸ ᱠᱟᱱ ᱜᱮᱭᱟ, ᱩᱱᱤ ᱠᱤᱥᱟᱹᱬ ᱦᱚᱲ, ᱢᱮᱱᱠᱷᱟᱱ ᱵᱟᱭ ᱯᱟᱹᱛᱭᱟᱹᱜ ᱠᱟᱱ ᱛᱟᱦᱮᱸᱱᱟ, ᱩᱱᱤᱭᱟᱜ ᱠᱟᱹᱢᱤ ᱠᱚᱛᱮ ᱤᱥᱚᱨᱮ ᱵᱟᱝ ᱮ ᱠᱟᱱ ᱛᱟᱦᱮᱸ ᱠᱟᱱᱟ, ᱩᱱᱤᱭᱟᱜ ᱵᱮᱵᱚᱦᱟᱨ ᱠᱚᱛᱮ ᱤᱥᱚᱨᱮ ᱵᱟᱝ ᱮ ᱠᱟᱱ ᱛᱟᱦᱮᱸ ᱠᱟᱱᱟ᱾ ᱞᱟᱡᱟᱨᱟᱥ ᱱᱟᱪᱟᱨ ᱜᱮ ᱛᱟᱦᱮᱸ ᱠᱟᱱᱟ, ᱤᱥᱚᱨ ᱨᱮ ᱯᱟᱹᱛᱭᱟᱹᱣ ᱮ ᱛᱟᱦᱮᱸ ᱠᱟᱱᱟ᱾ ᱟᱨ ᱚᱱᱟ ᱤᱭᱟᱹᱛᱮ ᱛᱮᱦᱮᱧ ᱵᱚᱱ ᱧᱮᱞᱮ ᱠᱟᱱᱟ ᱟᱵᱨᱟᱦᱟᱢ ᱟᱜ ᱵᱚᱨ ᱨᱮ ᱪᱟᱞᱟᱣ ᱮᱱᱟ᱾ ᱟᱨ ᱚᱱᱟ ᱛᱮᱜᱮ ᱡᱚᱱ ᱥᱚᱫᱚᱨ ᱯᱩᱛᱷᱤ ᱠᱚᱨᱮ ᱚᱞ ᱢᱮᱱᱟᱜᱼᱟ ᱡᱮ ᱚᱠᱚᱭ ᱤᱧ ᱨᱮᱠᱚ ᱯᱟᱹᱛᱭᱟᱹᱜ ᱠᱟᱱᱟ ᱩᱱᱠᱩ ᱫᱚ ᱡᱤᱭᱚᱱ ᱯᱩᱛᱷᱤ ᱨᱮᱭᱟᱜ ᱧᱩᱛᱩᱢ ᱨᱮ ᱧᱩᱛᱩᱢ ᱛᱟᱦᱮᱱ ᱛᱟᱠᱚᱣᱟ᱾ ᱟᱨ ᱮᱱᱟᱱ ᱠᱚ ᱥᱮᱨᱮᱧ ᱟᱸᱡᱚᱢᱟᱜ ᱵᱚᱱᱟ, ᱤᱧᱟᱹᱜ ᱧᱩᱛᱩᱢ ᱦᱚᱸ ᱯᱨᱚᱵᱷᱩ ᱡᱤᱭᱚᱱ ᱨᱮᱭᱟᱜ ᱯᱩᱛᱷᱤ ᱨᱮ ᱚᱞ ᱠᱟᱹᱛᱤᱧ ᱢᱮ ᱡᱮ ᱡᱚᱱᱚᱢ ᱡᱚᱱᱚᱢ᱾ ᱢᱤᱫ ᱫᱤᱱ ᱱᱚᱣᱟ ᱫᱷᱟᱹᱨᱛᱤ ᱯᱩᱨᱤ ᱨᱮ ᱡᱤᱥᱩ ᱢᱟᱹᱥᱤ ᱦᱤᱡᱩᱜ ᱨᱮ ᱵᱤᱪᱟᱹᱨ ᱦᱩᱭᱩᱜᱼᱟ᱾ ᱩᱱᱨᱮ ᱤᱥᱚᱨᱟᱜ ᱥᱟᱹᱨᱤ ᱟᱨ ᱚᱠᱚᱭ ᱠᱚ ᱛᱟᱦᱮᱱᱟ, ᱩᱱᱠᱩ ᱜᱮ ᱤᱥᱚᱨ ᱟᱡ ᱛᱩᱞᱩᱡ ᱡᱤᱥᱩ ᱢᱟᱹᱥᱤ ᱤᱫᱤ ᱠᱚᱣᱟ᱾ ᱟᱨ ᱚᱠᱚᱭ ᱡᱤᱥᱩ ᱢᱟᱹᱥᱤ ᱨᱮ ᱯᱟᱹᱛᱭᱟᱹᱣ ᱵᱟᱠᱚ ᱛᱟᱦᱮᱱᱟ, ᱩᱱᱠᱩ ᱫᱚ ᱵᱷᱤᱰᱤ ᱢᱮᱨᱚᱢ ᱞᱮᱠᱟ ᱥᱚᱥᱛᱚᱨ ᱚᱞ ᱢᱮᱱᱟᱜᱼᱟ, ᱵᱷᱮᱜᱟᱨ ᱦᱚᱪᱚ ᱠᱚ ᱫᱩᱞᱟᱹᱲᱤᱭᱟᱹ᱾ ᱵᱷᱮᱜᱟᱨ ᱦᱚᱪᱚ ᱵᱚᱱ᱾ ᱡᱩᱫᱤ ᱥᱟᱹᱨᱤ ᱢᱟᱹᱥᱤ ᱨᱮ ᱵᱟᱹᱱᱩᱜ ᱠᱷᱟᱡ, ᱟᱢᱮᱢ ᱵᱷᱮᱜᱟᱨ ᱦᱚᱪᱚ ᱩᱱ ᱦᱤᱞᱳᱜ᱾ ᱛᱚ ᱵᱷᱟᱵᱽᱱᱟ ᱨᱮᱭᱟᱜ ᱠᱟᱛᱷᱟ ᱠᱟᱱᱟ᱾ ᱛᱮᱦᱮᱧ ᱡᱩᱫᱤ ᱟᱢᱟᱜ ᱜᱷᱟᱨᱚᱸᱡᱽ ᱠᱷᱚᱱ ᱢᱤᱫᱴᱮᱱ ᱟᱢᱨᱮᱱ ᱠᱩᱲᱤ ᱜᱤᱫᱽᱨᱟᱹ ᱜᱮ ᱥᱮ ᱠᱚᱲᱟ ᱜᱤᱫᱽᱨᱟᱹ ᱜᱮ ᱢᱤᱫᱴᱮᱱ ᱡᱟᱦᱟᱸ ᱨᱮ ᱠᱚᱲᱟ ᱜᱤᱫᱽᱨᱟᱹᱭ ᱜᱷᱟᱨ ᱡᱟᱶᱟᱭᱚᱜ ᱠᱷᱟᱡ, ᱥᱮ ᱠᱩᱲᱤ ᱜᱤᱫᱽᱨᱟᱹᱭ ᱴᱷᱟᱶ ᱞᱮᱱᱠᱷᱟᱱ ᱵᱟᱯᱞᱟ ᱦᱤᱞᱳᱜ ᱛᱤᱱᱟᱹᱜ ᱮᱢ ᱨᱟᱜ ᱦᱚᱴᱚᱭᱟ, ᱟᱢᱟᱜ ᱚᱲᱟᱜ ᱠᱷᱚᱱ ᱵᱚᱞᱮ ᱩᱰᱩᱠᱮᱱ ᱤᱭᱟᱹᱛᱮ, ᱵᱟᱠᱷᱟᱡ ᱡᱟᱶᱟᱭ ᱚᱲᱟᱜ ᱚᱸᱰᱮ ᱜᱷᱟᱱᱮ ᱜᱷᱟᱱᱮᱢ ᱦᱤᱨᱤᱭᱮ᱾ ᱮᱱᱦᱚᱸ ᱛᱤᱱᱟᱹᱜ ᱫᱩᱠᱮᱢ ᱟᱹᱭᱠᱟᱹᱣᱟ, ᱟᱨᱮ ᱵᱟᱵᱟ ᱜᱚ ᱚᱪᱚᱜ ᱮᱱ ᱛᱤᱧᱟᱢ, ᱠᱩᱸᱭᱰᱤ ᱢᱤᱨᱩ ᱞᱮᱠᱟᱧ ᱦᱟᱨᱟ ᱞᱮᱫ ᱢᱮᱭᱟ᱾ ᱢᱮᱱᱠᱷᱟᱱ ᱚᱱᱟ ᱵᱷᱮᱜᱟᱨᱚᱜ ᱫᱚ ᱢᱤᱫ ᱜᱷᱟᱹᱲᱤ ᱞᱮᱠᱟ ᱧᱮᱞᱮ ᱠᱟᱱᱟᱢ, ᱢᱮᱱᱠᱷᱟᱱ ᱡᱟᱭᱡᱩᱜᱽ ᱡᱤᱭᱚᱱ ᱞᱟᱹᱜᱤᱫ ᱵᱷᱮᱜᱟᱨᱚᱜ ᱫᱚ ᱫᱩᱠ ᱠᱚ ᱦᱚᱛᱮ ᱛᱮ ᱦᱩᱭᱩᱜᱼᱟ ᱩᱱ ᱦᱤᱞᱳᱜ᱾ ᱟᱨ ᱩᱱ ᱦᱤᱞᱳᱜ ᱵᱷᱮᱜᱟᱨ ᱦᱚᱪᱚ ᱫᱚ ᱱᱚᱝᱠᱟᱢ ᱵᱷᱮᱜᱟᱨ ᱦᱚᱪᱚᱜᱼᱟ, ᱡᱩᱫᱤ ᱢᱟᱹᱥᱤ ᱨᱮ ᱵᱟᱹᱱᱩᱢᱟ, ᱮᱱᱦᱤᱞᱳᱜ ᱱᱩᱭ ᱠᱤᱥᱟᱹᱬ ᱦᱚᱲ ᱥᱚᱸᱜᱮ ᱜᱮ ᱵᱟᱠᱷᱨᱟ ᱛᱟᱦᱮᱱ ᱛᱟᱢᱟ᱾ ᱟᱨ ᱚᱸᱰᱮ ᱢᱮᱱᱫᱟ, ᱚᱸᱰᱮ ᱫᱚ ᱮᱠᱮᱱ ᱨᱟᱜ ᱡᱚᱢ ᱟᱨ ᱛᱚᱜᱚᱡ ᱞᱮᱴᱟ ᱜᱮ ᱦᱩᱭᱩᱜᱼᱟ᱾ ᱛᱮᱦᱮᱧ ᱥᱟᱹᱨᱤᱜᱮ ᱵᱤᱥᱮᱥ ᱠᱟᱭᱛᱮ ᱤᱧ ᱞᱟᱹᱭ ᱵᱚᱱᱟ ᱵᱟᱨ ᱠᱟᱛᱷᱟ ᱠᱚ᱾ ᱛᱤᱱᱨᱮ ᱤᱧ ᱢᱟᱹᱥᱤᱧ ᱵᱟᱰᱟᱭ ᱞᱟᱦᱟᱨᱮ ᱡᱤᱥᱩ ᱢᱟᱹᱥᱤ ᱨᱮ ᱵᱟᱹᱧ ᱯᱟᱹᱛᱭᱟᱹᱣ ᱠᱟᱱ ᱛᱟᱦᱮᱸ ᱠᱟᱱᱟ, ᱱᱟᱣᱟ ᱥᱚᱢᱟᱡᱽ ᱨᱮ ᱵᱟᱹᱧ ᱛᱟᱦᱮᱸ ᱠᱟᱱᱟ, ᱩᱱ ᱥᱚᱢᱚᱭ ᱨᱮ ᱢᱤᱫᱴᱮᱱ ᱠᱩᱠᱞᱤ ᱛᱟᱦᱮᱸ ᱠᱟᱱ ᱛᱤᱧᱟᱹ ᱤᱧᱟᱹᱜ ᱡᱤᱭᱚᱱ ᱨᱮ, ᱵᱚᱞᱮ ᱜᱚᱡ ᱛᱟᱭᱚᱢ ᱦᱚᱲ ᱚᱠᱟ ᱛᱮᱠᱚ ᱪᱟᱞᱟᱜ ᱠᱟᱱᱟ? ᱟᱨ ᱱᱚᱣᱟ ᱛᱟᱭᱚᱢ ᱜᱮ ᱤᱧᱟᱹᱜ ᱠᱩᱠᱞᱤ ᱮᱦᱚᱵ ᱞᱮᱱᱟ, ᱢᱤᱫᱴᱮᱱ ᱦᱚᱯᱚᱱ ᱜᱚ ᱦᱚᱲᱮ ᱵᱟᱹᱲᱤᱡ ᱞᱮᱱᱟ, ᱢᱤᱫᱴᱮᱱ ᱦᱚᱯᱚᱱ ᱜᱚ ᱦᱚᱲᱮ ᱵᱟᱹᱲᱤᱡ ᱮᱱᱟ, ᱟᱨ ᱤᱧ ᱫᱚ ᱜᱚᱡ ᱦᱚᱲ ᱛᱚᱯᱟ ᱛᱟᱭᱚᱢ ᱚᱸᱰᱮᱱᱟᱜ ᱫᱷᱩᱯ ᱥᱚ, ᱚᱸᱰᱮᱱᱟᱜ ᱢᱤᱫ ᱵᱟᱨ ᱥᱩᱱᱩᱢ ᱥᱚ, ᱫᱟᱠᱟ ᱠᱚ ᱵᱟᱹᱧ ᱡᱚᱢ ᱫᱟᱲᱮᱭᱟᱜ ᱠᱟᱱ ᱛᱟᱦᱮᱸ ᱠᱟᱱᱟ᱾ ᱚᱸᱰᱮ ᱠᱷᱚᱱ ᱩᱱᱤ ᱛᱚᱯᱟ ᱚᱲᱟᱜ ᱛᱮ ᱦᱮᱡ ᱠᱟᱛᱮ ᱚᱲᱟᱜ ᱨᱮ ᱫᱟᱠᱟ ᱦᱚᱸ ᱵᱟᱹᱧ ᱡᱚᱢ ᱫᱟᱲᱮᱭᱟᱜᱼᱟ ᱢᱤᱫ ᱫᱤᱱ ᱜᱟᱱ ᱫᱚ᱾ ᱟᱹᱰᱤ ᱫᱩᱠ, ᱟᱨ ᱢᱤᱫᱴᱮᱱ ᱦᱚᱯᱚᱱ ᱜᱚ ᱟᱹᱰᱤ ᱟᱸᱴᱮ ᱫᱩᱞᱟᱹᱲ ᱫᱤᱧ ᱛᱟᱦᱮᱸ ᱠᱟᱱᱟ, ᱟᱹᱰᱤ ᱟᱸᱴᱮ ᱫᱩᱞᱟᱹᱲ ᱫᱤᱧ ᱛᱟᱦᱮᱸ ᱠᱟᱱᱟ᱾ ᱢᱤᱫ ᱵᱟᱨ ᱮ ᱜᱚᱲᱚᱣᱟᱹᱧ ᱠᱟᱱ ᱛᱟᱦᱮᱸ ᱩᱱᱤ ᱦᱚᱯᱚᱱ ᱜᱚ᱾ ᱩᱱᱤ ᱜᱚᱡ ᱮᱱ ᱛᱟᱭᱚᱢ ᱟᱹᱰᱤ ᱟᱸᱴᱤᱧ ᱪᱤᱱᱛᱟᱹᱭᱮᱱᱟ, ᱟᱹᱰᱤ ᱟᱸᱴᱤᱧ ᱪᱤᱱᱛᱟᱹᱭᱮᱱᱟ, ᱵᱚᱞᱮ ᱜᱚᱡ ᱛᱟᱭᱚᱢ ᱫᱚ ᱩᱱᱤ ᱚᱠᱟᱛᱮ ᱪᱟᱞᱟᱣᱱᱟ? ᱛᱚᱯᱟ ᱠᱮᱫᱮ ᱞᱮ ᱤᱱᱟᱹᱜ ᱩᱨᱤᱡ, ᱤᱱᱟᱹᱜ ᱠᱮᱴᱮᱡ ᱞᱮ ᱛᱚᱯᱟ ᱠᱮᱫᱮᱭᱟ, ᱦᱟᱱᱛᱮ ᱫᱚ ᱚᱠᱟᱛᱮ ᱪᱟᱞᱟᱣᱱᱟ? ᱪᱮᱫ ᱠᱟᱱᱟ ᱜᱚᱡᱚᱜ? ᱜᱚᱡᱚᱜ ᱛᱟᱭᱚᱢ ᱫᱚ ᱪᱮᱫ ᱠᱟᱱᱟ? ᱚᱱᱟᱨᱮ ᱟᱹᱰᱤ ᱨᱟᱸᱜᱟᱣ ᱪᱤᱱᱛᱟᱹ ᱛᱟᱦᱮᱸ ᱠᱟᱱ ᱛᱤᱧᱟ, ᱟᱹᱰᱤ ᱨᱟᱸᱜᱟᱣ ᱵᱚᱛᱚᱨ ᱛᱟᱦᱮᱸ ᱠᱟᱱ ᱛᱤᱧᱟ᱾ ᱟᱨ ᱚᱠᱟ ᱧᱤᱫᱟᱹ ᱦᱚᱯᱚᱱ ᱜᱚᱭ ᱜᱚᱡ ᱮᱱ, ᱚᱱᱟ ᱧᱤᱫᱟᱹ ᱟᱹᱭᱩᱵ ᱚᱲᱟᱜ ᱨᱮ ᱦᱮᱡ ᱠᱟᱛᱮ ᱤᱧ ᱫᱚ ᱨᱟᱜ ᱠᱤᱫᱟᱹᱧ ᱢᱤᱫ ᱜᱷᱟᱹᱲᱤ᱾ ᱱᱚᱣᱟ ᱤᱭᱟᱹ ᱛᱮᱜᱤᱧ ᱨᱟᱜ ᱠᱮᱫᱟ, ᱱᱤᱛ ᱢᱟ ᱱᱤᱱᱟᱹᱜ ᱢᱟᱨᱟᱝ ᱤᱧ ᱦᱟᱨᱟ ᱟᱠᱟᱱ, ᱦᱟᱨᱟᱜ ᱟᱹᱧ, ᱦᱟᱨᱟᱜ ᱟᱹᱧ, ᱦᱟᱨᱟ ᱦᱟᱲᱟᱢᱚᱜ ᱟᱹᱧ, ᱢᱤᱫ ᱫᱤᱱ ᱤᱧ ᱦᱚᱸ ᱢᱤᱫ ᱫᱤᱱᱤᱧ ᱜᱚᱡᱚᱜᱼᱟ, ᱚᱠᱟᱛᱤᱧ ᱪᱟᱞᱟᱜᱼᱟ? ᱨᱟᱜ ᱠᱤᱫᱟᱹᱧ, ᱚᱠᱟᱛᱤᱧ ᱪᱟᱞᱟᱜᱼᱟ ᱜᱚᱡ ᱛᱟᱭᱚᱢ? ᱪᱮᱫ ᱢᱮᱱᱟᱜᱼᱟ ᱦᱟᱱᱛᱮ ᱫᱚ? ᱤᱱᱟᱹ ᱛᱟᱭᱚᱢ 2 ᱦᱟᱯᱛᱟ ᱜᱟᱱ ᱛᱟᱭᱚᱢ, ᱱᱚᱣᱟ ᱫᱚ 2005 ᱠᱚᱨᱮᱱᱟᱜ ᱜᱷᱚᱴᱚᱱᱟ ᱠᱟᱱᱟ᱾ 2 ᱦᱟᱯᱛᱟ ᱛᱟᱭᱚᱢ ᱢᱤᱫᱴᱮᱱ ᱱᱟᱱᱟ ᱦᱚᱲ ᱦᱚᱸᱭ ᱜᱚᱡ ᱮᱱᱟ᱾ ᱩᱱᱤ ᱦᱚᱸ ᱚᱱᱠᱟᱜᱮ ᱩᱱᱤ ᱥᱚᱸᱜᱮ ᱥᱩᱨ ᱥᱚᱢᱯᱚᱨᱠᱚ ᱛᱟᱦᱮᱸ ᱠᱟᱱᱟ, ᱢᱤᱫ ᱵᱟᱨ ᱥᱚᱢᱚᱭ ᱨᱮ ᱜᱚᱲᱚᱣᱟᱹᱧ ᱠᱟᱱ ᱛᱟᱦᱮᱸ ᱠᱟᱱᱟ᱾ ᱩᱱᱤ ᱯᱟᱹᱨᱤ ᱚᱱᱠᱟ ᱨᱩᱣᱟᱹ ᱛᱮᱭ ᱜᱚᱡ ᱮᱱᱟ᱾ ᱩᱱᱤ ᱜᱚᱡ ᱮᱱ ᱛᱟᱭᱚᱢ ᱤᱧᱟᱹᱜ ᱠᱩᱠᱞᱤ ᱦᱮᱡ ᱮᱱᱟ ᱢᱟᱭᱤᱱᱰ ᱨᱮ ᱡᱮ ᱜᱚᱡ ᱛᱟᱭᱚᱢ ᱫᱚ ᱚᱠᱟᱛᱮ ᱪᱟᱞᱟᱣ ᱢᱮᱱᱛᱮ᱾ ᱛᱚᱯᱟ ᱠᱮᱫᱮ ᱨᱮ ᱩᱱᱟᱹᱜ ᱩᱨᱤᱡ, ᱩᱱᱟᱹᱜ ᱴᱟᱭᱤᱴ, ᱢᱮᱱᱠᱷᱟᱱ ᱚᱠᱟᱛᱮ ᱪᱟᱞᱟᱣ ᱮᱱᱟ ᱜᱚᱡ ᱛᱟᱭᱚᱢ, ᱚᱠᱟ ᱥᱮᱫ ᱪᱟᱞᱟᱣ ᱮᱱᱟ ᱦᱟᱱᱛᱮ ᱫᱚ ᱞᱟᱛᱟᱨ ᱥᱮᱫ ᱫᱚ? ᱟᱹᱰᱤ ᱢᱟᱨᱟᱝ ᱪᱤᱱᱛᱟᱹ ᱛᱟᱦᱮᱸ ᱠᱟᱱ ᱛᱤᱧᱟ᱾ ᱚᱱᱟ ᱧᱤᱫᱟᱹ ᱦᱚᱸᱧ ᱨᱟᱜ ᱞᱮᱫᱟ᱾ ᱫᱩᱞᱟᱹᱲ, ᱥᱟᱹᱨᱤ ᱠᱟᱛᱷᱟᱧ ᱞᱟᱹᱭ ᱟᱯᱮ ᱠᱟᱱᱟ, ᱢᱟᱹᱥᱤ ᱟᱹᱣᱨᱤ ᱵᱟᱰᱟᱭ ᱨᱮ ᱨᱟᱜ ᱠᱤᱫᱟᱹᱧ᱾ ᱤᱱᱟᱹ ᱛᱟᱭᱚᱢ ᱫᱚ ᱤᱧ ᱨᱮᱱ ᱜᱟᱛᱮ ᱠᱚᱲᱟ ᱠᱚ ᱟᱨ ᱤᱧ ᱨᱮᱱ ᱢᱤᱫ ᱵᱟᱨ ᱯᱮᱲᱟ ᱠᱚᱧ ᱧᱟᱯᱟᱢᱮᱫ ᱠᱚ ᱛᱟᱦᱮᱸ ᱥᱚᱢᱚᱭ ᱨᱮᱧ ᱢᱮᱛᱟ ᱠᱚ ᱠᱟᱱ ᱛᱟᱦᱮᱸᱫ ᱜᱮᱭᱟ, ᱤᱧ ᱫᱚ ᱡᱮᱞᱮᱠᱟᱧ ᱢᱮᱛᱟ ᱠᱚ ᱠᱟᱱ ᱛᱟᱦᱮᱸᱫ, ᱵᱚᱞᱮ, ᱤᱧ ᱫᱚ ᱡᱟᱦᱟᱸ ᱛᱤᱥᱚᱜ ᱤᱧ ᱜᱚᱡ ᱞᱮᱱᱠᱷᱟᱱ ᱩᱱᱟᱹᱜ ᱩᱨᱤᱡ ᱫᱚ ᱟᱞᱚᱯᱮ ᱛᱚᱯᱟᱭᱤᱧᱟ, ᱢᱩ ᱴᱷᱮᱡ ᱵᱟᱨᱭᱟ ᱵᱷᱩᱜᱟᱹᱜ ᱫᱚᱦᱚᱭ ᱯᱮ, ᱡᱮᱢᱚᱱᱤᱧ ᱥᱟᱦᱮᱫ ᱵᱟᱲᱟᱭ᱾ ᱥᱟᱹᱨᱤ ᱠᱟᱛᱷᱟᱧ ᱞᱟᱹᱭ ᱟᱵᱚᱱ ᱠᱟᱱᱟ, ᱩᱱᱟᱹᱜ ᱛᱚᱯᱟ ᱩᱨᱤᱡ ᱟᱹᱰᱤ ᱟᱸᱴᱤᱧ ᱵᱚᱛᱚᱨᱚᱜ ᱠᱟᱱ ᱛᱟᱦᱮᱸ ᱠᱟᱱᱟ ᱜᱚᱡᱚᱜ᱾ ᱵᱚᱞᱮ ᱩᱱᱟᱹᱜ ᱩᱨᱤᱡ ᱠᱚ ᱛᱚᱯᱟ ᱠᱮᱫᱮᱭᱟ, ᱩᱱᱟᱹᱜ ᱩᱨᱤᱡ ᱞᱮ ᱛᱚᱯᱟ ᱠᱮᱫᱮᱭᱟ, ᱩᱱᱤ ᱫᱚ ᱪᱮᱫ ᱪᱤᱠᱟ? ᱟᱨ ᱚᱱᱟ ᱤᱭᱟᱹᱛᱮ ᱥᱟᱹᱨᱤ ᱠᱟᱛᱷᱟᱧ ᱞᱟᱹᱭ ᱠᱟᱱᱟ ᱡᱮ ᱤᱧ ᱢᱮᱛᱟ ᱠᱚ ᱠᱟᱱ ᱛᱟᱦᱮᱸ ᱠᱟᱱᱟ, ᱡᱮ ᱛᱚᱯᱟ ᱞᱤᱧ ᱠᱷᱟᱡ ᱯᱮ, ᱤᱧᱟᱹᱜ ᱵᱚᱦᱚᱜ ᱥᱤᱫᱷᱟᱹ ᱨᱮ ᱵᱟᱨᱭᱟ ᱵᱷᱩᱜᱟᱹᱜ ᱯᱮ ᱫᱚᱦᱚ ᱠᱟᱜᱼᱟ᱾ ᱡᱟᱦᱟᱸ ᱛᱤᱥᱚᱜ ᱡᱮᱢᱚᱱ ᱚᱸᱰᱮ ᱠᱷᱚᱱᱤᱧ ᱥᱟᱦᱮᱫ ᱵᱟᱲᱟᱭ᱾ ᱤᱧᱟᱹᱜ ᱵᱮᱥᱤ ᱚᱱᱟ ᱵᱚᱛᱚᱨ ᱛᱟᱦᱮᱸ ᱠᱟᱱᱟ᱾ ᱛᱚ ᱥᱟᱹᱨᱤ ᱜᱮ ᱱᱚᱣᱟ ᱵᱚᱛᱚᱨ ᱱᱚᱝᱠᱟ ᱛᱟᱦᱮᱸᱭᱮᱱ ᱛᱤᱧᱟᱹ, ᱱᱚᱝᱠᱟ ᱛᱟᱦᱮᱸᱭᱮᱱ ᱛᱤᱧᱟᱹ᱾ ᱟᱨ ᱩᱱ ᱨᱮᱦᱚᱸ ᱤᱧ ᱨᱟᱜ ᱤᱧ ᱞᱟᱹᱭ ᱠᱮᱫᱟ᱾ ᱛᱟᱭᱚᱢ ᱛᱮ ᱥᱟᱹᱨᱤᱜᱮ ᱟᱭᱢᱟ ᱪᱤᱱᱛᱟᱹ᱾ ᱤᱱᱟᱹ ᱛᱟᱭᱚᱢ ᱤᱧ ᱵᱟᱵᱟ ᱢᱟ ᱞᱟᱦᱟ ᱜᱮᱭ ᱵᱟᱹᱲᱤᱡ ᱠᱟᱱ ᱛᱟᱦᱮᱸᱫ, ᱤᱧ ᱜᱚᱜᱚ ᱢᱟ ᱞᱟᱦᱟ ᱩᱛᱟᱹᱨ ᱜᱮ᱾ ᱛᱚ ᱤᱧᱟᱹᱜ ᱥᱠᱩᱞ ᱡᱤᱭᱚᱱ ᱨᱤᱧ ᱫᱤᱥᱟᱹᱭᱟ, ᱥᱠᱩᱞ ᱪᱷᱩᱴᱤ ᱛᱟᱭᱚᱢ ᱚᱲᱟᱜ ᱛᱮᱧ ᱦᱮᱡ ᱞᱮᱱᱠᱷᱟᱱ ᱜᱮ ᱤᱧ ᱵᱟᱵᱟ ᱫᱚ ᱟᱹᱰᱤ ᱨᱟᱸᱜᱟᱣ ᱢᱟᱹᱪᱤ ᱟᱨ ᱯᱟᱨᱠᱚᱢ ᱠᱚᱭ ᱵᱮᱱᱟᱣᱮᱫ ᱛᱟᱦᱮᱸ ᱠᱟᱱᱟ᱾ ᱯᱟᱨᱠᱚᱢ ᱠᱚᱭ ᱵᱮᱱᱟᱣᱮᱫ ᱛᱟᱦᱮᱸ ᱠᱟᱱᱟ ᱟᱨ ᱚᱱᱠᱟ ᱜᱮ ᱦᱚᱲ ᱠᱚᱭ ᱯᱟᱨᱠᱚᱢ ᱠᱚᱭ ᱪᱤᱠᱟ ᱠᱟᱛᱟ ᱠᱚᱣᱟ, ᱛᱤᱧ ᱵᱟᱲᱟ ᱠᱟᱛᱟ ᱠᱚᱣᱟ᱾ ᱛᱤᱧ ᱜᱮᱯᱮ ᱨᱚᱲᱟ ᱟᱯᱮ ᱥᱮᱫ? ᱛᱤᱧ ᱜᱮ? ᱫᱷᱤᱨᱤ ᱛᱮ ᱛᱤᱧ ᱫᱚ ᱵᱟᱝ, ᱵᱚᱞᱮ ᱵᱟᱵᱮᱨ ᱛᱮ ᱛᱤᱧ᱾ ᱠᱷᱟᱡ ᱡᱩᱫᱟᱹ ᱜᱮᱯᱮ ᱵᱩᱡᱷᱟᱹᱣᱟ᱾ ᱵᱚᱞᱮ ᱚᱱᱟᱭ ᱛᱤᱧᱮᱫ ᱛᱟᱦᱮᱱᱟ, ᱩᱱ ᱥᱚᱢᱚᱭ ᱛᱤᱧ ᱜᱚᱲᱚ ᱦᱚᱪᱚᱧ ᱛᱟᱦᱮᱱᱟ᱾ ᱟᱫᱚ ᱤᱧ ᱵᱟᱵᱟᱭ ᱞᱮᱠᱷᱟᱭᱟ, ᱡᱤᱭᱚᱱ ᱢᱚᱨᱚᱱ, ᱡᱤᱭᱚᱱ ᱢᱚᱨᱚᱱ᱾ ᱠᱷᱟᱹᱞᱤ ᱞᱮᱠᱷᱟᱭᱟ, ᱟᱹᱞᱤᱧ ᱛᱤᱧ ᱠᱮᱫ ᱜᱮ, ᱟᱹᱞᱤᱧ ᱵᱷᱟᱜᱟᱣ ᱮᱱ ᱜᱮ᱾ ᱤᱧ ᱫᱚ ᱚᱱᱟ ᱵᱚᱦᱚᱜ ᱨᱮᱫᱚ ᱢᱟᱭᱤᱱᱰ ᱵᱟᱝ ᱛᱟᱦᱮᱱ ᱛᱤᱧᱟᱹ᱾ ᱪᱮᱫ ᱪᱚ ᱯᱟᱨᱠᱚᱢ ᱛᱤᱧ ᱠᱷᱟᱡ ᱜᱮ ᱨᱚᱲ ᱦᱩᱭᱩᱜᱼᱟ, ᱡᱤᱭᱚᱱ ᱢᱚᱨᱚᱱ, ᱡᱤᱭᱚᱱ ᱢᱚᱨᱚᱱ᱾ ᱢᱚᱨᱚᱱ ᱨᱮᱫᱚ ᱵᱟᱞᱟᱝ ᱢᱩᱪᱟᱹᱫᱟ, ᱚᱸᱰᱮ ᱥᱚᱢᱟᱱ ᱜᱮ, ᱟᱨ ᱢᱤᱫᱴᱟᱝ ᱦᱩᱭᱩᱜᱼᱟ, ᱟᱨ ᱢᱤᱫᱴᱟᱝ ᱵᱮᱱᱟᱣᱟ᱾ ᱡᱤᱭᱚᱱ ᱢᱚᱨᱚᱱ, ᱵᱟᱝ, ᱢᱚᱨᱚᱱ ᱫᱚ ᱵᱟᱝ, ᱡᱤᱭᱚᱱ ᱨᱮ ᱢᱩᱪᱟᱹᱫ᱾ ᱵᱟᱹᱧ ᱵᱩᱡᱷᱟᱹᱣ ᱛᱟᱦᱮᱸᱫ᱾ ᱛᱤᱱᱨᱮ ᱚᱱᱮ ᱚᱱᱠᱟᱧ ᱨᱟᱜ ᱞᱮᱫᱟ, ᱤᱱᱟᱹ ᱛᱟᱭᱚᱢ ᱛᱤᱨᱮ ᱢᱟᱹᱥᱤᱧ ᱵᱟᱲᱟᱭ ᱠᱮᱫᱮᱭᱟ, ᱛᱟᱭᱚᱢ ᱛᱮ ᱚᱱᱟ ᱡᱤᱭᱚᱱ ᱢᱚᱨᱚᱱ, ᱡᱤᱭᱚᱱ ᱢᱚᱨᱚᱱ ᱞᱮᱠᱷᱟ ᱨᱮᱭᱟᱜ ᱢᱟᱭᱤᱱᱰ ᱨᱮ ᱫᱤᱥᱟᱹ ᱦᱮᱡ ᱫᱤᱧᱟ ᱡᱮ ᱤᱧ ᱵᱟᱵᱟ ᱛᱤᱨᱮ ᱯᱟᱨᱠᱚᱢ ᱞᱤᱧ ᱛᱤᱧᱮᱫ ᱛᱟᱦᱮᱸ ᱠᱟᱱᱟ, ᱡᱤᱭᱚᱱ ᱢᱚᱨᱚᱱ ᱞᱤᱧ ᱞᱮᱠᱷᱟᱭᱮᱫ ᱛᱟᱦᱮᱸ ᱠᱟᱱᱟ᱾ ᱟᱫᱚ ᱥᱟᱹᱨᱤᱜᱮ ᱵᱟᱭᱵᱮᱞ ᱯᱩᱛᱷᱤ ᱨᱮ ᱚᱞ ᱢᱮᱱᱟᱜᱼᱟ, ᱛᱮᱦᱮᱧ ᱱᱩᱠᱤᱱ ᱜᱚᱡ ᱮᱱ ᱦᱚᱲ ᱠᱚᱣᱟᱜ ᱡᱤᱭᱚᱱ ᱵᱚᱱ ᱧᱮᱞ ᱠᱮᱫ ᱜᱮ᱾ ᱚᱱᱟ ᱤᱭᱟᱹ ᱛᱮᱜᱮ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱦᱮᱡ ᱮᱱᱟ᱾ ᱥᱮᱫᱟᱭ ᱡᱩᱜᱽ ᱫᱚ ᱥᱟᱹᱨᱤᱜᱮ ᱜᱚᱡᱚᱜ ᱠᱟᱱ ᱛᱟᱦᱮᱸ ᱠᱟᱱᱟ ᱠᱚ, ᱥᱮ ᱩᱱᱠᱩᱣᱟᱜ ᱵᱷᱚᱨᱥᱟ ᱵᱟᱝ ᱛᱟᱦᱮᱸ ᱠᱟᱱᱟ ᱡᱤᱭᱚᱱ ᱨᱮᱭᱟᱜ᱾ ᱢᱮᱱᱠᱷᱟᱱ ᱡᱤᱥᱩ ᱢᱟᱹᱥᱤ ᱦᱮᱡ ᱛᱟᱭᱚᱢ, ᱚᱠᱟ ᱟᱫᱟᱢ ᱠᱷᱚᱱ ᱜᱚᱡᱚᱜ ᱦᱩᱭᱮᱱ ᱛᱟᱭᱚᱢ ᱫᱚ ᱡᱤᱥᱩ ᱢᱟᱹᱥᱤ ᱦᱚᱛᱮᱛᱮ ᱜᱟᱞᱟᱛᱤ ᱪᱤᱴᱷᱤ ᱨᱮᱱᱟᱜ ᱡᱤᱭᱚᱱ ᱨᱮᱭᱟᱜ ᱢᱤᱫᱴᱮᱱ ᱦᱚᱨ ᱨᱮᱵᱚᱱ ᱦᱮᱡ ᱮᱱᱟ᱾ ᱟᱨ ᱡᱤᱥᱩ ᱢᱟᱥᱤ ᱚᱱᱟ ᱤᱭᱟᱹ ᱛᱮᱜᱮ ᱟᱵᱚ ᱞᱟᱹᱜᱤᱫ ᱮ ᱟᱞᱟᱭᱮᱱᱟ᱾ ᱟᱨ ᱚᱱᱟ ᱛᱮᱜᱮ ᱢᱮᱱᱫᱟ, ᱡᱚᱱ ᱵᱩᱜᱤ ᱥᱚᱢᱵᱟᱫ 14 ᱨᱮᱭᱟᱜ 6 ᱨᱮ ᱚᱞ ᱟᱠᱟᱱᱟ, ᱡᱤᱥᱩ ᱢᱟᱥᱤ ᱢᱮᱱᱫᱟ, ᱦᱚᱨ ᱛᱮ, ᱥᱟᱹᱨᱤᱭᱟᱜ ᱛᱮ ᱟᱨ ᱡᱤᱭᱚᱱ ᱛᱮᱫᱚ ᱤᱧ ᱠᱟᱱᱟ᱾ ᱤᱧ ᱨᱮ ᱯᱟᱹᱛᱭᱟᱹᱣ, ᱚᱠᱚᱭ ᱯᱟᱹᱛᱭᱟᱹᱜᱼᱟ, ᱩᱱᱤ ᱵᱟᱵᱟ ᱦᱚᱛᱮ ᱛᱮᱜᱮ ᱤᱥᱚᱨ ᱴᱷᱮᱱ ᱠᱚ ᱪᱟᱞᱟᱜᱼᱟ᱾ ᱫᱩᱞᱟᱹᱲᱤᱭᱟᱹ, ᱛᱮᱦᱮᱧ ᱥᱟᱹᱨᱤᱜᱮ ᱱᱚᱣᱟ ᱡᱤᱣᱮᱫ ᱢᱮᱱᱟᱜ ᱵᱚᱱ, ᱱᱚᱣᱟ ᱵᱚᱱ ᱥᱟᱦᱮᱸᱫ ᱮᱫ ᱠᱟᱱ, ᱟᱨ ᱱᱚᱜᱼᱚᱭ ᱥᱟᱦᱮᱸᱫ ᱵᱚᱱ ᱥᱟᱦᱮᱸᱫ ᱟᱫᱮᱨᱮᱫ ᱠᱟᱱ, ᱱᱚᱣᱟ ᱫᱚ ᱡᱤᱥᱩ ᱢᱟᱹᱥᱤᱭᱟᱜ ᱢᱤᱫᱴᱮᱱ ᱫᱟᱱ ᱡᱤᱱᱤᱥ ᱠᱟᱱᱟ, ᱤᱥᱚᱨ ᱵᱟᱵᱟ ᱫᱟᱱ ᱠᱟᱱᱟ᱾ ᱟᱨ ᱱᱚᱣᱟ ᱟᱛᱢᱟ ᱫᱚ ᱛᱮᱦᱮᱧ ᱥᱟᱹᱨᱤᱜᱮ ᱤᱥᱚᱨ ᱵᱟᱵᱟ ᱢᱤᱫ ᱫᱤᱱᱮ ᱠᱷᱚᱡᱟ᱾ ᱟᱨ ᱚᱱᱟ ᱛᱮᱜᱮ ᱡᱤᱥᱩ ᱢᱟᱹᱥᱤ ᱢᱮᱱᱫᱟ, ᱦᱚᱨ ᱛᱮ, ᱥᱟᱹᱨᱤ ᱛᱮ, ᱡᱤᱭᱚᱱ ᱛᱮ ᱤᱧ ᱠᱟᱹᱱᱟᱹᱧ, ᱤᱧ ᱵᱮᱜᱚᱨ ᱫᱚ ᱵᱟᱵᱟ ᱴᱷᱮᱱ ᱚᱠᱚᱭ ᱵᱟᱠᱚ ᱥᱮᱴᱮᱨᱚᱜᱼᱟ᱾ ᱱᱚᱜᱼᱚᱭ ᱟᱢᱮᱢ ᱡᱤᱣᱮᱫ ᱢᱮᱱᱟᱢ, ᱟᱨ ᱚᱠᱟ ᱟᱢᱟᱜ ᱡᱤᱣᱮᱫ ᱢᱮᱱᱟᱜ ᱥᱟᱦᱮᱸᱫ, ᱱᱚᱣᱟ ᱵᱚᱱᱫ ᱞᱮᱱᱠᱷᱟᱱ ᱟᱢ ᱨᱮ ᱟᱛᱢᱟ ᱢᱮᱱᱟᱜ, ᱚᱱᱟ ᱟᱛᱢᱟ ᱫᱚ ᱤᱥᱚᱨ ᱵᱟᱵᱟ ᱮ ᱠᱷᱚᱡᱟ᱾ ᱟᱨ ᱚᱱᱮ ᱚᱱᱟ ᱟᱛᱢᱟ ᱜᱮ ᱥᱮᱨᱢᱟ ᱯᱩᱨᱤ ᱛᱮ ᱟᱢᱮ ᱤᱫᱤ ᱢᱮᱭᱟ, ᱤᱥᱚᱨ ᱨᱮᱱ ᱡᱩᱫᱤ ᱡᱤᱥᱩ ᱢᱟᱹᱥᱤ ᱨᱮᱱ ᱯᱟᱹᱛᱭᱟᱹᱣ ᱠᱟᱱ ᱠᱷᱟᱡ᱾ ᱟᱨ ᱚᱱᱟ ᱜᱮ ᱢᱮᱱᱫᱟ, ᱦᱚᱨ ᱛᱮ, ᱥᱟᱹᱨᱤᱭᱟᱜ ᱛᱮ, ᱡᱤᱭᱚᱱ ᱛᱮ ᱤᱧ ᱠᱟᱹᱱᱟᱹᱧ, ᱤᱧ ᱵᱮᱜᱚᱨ ᱫᱚ ᱵᱟᱵᱟ ᱴᱷᱮᱱ ᱚᱠᱚᱭ ᱵᱟᱠᱚ ᱥᱮᱱ ᱫᱟᱲᱮᱭᱟᱜᱼᱟ᱾ ᱡᱟᱦᱟᱸ ᱛᱤᱱᱟᱹᱜ ᱢᱤᱫ ᱦᱚᱲ ᱫᱷᱟᱹᱨᱛᱤ ᱨᱮ ᱟᱭᱟᱜ ᱟᱹᱠᱤᱞ ᱛᱮ ᱨᱚᱲ ᱫᱟᱲᱮᱭᱟᱜᱼᱟ, ᱩᱫᱟᱞᱜᱩᱲᱤ ᱪᱟᱞᱟᱜ ᱞᱟᱹᱜᱤᱫ ᱦᱟᱱᱛᱮ ᱠᱷᱚᱱ ᱦᱮᱡ, ᱦᱟᱱᱛᱮ ᱠᱷᱚᱱ ᱦᱮᱡ, ᱚᱱᱮ ᱚᱱᱠᱟᱱ ᱜᱮᱭᱟ ᱫᱷᱚᱨᱚᱢ ᱫᱚ᱾ ᱛᱤᱥ ᱨᱮᱦᱚᱸ ᱵᱟᱝ ᱦᱩᱭ ᱫᱟᱲᱮᱭᱟᱜᱼᱟ ᱫᱩᱞᱟᱹᱲᱤᱭᱟᱹ᱾ ᱩᱫᱟᱞᱜᱩᱲᱤ ᱪᱟᱞᱟᱜ ᱰᱟᱦᱟᱨ ᱫᱚ ᱡᱩᱫᱟᱹ ᱠᱟᱱᱟ, ᱵᱟᱭᱵᱮᱞ ᱨᱮ ᱡᱟᱭᱡᱩᱜᱽ ᱡᱤᱭᱚᱱ ᱠᱟᱛᱷᱟ ᱫᱚ ᱡᱩᱫᱟᱹ ᱜᱮᱭᱟ᱾ ᱟᱢᱟᱜ ᱢᱟᱭᱤᱱᱰ ᱛᱮ, ᱟᱢᱟᱜ ᱵᱤᱵᱮᱠ ᱛᱮ ᱟᱢ ᱟᱭᱢᱟ ᱠᱟᱛᱷᱟᱢ ᱵᱮᱱᱟᱣ ᱫᱟᱲᱮᱭᱟᱜᱼᱟ, ᱢᱮᱱᱠᱷᱟᱱ ᱛᱮᱦᱮᱧ ᱚᱠᱟ ᱡᱟᱭᱡᱩᱜᱽ ᱡᱤᱭᱚᱱ ᱵᱟᱵᱚᱫ ᱫᱚ ᱵᱟᱭᱵᱮᱞ ᱨᱮ ᱯᱩᱥᱴᱟᱹᱣ ᱚᱞ ᱟᱠᱟᱱᱟ᱾ ᱩᱱᱤ ᱠᱤᱥᱟᱹᱬ ᱦᱚᱲ ᱯᱟᱛᱟᱞᱯᱩᱨᱤ ᱪᱟᱞᱟᱣᱱᱟ, ᱢᱮᱛᱟᱜ ᱢᱮ ᱱᱚᱨᱚᱠᱯᱩᱨᱤ ᱪᱟᱞᱟᱣᱱᱟ, ᱢᱮᱛᱟᱜ ᱢᱮ ᱤᱥᱚᱨ ᱨᱮ ᱵᱷᱚᱨᱥᱟ ᱞᱮᱱ ᱞᱟᱡᱟᱨᱟᱥ ᱦᱚᱲᱢᱚ ᱨᱮ ᱜᱷᱟᱣ ᱛᱟᱠᱟ ᱛᱟᱦᱮᱸ ᱠᱟᱱ ᱨᱮᱦᱚᱸ, ᱫᱷᱟᱹᱨᱛᱤᱯᱩᱨᱤ ᱪᱮᱫ ᱦᱚᱸ ᱵᱟᱝ ᱛᱟᱦᱮᱸ ᱠᱟᱱ ᱛᱟᱭ ᱨᱮᱦᱚᱸ, ᱵᱤᱥᱣᱟᱥ ᱮ ᱛᱟᱦᱮᱸ ᱠᱟᱱᱟ ᱟᱨ ᱢᱤᱫ ᱫᱤᱱ ᱥᱚᱨᱚᱜᱯᱩᱨᱤ ᱛᱮ ᱪᱟᱞᱟᱣᱱᱟ᱾ ᱛᱮᱦᱮᱧ ᱥᱟᱹᱨᱤᱜᱮ ᱚᱱᱟ ᱤᱭᱟᱹᱛᱮ ᱮᱱᱟᱱᱤᱧ ᱞᱟᱹᱭ ᱵᱚᱱ ᱠᱟᱱ ᱞᱮᱠᱟ, ᱡᱟᱭᱡᱩᱜᱽ ᱡᱤᱭᱚᱱ ᱫᱚ ᱥᱟᱹᱨᱤᱜᱮ ᱯᱟᱨᱠᱚᱢ ᱛᱮᱧ ᱨᱮᱫᱚ ᱵᱟᱹᱱᱩᱜᱼᱟ, ᱞᱮᱠᱷᱟ ᱫᱟᱲᱮᱭᱟᱜᱼᱟ, ᱢᱮᱱᱠᱷᱟᱱ ᱯᱟᱨᱠᱚᱢ ᱛᱮᱧ ᱯᱩᱨᱟᱹ ᱛᱮᱜᱮ ᱡᱤᱭᱚᱱᱮᱢ ᱧᱟᱢ ᱛᱤᱥ ᱨᱮ ᱵᱟᱝ ᱦᱩᱭ ᱫᱟᱲᱮᱭᱟᱜᱼᱟ᱾ ᱵᱷᱟᱵᱽᱱᱟᱧ ᱟᱹᱭᱠᱟᱹᱣᱟ, ᱤᱧ ᱵᱟᱵᱟ ᱛᱮᱧ ᱠᱮᱫᱟᱭ, ᱵᱟᱰᱟᱭ ᱞᱮᱫ ᱜᱮᱭᱟᱭ, ᱢᱮᱱᱠᱷᱟᱱ ᱟᱥᱚᱞ ᱚᱠᱟᱨᱮ ᱢᱮᱱᱟᱜᱼᱟ ᱚᱱᱟ ᱫᱚ ᱵᱟᱭ ᱵᱟᱰᱟᱭ ᱞᱮᱫᱟ᱾ ᱛᱮᱦᱮᱧ ᱥᱟᱹᱨᱤᱜᱮ ᱡᱩᱫᱤ ᱡᱟᱦᱟᱸᱭ ᱢᱮᱱ ᱠᱷᱟᱡ, ᱟᱛᱢᱟ ᱫᱚ ᱪᱮᱫ ᱞᱮᱠᱟᱱᱟ? ᱢᱤᱫ ᱫᱤᱱ ᱚᱱᱠᱟ ᱜᱮ ᱢᱤᱫᱴᱮᱱ ᱵᱚᱭᱦᱟ ᱥᱟᱹᱨᱤᱜᱮ ᱟᱹᱰᱤ ᱞᱟᱸᱜᱟ ᱚᱵᱚᱥᱛᱷᱟ ᱨᱮ ᱢᱟᱹᱥᱤ ᱵᱟᱰᱟᱭ ᱠᱮᱫᱮᱭᱟ᱾ ᱵᱟᱰᱟᱭ ᱛᱟᱭᱚᱢ ᱠᱚᱭ ᱥᱚᱴ ᱟᱫᱮᱭᱟᱞᱮ, ᱠᱚᱭ ᱥᱚᱴ ᱛᱟᱭᱚᱢ ᱥᱟᱹᱨᱤᱜᱮ ᱩᱱᱤ ᱫᱚ ᱱᱚᱣᱟ ᱫᱷᱟᱹᱨᱛᱤ ᱠᱷᱚᱱᱮ ᱵᱤᱫᱟᱹᱭᱮᱱᱟ᱾ ᱟᱭᱢᱟ ᱯᱨᱚᱥᱱᱚ ᱨᱟᱠᱟᱵ ᱮᱱᱟ, ᱟᱭᱢᱟ ᱠᱩᱠᱞᱤ ᱨᱟᱠᱟᱵ ᱮᱱᱟ᱾ ᱢᱤᱫᱴᱮᱱ ᱱᱚᱰᱮ ᱢᱟᱱᱰᱤ ᱨᱮᱱ ᱟᱛᱳ ᱨᱮᱱ ᱢᱤᱫᱴᱮᱱ ᱟᱹᱰᱤ ᱥᱴᱨᱚᱝ ᱦᱚᱲ ᱤᱧ ᱥᱚᱸᱜᱮ ᱧᱟᱯᱟᱢ ᱮᱱᱟ, ᱟᱨᱮ ᱢᱤᱛᱟᱹᱧ ᱠᱟᱱᱟ, "ᱯᱟᱥᱴᱚᱨ, ᱪᱤᱠᱟᱹᱛᱮ ᱱᱚᱝᱠᱟ ᱫᱚ ᱦᱩᱭᱱᱟ?" ᱟᱫᱚᱧ ᱢᱮᱛᱟᱭ ᱠᱟᱱᱟ, "ᱚᱠᱚᱭ, ᱵᱟᱹᱧ ᱞᱟᱹᱭ ᱫᱟᱲᱮᱭᱟᱜᱼᱟ ᱤᱧ ᱦᱚᱸ᱾" ᱛᱟᱭᱚᱢ ᱛᱮ ᱩᱱᱤ ᱠᱚ ᱢᱮᱱ ᱠᱮᱫᱟ, "ᱟᱞᱮ ᱫᱚ ᱱᱩᱭ ᱢᱟᱹᱡᱷᱤ ᱥᱚᱢᱟᱡᱽ ᱛᱮᱜᱮ ᱞᱮ ᱵᱟᱭᱮᱭᱟ, ᱤᱧ ᱫᱚ ᱟᱯᱚᱛᱛᱤ ᱵᱟᱹᱱᱩᱜᱼᱟ, ᱡᱟᱦᱟᱸ ᱨᱮᱜᱮ ᱪᱤᱠᱟᱹ ᱛᱮᱯᱮ ᱵᱟᱭᱮ", ᱵᱟᱭ ᱠᱮᱫᱮ ᱠᱚ᱾ ᱩᱱ ᱦᱤᱞᱳᱜ ᱮ ᱢᱤᱛᱟᱹᱧ ᱠᱟᱱᱟ, "ᱟᱯᱮ ᱫᱚ ᱵᱟᱯᱮ ᱵᱷᱟᱸᱰᱟᱱ ᱠᱚᱣᱟ, ᱵᱟᱯᱮ ᱪᱤᱠᱟ ᱠᱚᱣᱟ, ᱪᱮᱫ ᱠᱚ ᱧᱟᱢᱟ? ᱵᱟᱯᱮ ᱵᱷᱟᱸᱰᱟᱱ ᱠᱚᱣᱟ, ᱪᱮᱫ ᱠᱚ ᱧᱟᱢᱟ ᱟᱯᱮ ᱫᱚ?" ᱟᱫᱚᱧ ᱢᱮᱛᱟᱭ ᱠᱟᱱᱟ, "ᱴᱷᱤᱠ ᱜᱮᱭᱟ, ᱟᱞᱮ ᱵᱟᱞᱮ ᱵᱷᱟᱸᱰᱟᱱ ᱠᱚᱣᱟ, ᱟᱢᱮᱢ ᱵᱷᱟᱸᱰᱟᱱ ᱠᱚᱣᱟ, ᱪᱮᱫ ᱮᱢ ᱮᱢᱟᱭᱟ?" ᱫᱚᱭ ᱢᱮᱱᱫᱟ, "ᱱᱚᱣᱟ ᱠᱚ ᱦᱟᱱᱟ ᱠᱚ ᱮᱢᱟᱭᱟ᱾" ᱟᱫᱚᱧ ᱢᱮᱛᱟᱭ ᱠᱟᱱᱟ, "ᱴᱷᱤᱠ ᱜᱮᱭᱟ, ᱢᱤᱫᱴᱮᱡ ᱯᱨᱚᱥᱱᱚ ᱟᱢ ᱴᱷᱮᱱ, ᱚᱱᱟ ᱞᱟᱹᱭ ᱨᱩᱣᱟᱹᱲᱟᱹᱧ ᱢᱮ, ᱟᱢᱮᱢ ᱠᱩᱠᱢᱩ ᱵᱟᱲᱟᱭ ᱜᱮᱭᱟ?" ᱟᱫᱚᱭ ᱢᱮᱱᱫᱟ, "ᱦᱮᱸ, ᱠᱩᱠᱢᱩ ᱵᱟᱲᱟᱭ ᱜᱤᱭᱟᱹᱧ᱾" "ᱪᱮᱫ ᱞᱮᱠᱟᱢ ᱠᱩᱠᱢᱩᱭᱟ? ᱠᱩᱠᱢᱩ ᱛᱮ ᱡᱟᱦᱟᱱᱟᱜ ᱮᱢ ᱡᱚᱢ ᱵᱟᱲᱟ ᱠᱟᱜᱼᱟ? ᱫᱟᱜ ᱮᱢ ᱧᱩ ᱵᱟᱲᱟ ᱠᱟᱜᱼᱟ?" "ᱦᱮᱸ, ᱧᱩ ᱵᱟᱲᱟ ᱠᱟᱜ ᱜᱤᱭᱟᱹᱧ᱾" "ᱡᱟᱦᱟᱱᱟᱜ ᱮᱢ ᱡᱚᱢ ᱵᱟᱲᱟ ᱠᱟᱜᱼᱟ?" "ᱦᱮᱸ, ᱡᱚᱢ ᱵᱟᱲᱟ ᱠᱟᱜ ᱜᱤᱭᱟᱹᱧ᱾" "ᱪᱮᱫ ᱢᱚᱪᱟ ᱛᱷᱚᱨᱚᱢ ᱛᱷᱚᱯᱚᱢ ᱮᱵᱷᱮᱱ ᱧᱟᱢ ᱵᱟᱲᱟ ᱠᱟᱱᱟ?" ᱟᱫᱚᱭ ᱢᱮᱱᱫᱟ, "ᱵᱟᱝ᱾" "ᱪᱤᱠᱟᱛᱮ?" "ᱡᱟᱹᱨᱩᱲ ᱜᱮ ᱡᱟᱹᱱᱤᱡ ᱮᱵᱷᱮᱱ ᱧᱟᱢ ᱵᱟᱲᱟ ᱠᱟᱱᱟ᱾ ᱫᱟᱜ ᱧᱩ ᱛᱮ ᱪᱮᱫ ᱞᱩᱴᱤ ᱠᱚ ᱞᱚᱦᱚᱫ ᱠᱟᱱ ᱛᱟᱢᱟ?" "ᱵᱟᱝ᱾" "ᱪᱮᱫᱟᱜ?" ᱤᱧ ᱴᱷᱤᱠ ᱚᱱᱮ ᱚᱱᱠᱟᱱ ᱜᱮ ᱟᱛᱢᱟ᱾ ᱢᱤᱫ ᱫᱤᱱ ᱱᱚᱣᱟ ᱟᱛᱢᱟ ᱦᱚᱲᱢᱚ ᱠᱷᱟᱧᱪᱟᱢ ᱵᱟᱹᱜᱤ ᱦᱚᱴᱚᱣᱟᱜ ᱨᱮ, ᱟᱢᱟᱜ ᱟᱛᱢᱟ ᱡᱤᱣᱤ ᱫᱚ ᱢᱤᱨᱩ ᱥᱮᱨᱮᱧ ᱨᱮ ᱢᱮᱱᱟᱜ ᱞᱮᱠᱟ ᱢᱤᱨᱩ ᱠᱷᱟᱧᱪᱟ ᱨᱮᱠᱚ ᱩᱰᱩᱠ ᱪᱟᱞᱟᱜᱼᱟ᱾ ᱟᱛᱢᱟ ᱩᱰᱩᱠ ᱮᱱ ᱛᱟᱢᱟ᱾ ᱩᱱ ᱦᱤᱞᱳᱜ ᱟᱛᱢᱟ ᱨᱮᱢ ᱩᱰᱩᱠ ᱪᱟᱞᱟᱜᱼᱟ᱾ ᱩᱱ ᱦᱤᱞᱳᱜ ᱱᱟ ᱡᱚᱢ ᱡᱟᱹᱨᱩᱲᱟ, ᱱᱟ ᱧᱩ ᱡᱟᱹᱨᱩᱲᱟ᱾ ᱵᱟᱭᱵᱮᱞ ᱚᱞ ᱢᱮᱱᱟᱜᱼᱟ, ᱩᱯᱚᱨᱚᱱᱛᱚ ᱚᱸᱰᱮ ᱫᱚ ᱵᱟᱹᱦᱩ ᱡᱟᱶᱟᱭ ᱦᱚᱸ ᱵᱟᱹᱱᱩᱜᱼᱟ᱾ ᱥᱟᱹᱨᱤ ᱠᱟᱛᱷᱟ ᱠᱟᱱᱟ ᱫᱩᱞᱟᱹᱲᱤᱭᱟᱹ᱾ ᱚᱱᱟᱛᱮ ᱛᱮᱦᱮᱧ ᱢᱤᱫᱴᱮᱱ ᱠᱟᱛᱷᱟᱧ ᱢᱮᱛᱟᱵᱚᱱ ᱠᱟᱱᱟ, ᱡᱟᱭᱡᱩᱜᱽ ᱡᱤᱭᱚᱱ ᱫᱚ ᱡᱤᱥᱩ ᱢᱟᱹᱥᱤ ᱨᱮ ᱢᱮᱱᱟᱜᱼᱟ᱾ ᱟᱨ ᱚᱱᱟ ᱛᱮᱜᱮ ᱡᱚᱦᱚᱱ 3:16 ᱨᱮ ᱚᱞ ᱢᱮᱱᱟᱜᱼᱟ, ᱤᱥᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮᱭ ᱮᱢ ᱠᱮᱫᱮᱭᱟ᱾ ᱚᱠᱚᱭ ᱩᱱᱤ ᱨᱮᱠᱚ ᱯᱟᱹᱛᱭᱟᱹᱜ, ᱩᱱᱠᱩ ᱫᱚ ᱵᱟᱠᱚ ᱱᱚᱥᱴᱚᱜᱼᱟ, ᱵᱤᱪᱠᱚᱢ ᱪᱮᱫ ᱛᱟᱦᱮᱱ ᱛᱟᱠᱚᱣᱟ? ᱪᱮᱫ ᱛᱟᱦᱮᱱ ᱛᱟᱠᱚᱣᱟ? ᱡᱟᱭᱡᱩᱜᱽ ᱡᱤᱭᱚᱱ᱾ ᱟᱨ ᱡᱟᱭᱡᱩᱜᱽ ᱡᱤᱭᱚᱱ ᱫᱚ ᱵᱟᱭᱵᱮᱞ ᱯᱩᱛᱷᱤ ᱨᱮ ᱧᱟᱢ ᱛᱮᱜᱮᱢ ᱧᱟᱢᱟ᱾ ᱟᱨ ᱱᱚᱣᱟ ᱞᱮᱠᱟᱢ ᱯᱟᱸᱡᱟᱭ ᱛᱮᱜᱮ, ᱚᱱᱟ ᱞᱮᱠᱟᱢ ᱥᱮᱱᱚᱜ ᱛᱮᱜᱮ ᱟᱢ ᱫᱚ ᱪᱮᱫ ᱮᱢ ᱥᱮᱴᱮᱨᱚᱜᱼᱟ? ᱥᱮᱨᱢᱟᱢ ᱥᱮᱴᱮᱨᱚᱜᱼᱟ᱾ ᱟᱨ ᱡᱩᱫᱤ ᱱᱚᱣᱟ ᱞᱮᱠᱟ ᱵᱟᱢ ᱪᱟᱞᱟᱜᱼᱟ, ᱮᱱᱟᱝ ᱜᱮ ᱠᱤᱥᱟᱹᱬ ᱦᱚᱲ ᱞᱮᱠᱟ᱾ ᱠᱤᱥᱟᱹᱬ ᱫᱚ ᱵᱤᱨᱳᱫᱷ ᱵᱟᱹᱱᱩᱜᱼᱟ ᱵᱟᱭᱵᱮᱞ ᱨᱮ, ᱠᱤᱥᱟᱹᱬ ᱫᱚ ᱵᱟᱭ ᱵᱤᱨᱳᱫᱷᱮᱫ ᱠᱟᱱᱟ, ᱵᱟᱭ ᱵᱤᱨᱳᱫᱷᱮᱫ ᱠᱟᱱᱟ ᱚᱱᱟ ᱠᱚᱫᱚ, ᱢᱮᱱᱠᱷᱟᱱ ᱪᱟᱞᱟᱜ ᱮ ᱵᱤᱨᱳᱫᱷᱮᱫ ᱠᱟᱱᱟ᱾ ᱟᱢ ᱡᱩᱫᱤ ᱚᱱᱠᱟ ᱵᱟᱢ ᱪᱟᱞᱟᱜ ᱠᱷᱟᱱ, ᱟᱨ ᱚᱱᱟ ᱛᱮᱜᱮ ᱡᱤᱥᱩ ᱢᱟᱹᱥᱤ ᱫᱚ ᱢᱤᱫ ᱠᱟᱛᱷᱟ ᱨᱮ ᱢᱮᱱᱮᱫ ᱠᱟᱱᱟ, ᱟᱹᱰᱤ ᱢᱚᱦᱡᱚᱨ ᱜᱮᱭᱟ ᱦᱳ, ᱥᱮ ᱟᱹᱰᱤ ᱢᱚᱦᱡᱚᱨ ᱜᱮᱭᱟ ᱠᱤᱥᱟᱹᱬ ᱦᱚᱲ ᱥᱮᱨᱢᱟ ᱨᱟᱡᱽ ᱛᱮ ᱵᱚᱞᱚᱜ ᱫᱚ᱾ ᱚᱱᱟ ᱠᱷᱚᱱ ᱟᱞᱜᱟ ᱩᱛᱟᱹᱨ ᱫᱚ ᱪᱮᱫ ᱦᱩᱭᱩᱜᱼᱟ? ᱢᱤᱫᱴᱮᱱ ᱥᱩᱭ ᱵᱷᱩᱜᱟᱹᱜ ᱨᱮ ᱩᱴ ᱛᱟᱵᱚᱜ ᱜᱮ ᱟᱞᱜᱟᱣᱟ᱾ ᱟᱨᱮ ᱵᱟᱵᱟ, ᱧᱮᱞ ᱞᱮᱠᱷᱟᱱ ᱩᱴᱟᱜ ᱰᱩᱦᱩ ᱜᱮ ᱛᱤᱱᱟᱹᱜ ᱢᱟᱨᱟᱝ, ᱟᱨ ᱥᱩᱭ ᱫᱚ ᱛᱤᱱᱟᱹᱜ ᱢᱟᱨᱟᱝᱟ᱾ ᱟᱨ ᱭᱤᱥᱩ ᱢᱟᱹᱥᱤ ᱢᱮᱱᱫᱟ, ᱩᱱᱤ ᱵᱚᱞᱚ ᱯᱟᱨᱚᱢ ᱫᱟᱲᱮᱭᱟᱜᱼᱟ᱾ ᱪᱮᱞᱟ ᱠᱚᱦᱚᱸ ᱠᱚ ᱢᱮᱱᱫᱟ, "ᱦᱮᱡ ᱜᱩᱨᱩ, ᱚᱱᱠᱟ ᱫᱚ ᱵᱟᱝ ᱦᱩᱭ ᱫᱟᱲᱮᱭᱟᱜᱼᱟ᱾" ᱚᱱᱟᱛᱮᱧ ᱢᱮᱛᱟᱜ ᱠᱚᱣᱟ, ᱢᱟᱱᱣᱟ ᱦᱚᱛᱮᱛᱮ ᱚᱠᱟ ᱵᱟᱝ ᱦᱩᱭᱩᱜᱼᱟ, ᱤᱥᱥᱚᱨ ᱦᱚᱛᱮᱛᱮ ᱦᱩᱭ ᱫᱟᱲᱮᱭᱟᱜᱼᱟ᱾ ᱤᱥᱥᱚᱨ ᱦᱚᱛᱮᱛᱮ ᱦᱩᱭ ᱫᱟᱲᱮᱭᱟᱜᱼᱟ᱾ ᱚᱱᱟ ᱤᱭᱟᱹᱛᱮ ᱛᱮᱦᱮᱧ ᱡᱟᱭᱡᱩᱜᱽ ᱡᱤᱭᱚᱱ ᱫᱚ ᱱᱤᱭᱟᱹ ᱞᱮᱠᱟ ᱟᱯᱮᱧ ᱞᱟᱹᱭ ᱟᱯᱮ ᱠᱟᱱᱟ ᱡᱮ ᱡᱤᱥᱩ ᱢᱟᱹᱥᱤ ᱨᱮ ᱢᱮᱱᱟᱜᱼᱟ ᱡᱟᱭᱡᱩᱜᱽ ᱡᱤᱭᱚᱱ᱾ ᱟᱨ ᱤᱥᱟᱹᱭ ᱨᱮᱭᱟᱜ ᱟᱥᱚᱞ ᱞᱟᱵᱷ ᱫᱚ ᱚᱱᱟ ᱠᱟᱱ ᱜᱮᱭᱟ᱾ ᱫᱷᱟᱹᱨᱛᱤ ᱨᱮ ᱦᱚᱭᱛᱳ ᱨᱮᱸᱜᱮᱡ ᱮᱢ ᱛᱟᱦᱮᱸ ᱫᱟᱲᱮᱭᱟᱜᱼᱟ, ᱱᱟᱪᱟᱨᱮᱢ ᱛᱟᱦᱮᱸ ᱫᱟᱲᱮᱭᱟᱜᱼᱟ, ᱡᱤᱥᱩ ᱢᱟᱹᱥᱤᱢ ᱵᱟᱲᱟᱭ ᱠᱮᱫᱮᱭᱟ, ᱥᱟᱹᱨᱤᱭᱟᱜ ᱨᱮ ᱛᱟᱦᱮᱱ ᱢᱮ᱾ ᱢᱮᱱᱠᱷᱟᱱ ᱡᱤᱥᱩ ᱢᱟᱹᱥᱤᱭᱟᱜ ᱥᱟᱹᱨᱤᱭᱟᱜ ᱨᱮᱢ ᱛᱟᱦᱮᱸ ᱞᱮᱱᱠᱷᱟᱱ ᱟᱢ ᱫᱚ ᱱᱟᱫᱟᱱ ᱛᱤᱥ ᱨᱮ ᱵᱟᱢ ᱦᱩᱭ ᱫᱟᱲᱮᱭᱟᱜᱼᱟ᱾ ᱤᱧ ᱱᱚᱣᱟᱧ ᱯᱟᱹᱛᱭᱟᱹᱜ ᱠᱟᱱᱟ᱾ ᱪᱮᱫᱟᱜ? ᱵᱟᱭᱵᱮᱞ ᱨᱮ ᱚᱞ ᱢᱮᱱᱟᱜᱼᱟ, ᱡᱤᱥᱩ ᱢᱟᱹᱥᱤ ᱨᱮ ᱚᱠᱚᱭ ᱯᱟᱹᱛᱭᱟᱹᱜ ᱠᱟᱱᱟ ᱩᱱᱤ ᱫᱚ ᱵᱟᱭ ᱞᱟᱡᱟᱣ ᱦᱚᱪᱚᱭᱟ᱾ ᱚᱞ ᱢᱮᱱᱟᱜᱼᱟ᱾ ᱟᱨ ᱡᱤᱥᱩ ᱢᱟᱹᱥᱤ ᱛᱤᱱᱟᱹᱜ ᱠᱚ ᱦᱮᱡ ᱠᱟᱱ, ᱩᱱᱠᱩ ᱫᱚ ᱵᱟᱠᱚ ᱞᱟᱡᱟᱣ ᱦᱚᱪᱚ ᱠᱟᱱᱟ, ᱵᱟᱠᱚ ᱞᱟᱡᱟᱣ ᱦᱚᱪᱚ ᱠᱟᱱᱟ᱾ ᱟᱢᱟᱜ ᱜᱮᱭᱟᱱᱮ ᱡᱷᱤᱡ ᱠᱟᱛᱟᱢᱟ, ᱵᱩᱫᱽᱫᱷᱤ ᱡᱷᱤᱡ ᱠᱟᱛᱟᱢᱟ, ᱫᱷᱟᱹᱨᱛᱤ ᱥᱮ ᱟᱢᱟᱜ ᱡᱟᱭᱜᱟ ᱡᱚᱢᱤ ᱨᱮᱜᱮ ᱟᱢ ᱫᱚᱢ ᱪᱤᱠᱟᱹᱢ ᱟᱹᱥᱩᱞ ᱫᱟᱲᱮᱭᱟᱜᱼᱟ, ᱟᱹᱥᱩᱞ ᱫᱟᱲᱮᱭᱟᱜᱼᱟᱢ᱾ ᱚᱱᱟ ᱤᱭᱟᱹᱛᱮ ᱛᱮᱦᱮᱧ ᱫᱷᱟᱹᱨᱛᱤ ᱨᱮ ᱟᱹᱰᱤ ᱩᱛᱟᱹᱨ ᱵᱚᱭᱦᱟ ᱢᱤᱥᱨᱟ ᱠᱚ ᱡᱤᱥᱩ ᱢᱟᱹᱥᱤ ᱵᱟᱠᱚ ᱵᱟᱲᱟᱭ ᱠᱟᱫᱮ᱾ ᱩᱱᱠᱩ ᱠᱚ ᱢᱮᱱᱟ, "ᱱᱚᱣᱟ ᱰᱟᱦᱟᱨ ᱦᱚᱸ ᱴᱷᱤᱠ ᱜᱮᱭᱟ, ᱱᱚᱝᱠᱟ ᱛᱮ ᱪᱟᱞᱟᱜ ᱴᱷᱤᱠ ᱜᱮᱭᱟ, ᱢᱤᱫ ᱫᱤᱱ ᱨᱮ ᱤᱥᱟᱹᱭ ᱨᱮᱦᱚᱸ ᱠᱚ ᱜᱚᱡ ᱜᱮᱭᱟ, ᱨᱟᱢ ᱥᱤᱛᱟᱹ ᱨᱮ ᱠᱚ ᱜᱚᱡ ᱜᱮᱭᱟ, ᱵᱷᱚᱡᱚᱱ ᱨᱮ ᱠᱚ ᱜᱚᱡ ᱜᱮᱭᱟ, ᱡᱚᱛᱚ ᱨᱮᱜᱮ ᱠᱚ ᱜᱚᱡ ᱜᱮᱭᱟ᱾ ᱜᱚᱡᱚᱜ ᱫᱚ ᱡᱚᱛᱚ ᱦᱚᱲᱟᱜ ᱱᱤᱴ ᱪᱩᱠᱟᱹᱣ ᱜᱮᱭᱟ᱾ ᱢᱤᱫ ᱫᱤᱱ ᱡᱟᱦᱟᱸᱭ ᱦᱚᱸ ᱢᱮᱱ ᱫᱟᱲᱮᱭᱟᱜᱼᱟ, ᱟᱢ ᱜᱚᱡᱚᱜ ᱜᱮᱭᱟ᱾ ᱱᱚᱣᱟ ᱫᱚ ᱟᱹᱱᱟᱹᱲᱤ ᱠᱟᱛᱷᱟ ᱫᱚ ᱵᱟᱝ ᱠᱟᱱᱟ᱾ ᱟᱯᱮ ᱡᱚᱛᱚ ᱦᱚᱲ ᱯᱮ ᱢᱮᱱ ᱫᱟᱲᱮᱭᱟᱹᱧᱟ, ᱟᱢ ᱦᱚᱸᱢ ᱜᱚᱡᱚᱜ ᱜᱮᱭᱟ᱾ ᱟᱞᱜᱟ ᱠᱟᱛᱷᱟ, ᱱᱚᱣᱟ ᱫᱚ ᱟᱢ ᱜᱚᱡ ᱛᱮᱜᱮ ᱞᱟᱜᱟᱣ ᱟᱢᱟ᱾ ᱚᱠᱟᱨᱮᱢ ᱜᱚᱡᱚᱜᱼᱟ, ᱚᱱᱟ ᱫᱚ ᱵᱟᱢ ᱞᱟᱹᱭ ᱫᱟᱲᱮᱭᱟᱜᱼᱟ᱾ ᱢᱮᱱᱠᱷᱟᱱ ᱚᱱᱟ ᱡᱟᱦᱟᱸᱭ ᱢᱮᱱ ᱫᱟᱲᱮᱭᱟᱜᱼᱟ, ᱟᱢ ᱜᱚᱡᱚᱜ ᱜᱮᱭᱟ᱾ ᱢᱮᱱᱠᱷᱟᱱ ᱤᱥᱟᱹᱭ ᱨᱮ ᱢᱤᱫᱴᱮᱱ ᱟᱥᱚᱞ ᱢᱚᱛᱞᱚᱵ ᱟᱨ ᱟᱥᱚᱞ ᱜᱩᱱ ᱛᱮᱫ ᱫᱚ ᱠᱟᱱᱟ, ᱫᱷᱟᱹᱨᱛᱤ ᱨᱮ ᱡᱟᱦᱟᱱᱟᱜ ᱜᱮ ᱦᱩᱭᱩᱜ ᱵᱟᱝ ᱦᱩᱭᱩᱜ, ᱡᱮᱢᱚᱱ ᱡᱟᱭᱡᱩᱜᱽ ᱡᱤᱭᱚᱱ ᱭᱤᱥᱩ ᱢᱟᱹᱥᱤ ᱟᱵᱚ ᱞᱟᱹᱜᱤᱫ ᱠᱷᱟᱴᱟᱣ ᱞᱮᱱ, ᱡᱮᱨᱩᱥᱟᱞᱮᱢ ᱠᱷᱚᱱ ᱠᱟᱞᱣᱟᱨᱤ ᱵᱩᱨᱩ ᱛᱮ ᱠᱨᱩᱥ ᱠᱟᱴ ᱜᱚᱜ ᱠᱟᱛᱮ ᱪᱟᱞᱟᱣ ᱞᱮᱱ᱾ ᱚᱱᱟ ᱠᱷᱟᱴᱟᱣᱟᱜ ᱫᱚ ᱟᱵᱚ ᱞᱟᱹᱜᱤᱫ ᱰᱟᱦᱟᱨᱮ ᱩᱫᱩᱜ ᱦᱚᱴᱚ ᱠᱟᱜ᱾ ᱚᱱᱟ ᱛᱮᱜᱮ ᱢᱮᱱᱫᱟ, ᱦᱚᱨ ᱛᱮ, ᱥᱟᱹᱨᱤᱭᱟᱜ ᱛᱮ, ᱡᱤᱭᱚᱱ ᱛᱮ ᱤᱧ ᱠᱟᱱᱟ, ᱤᱧ ᱵᱮᱜᱚᱨ ᱵᱟᱵᱟ ᱴᱷᱮᱱ ᱚᱠᱚᱭ ᱦᱚᱸ ᱵᱟᱠᱚ ᱪᱟᱞᱟᱣ ᱫᱟᱲᱮᱭᱟᱜᱼᱟ᱾ ᱚᱱᱟ ᱤᱭᱟᱹᱛᱮ ᱫᱩᱞᱟᱹᱲᱤᱭᱟᱹ, ᱱᱚᱰᱮ ᱯᱮᱭᱟ ᱠᱟᱛᱷᱟᱭ ᱚᱞᱮᱫ ᱠᱟᱱᱟ ᱡᱤᱥᱩ ᱢᱟᱹᱥᱤ᱾ ᱯᱮᱭᱟ ᱠᱟᱛᱷᱟᱭ ᱢᱮᱱᱮᱫ ᱠᱟᱱᱟ, ᱦᱚᱨ ᱛᱮ, ᱥᱟᱹᱨᱤᱭᱟᱜ ᱛᱮ ᱟᱨ ᱡᱤᱭᱚᱱ ᱛᱮ ᱤᱧ ᱠᱟᱹᱱᱟᱹᱧ᱾ ᱢᱮᱛᱟᱜ ᱢᱮ, ᱢᱟᱹᱥᱤ ᱥᱚᱢᱟᱡᱽ ᱫᱚ ᱢᱤᱫᱴᱮᱱ ᱦᱚᱨ ᱠᱟᱱᱟ, ᱥᱮᱨᱢᱟ ᱪᱟᱞᱟᱜ ᱨᱮ ᱢᱤᱫᱴᱮᱱ ᱦᱚᱨ ᱠᱟᱱᱟ᱾ ᱢᱟᱹᱥᱤ ᱥᱚᱢᱟᱡᱽ ᱮᱢ ᱵᱚᱞᱚᱭᱮᱱ ᱛᱮᱜᱮ ᱟᱞᱚᱢ ᱢᱮᱱᱟ ᱢᱮᱱᱛᱮ ᱤᱧ ᱫᱚ ᱱᱤᱛᱚᱜ ᱫᱚ ᱡᱟᱭᱡᱩᱜᱽ ᱡᱤᱭᱚᱱᱤᱧ ᱧᱟᱢ ᱠᱮᱫᱟ᱾ ᱦᱮᱸ, ᱯᱟᱥᱮᱡ ᱟᱢ ᱨᱮ ᱥᱟᱹᱨᱤᱭᱟᱜ ᱵᱟᱹᱱᱩᱜ᱾ ᱥᱚᱥᱛᱚᱨ ᱢᱮᱱᱮᱫ ᱠᱟᱱ ᱥᱟᱹᱨᱤᱭᱟᱜ, ᱟᱢᱟᱜ ᱥᱟᱹᱨᱤᱭᱟᱜ ᱛᱟᱦᱮᱱ ᱡᱟᱹᱨᱩᱲ᱾ ᱠᱟᱛᱷᱟ ᱨᱮ ᱪᱮᱫ ᱪᱚᱝ ᱵᱮᱵᱚᱦᱟᱨ ᱥᱟᱱᱟᱢᱟᱜ ᱨᱮ ᱡᱩᱫᱤ ᱥᱟᱹᱨᱤᱭᱟᱜ ᱵᱟᱹᱱᱩᱜ ᱠᱷᱟᱡ, ᱟᱨ ᱮᱱᱦᱚᱸ ᱢᱟᱥ ᱠᱟᱱᱟ᱾ ᱱᱚᱣᱟ ᱵᱤᱥᱚᱭ ᱛᱮ ᱟᱭᱢᱟ ᱢᱟᱥᱮ ᱵᱚᱭᱦᱟ ᱢᱤᱥᱨᱟ ᱠᱚ ᱴᱷᱚᱠᱚᱨᱚᱜ ᱠᱟᱱᱟ᱾ ᱢᱤᱫ ᱫᱚᱢ ᱢᱤᱫ ᱡᱟᱭᱜᱟ ᱨᱮ ᱚᱱᱠᱟ ᱴᱷᱚᱠᱚᱨ ᱦᱩᱭ ᱞᱮᱱᱟ, ᱢᱤᱫᱴᱮᱱ ᱢᱟᱹᱡᱷᱤ ᱚᱱᱠᱟ ᱜᱮ ᱵᱷᱟᱜᱟᱣ ᱠᱮᱫ ᱠᱚᱣᱟ᱾ ᱟᱯᱮ ᱫᱚ ᱵᱟᱹᱧ ᱵᱚᱫᱱᱟᱢᱮᱫ ᱯᱮᱭᱟ, ᱥᱟᱹᱨᱤ ᱠᱟᱛᱷᱟᱧ ᱞᱟᱹᱭ ᱠᱟᱱᱟ᱾ ᱟᱞᱮ ᱟᱹᱛᱩ ᱠᱷᱚᱱ ᱪᱮᱛᱟᱱ ᱱᱟᱠᱷᱟ ᱨᱮ ᱩᱱᱠᱩ ᱫᱚ ᱵᱤᱞᱤᱵᱟᱥ ᱢᱟᱱᱰᱟ ᱨᱮᱱ ᱠᱟᱱᱟ ᱠᱚ᱾ ᱛᱚ ᱢᱮᱛᱟ ᱠᱚ ᱠᱟᱱᱟ, "ᱵᱟᱝ, ᱚᱠᱚᱭ ᱢᱟᱹᱥᱤ ᱨᱮ ᱵᱟᱯᱛᱤᱥ ᱮᱱᱟ, ᱩᱱᱤ ᱫᱚ ᱡᱟᱭᱡᱩᱜᱽ ᱡᱤᱭᱚᱱ ᱧᱟᱢ ᱛᱮ ᱧᱟᱢ ᱜᱮᱭᱟ᱾" ᱢᱤᱫ ᱫᱤᱱ ᱚᱱᱠᱟ ᱠᱚ ᱧᱟᱯᱟᱢ ᱠᱤᱫᱤᱧᱟ ᱵᱟᱡᱟᱨ ᱨᱮ, ᱟᱫᱚ ᱞᱮ ᱜᱟᱞᱢᱟᱨᱟᱜ ᱠᱟᱱᱟ, "ᱯᱟᱥᱴᱚᱨ, ᱟᱢ ᱥᱮ ᱢᱤᱫᱴᱤᱡ ᱜᱟᱞᱢᱟᱨᱟᱣ, ᱪᱮᱫ ᱜᱟᱞᱢᱟᱨᱟᱣ?" "ᱢᱟᱹᱥᱤ ᱨᱮ ᱵᱚᱞᱚ ᱞᱮᱱᱠᱷᱟᱡ ᱜᱮ ᱡᱟᱭᱡᱩᱜᱽ ᱡᱤᱭᱚᱱ ᱧᱟᱢᱚᱜᱼᱟ?" ᱚᱱᱟ ᱚᱠᱚᱭᱴᱟᱜ ᱞᱟᱹᱭ ᱠᱟᱱᱟ? ᱢᱟᱹᱥᱤ ᱨᱮ ᱵᱚᱞᱚᱜ ᱛᱮ ᱡᱟᱭᱡᱩᱜᱽ ᱡᱤᱭᱚᱱ ᱧᱟᱢᱚᱜᱼᱟ, ᱱᱚᱣᱟ ᱤᱭᱟᱹ ᱛᱮᱜᱮ ᱚᱱᱟ ᱞᱮᱠᱟ ᱛᱟᱦᱮᱱ ᱛᱮ, ᱟᱨ ᱵᱟᱠᱷᱟᱡ ᱫᱚ ᱵᱟᱝ ᱦᱩᱭ ᱫᱟᱲᱮᱭᱟᱜᱼᱟ᱾ ᱠᱟᱨᱚᱱ ᱩᱱᱤ ᱠᱤᱥᱟᱹᱬ ᱦᱚᱲ ᱢᱟᱹᱥᱤ ᱵᱟᱲᱟᱭ ᱠᱟᱫᱮ ᱛᱟᱦᱮᱸ ᱜᱮᱭᱟ, ᱟᱭᱟᱜ ᱞᱮᱠᱟ ᱛᱟᱦᱮᱱ ᱤᱭᱟᱹᱛᱮ ᱚᱠᱟᱨᱮ ᱢᱮᱱᱟᱭᱟ? ᱯᱟᱛᱟᱞᱯᱩᱨᱤ ᱨᱮ᱾ ᱚᱱᱟ ᱤᱭᱟᱹᱛᱮ ᱛᱮᱦᱮᱧ ᱥᱟᱹᱨᱤᱜᱮ ᱵᱚᱨᱛᱚᱢᱟᱱ ᱥᱟᱹᱨᱤᱭᱟᱜ ᱨᱮ, ᱥᱟᱹᱨᱤᱭᱟᱜ ᱫᱚ ᱪᱮᱫ? ᱱᱤᱭᱟᱹ ᱡᱩᱜᱽ ᱫᱚ ᱟᱨᱦᱚᱸ ᱟᱹᱰᱤ ᱩᱥᱟᱹᱨᱟ ᱥᱚᱭᱛᱟᱱᱮ ᱠᱟᱹᱢᱤ ᱫᱟ ᱢᱤᱫ ᱠᱚᱣᱟᱜ ᱡᱤᱭᱚᱱ ᱨᱮ᱾ ᱮᱲᱮ, ᱪᱮᱫ ᱞᱮᱠᱟᱱᱟᱜ ᱮᱲᱮ? ᱵᱟᱲᱟᱭᱟᱵᱚᱱ? ᱢᱤᱫ ᱫᱤᱱ ᱪᱟ ᱫᱚᱠᱟᱱ ᱨᱤᱧ ᱫᱩᱲᱩᱵ ᱠᱟᱱ ᱛᱟᱦᱮᱸ ᱠᱟᱱᱟ, ᱠᱩᱪᱩᱣᱟ ᱪᱟ ᱫᱚᱠᱟᱱ ᱨᱮ᱾ ᱟᱫᱚ ᱚᱸᱰᱮ ᱜᱮᱞᱮ ᱫᱩᱲᱩᱵ ᱵᱟᱲᱟᱜᱼᱟ᱾ ᱟᱫᱚ ᱵᱟᱨᱭᱟ ᱠᱩᱲᱤ, ᱟᱯᱮ ᱥᱮᱫ ᱨᱮᱱᱟᱜ ᱫᱚ ᱵᱟᱹᱧ ᱞᱟᱹᱭᱫᱟ, ᱟᱞᱮ ᱥᱮᱫ ᱨᱮᱱᱟᱜ ᱠᱩᱲᱤᱧ ᱞᱟᱹᱭᱫᱟ, ᱟᱞᱚᱯᱮ ᱢᱚᱱ ᱫᱩᱠᱤᱧᱟ, ᱵᱟᱠᱷᱟᱡ ᱥᱟᱢᱟᱝ ᱥᱮᱫ ᱯᱮ ᱧᱮᱞᱤᱧ ᱠᱟᱱᱟ, ᱨᱟᱸᱜᱟᱣ ᱛᱮ ᱫᱮᱭᱟ ᱥᱮᱫ ᱠᱷᱚᱱ ᱦᱚᱸᱯᱮ ᱧᱮᱞᱤᱧ ᱠᱟᱱᱟ᱾ ᱵᱚᱞᱚᱭᱮᱱᱟᱹᱧ, ᱟᱫᱚ ᱪᱟ ᱞᱮ ᱧᱩ ᱠᱟᱱᱟ᱾ ᱥᱮᱱ ᱜᱚᱫ ᱱᱟᱹᱠᱤᱱ ᱢᱚᱡᱽ ᱜᱮ, ᱩᱰᱩᱠ ᱜᱚᱫ ᱠᱮᱫᱟ ᱠᱤᱱ᱾ ᱦᱮᱸ, ᱦᱮᱞᱳ᱾ ᱦᱮᱸ, ᱚᱠᱟᱨᱮ ᱢᱮᱱᱟᱜ ᱵᱤᱱᱟ? ᱤᱥ, ᱪᱮᱫ ᱢᱮᱱᱟ, ᱠᱚᱠᱲᱟᱡᱷᱟᱲ ᱨᱮ ᱜᱟᱹᱰᱤ ᱞᱤᱧ ᱯᱷᱮᱞ ᱮᱱᱟ᱾ ᱚᱠᱟᱨᱮ ᱦᱮᱱᱟᱜ ᱠᱤᱱᱟ? ᱠᱚᱪᱩᱣᱟ ᱨᱮ ᱦᱮᱱᱟᱜ ᱠᱤᱱᱟ ᱦᱚᱲ ᱫᱚ᱾ ᱠᱚᱠᱲᱟᱡᱷᱟᱲ ᱨᱮ ᱜᱟᱹᱰᱤ ᱞᱤᱧ ᱯᱷᱮᱞ ᱮᱱᱟ, ᱮᱱᱛᱮ ᱚᱱᱟ ᱪᱟᱸᱫ ᱨᱮ ᱢᱮᱱᱟᱜ ᱞᱤᱧᱟ᱾ ᱚᱠᱟᱴᱟᱜ ᱪᱮᱫ ᱯᱷᱳᱱ ᱠᱤᱱ ᱠᱟᱱᱟ? ᱩᱱᱠᱤᱱ ᱫᱚ ᱠᱚᱪᱩᱣᱟ ᱨᱮ ᱢᱮᱱᱟᱜ ᱠᱤᱱᱟ᱾ ᱚᱠᱟ ᱨᱮᱠᱤᱱ ᱞᱟᱹᱭᱟᱭ ᱠᱟᱱᱟ ᱩᱱᱤ ᱯᱷᱚᱯᱷᱚᱲᱤ ᱫᱚ? ᱠᱚᱠᱲᱟᱡᱷᱟᱲ ᱨᱮ ᱢᱮᱱᱟᱜ ᱞᱤᱧᱟ, ᱟᱹᱰᱤ ᱥᱟᱺᱜᱤᱧ ᱨᱮ ᱠᱚᱠᱲᱟᱡᱷᱟᱲ ᱫᱚ᱾ 70 ᱴᱟᱠᱟ ᱵᱷᱟᱲᱟ ᱠᱟᱱᱟ ᱟᱞᱮ ᱠᱷᱚᱱ ᱠᱚᱠᱲᱟᱡᱷᱟᱲ᱾ ᱟᱨ ᱚᱱᱟ ᱠᱚᱪᱩᱣᱟ ᱨᱮ ᱦᱮᱱᱟᱜ ᱠᱤᱱᱟ ᱟᱨ ᱠᱤᱱ ᱞᱟᱹᱭᱟᱭ ᱠᱟᱱᱟ ᱠᱚᱠᱲᱟᱡᱷᱟᱲ ᱨᱮ ᱢᱮᱱᱟᱜ ᱠᱤᱱᱟ᱾ ᱡᱩᱫᱤ ᱚᱱᱠᱟᱢ ᱮᱲᱮ ᱠᱟᱱ ᱠᱷᱟᱡ, ᱩᱱᱠᱤᱱ ᱚᱱᱠᱟ ᱠᱤᱱ ᱨᱚᱲ ᱠᱮᱫᱟ᱾ ᱚᱱᱟ ᱤᱭᱟᱹ ᱛᱮᱜᱮ ᱢᱮᱱᱫᱟ ᱥᱚᱥᱛᱚᱨ ᱫᱚ, ᱭᱤᱥᱩ ᱢᱟᱹᱥᱤ ᱢᱮᱱᱫᱟ, ᱦᱚᱨ ᱛᱮ, ᱤᱱᱟᱹ ᱛᱟᱭᱚᱢ ᱫᱚ ᱟᱢ ᱨᱮ ᱡᱮᱢᱚᱱ ᱥᱟᱹᱨᱤᱭᱟᱜ ᱛᱟᱦᱮᱱ ᱥᱟᱱᱟᱢᱟ᱾ ᱛᱚ ᱵᱚᱱᱮ ᱭᱤᱥᱩ ᱢᱟᱹᱥᱤᱭᱟᱜ ᱚᱠᱟᱴᱟᱜ ᱡᱤᱭᱚᱱ ᱟᱡ ᱮ ᱢᱮᱱᱮᱫ ᱠᱟᱱ, ᱚᱸᱰᱮ ᱢᱮᱱᱫᱟ, ᱤᱧ ᱟᱯᱮ ᱞᱟᱹᱜᱤᱫ ᱴᱷᱟᱹᱭ ᱛᱮᱭᱟᱨᱤᱧ ᱪᱟᱞᱟᱜ ᱠᱟᱱᱟ, ᱴᱷᱟᱹᱭ ᱛᱮᱭᱟᱨ ᱟᱯᱮ ᱠᱟᱱᱟ᱾ ᱤᱧ ᱦᱤᱡᱩᱜ ᱨᱮ ᱟᱯᱮ ᱚᱸᱰᱮᱧ ᱤᱫᱤ ᱯᱮᱭᱟ᱾ ᱡᱩᱫᱤ ᱟᱢ ᱨᱮ ᱚᱸᱰᱮ ᱥᱟᱹᱨᱤᱭᱟᱜ ᱵᱟᱭ ᱧᱟᱢ ᱞᱮᱠᱷᱟᱱ, ᱦᱮᱸ, ᱤᱫᱤ ᱢᱮᱭᱟᱭ? ᱤᱫᱤ ᱢᱮᱭᱟᱭ ᱫᱩᱞᱟᱹᱲᱤᱭᱟᱹ? ᱵᱟᱭ ᱤᱫᱤ ᱢᱮᱭᱟ᱾ ᱚᱱᱟ ᱤᱭᱟᱹ ᱛᱮᱜᱮ ᱭᱤᱥᱩ ᱢᱟᱹᱥᱤ ᱢᱮᱱᱫᱟ, ᱦᱚᱨ ᱛᱮ ᱥᱟᱹᱨᱤ ᱛᱮ ᱡᱤᱭᱚᱱ ᱛᱮ ᱤᱧ ᱠᱟᱹᱱᱟᱹᱧ᱾ ᱤᱧ ᱵᱮᱜᱚᱨ ᱫᱚ ᱢᱟᱹᱥᱤ ᱴᱷᱮᱱ ᱚᱠᱚᱭ ᱦᱚᱸ ᱵᱟᱠᱚ ᱦᱮᱡ ᱫᱟᱲᱮᱭᱟᱜᱼᱟ, ᱥᱮ ᱵᱟᱵᱟ ᱴᱷᱮᱱ ᱚᱠᱚᱭ ᱦᱚᱸ ᱵᱟᱠᱚ ᱦᱮᱡ ᱫᱟᱲᱮᱭᱟᱜᱼᱟ᱾ ᱢᱤᱫᱴᱮᱱ ᱡᱟᱹᱲᱤᱧ ᱫᱤᱥᱟᱹ ᱠᱮᱫᱟ᱾ ᱤᱧ ᱞᱮᱠᱟ ᱢᱤᱫᱴᱮᱱ ᱯᱟᱥᱴᱚᱨ ᱢᱤᱫ ᱫᱤᱱᱮ ᱯᱨᱚᱪᱟᱨᱮᱫ ᱛᱟᱦᱮᱸ ᱠᱟᱱᱟ᱾ ᱟᱫᱚ ᱤᱧ ᱦᱚᱭᱛᱳ ᱱᱚᱰᱮ ᱜᱩᱪᱩ ᱠᱚ ᱵᱟᱹᱧ ᱫᱚᱦᱚ ᱠᱟᱫᱟ, ᱜᱩᱪᱩᱭ ᱫᱚᱦᱚ ᱠᱟᱫ ᱛᱟᱦᱮᱸ ᱠᱟᱱᱟ᱾ ᱟᱫᱚ ᱯᱨᱚᱪᱟᱨ ᱯᱨᱚᱪᱟᱨ ᱛᱮ ᱡᱚᱛᱚ ᱦᱚᱲᱮ ᱠᱩᱞᱤ ᱠᱮᱫ ᱠᱚᱣᱟ᱾ ᱢᱮᱛᱟᱜ ᱠᱚᱣᱟᱭ, ᱴᱷᱤᱠ᱾ ᱩᱱᱤ ᱯᱨᱚᱪᱟᱨ ᱥᱚᱢᱚᱭ ᱯᱨᱚᱪᱟᱨ ᱠᱮᱫᱟᱭ, ᱯᱨᱚᱪᱟᱨ ᱠᱮᱫᱟᱭ, ᱢᱩᱪᱟᱹᱫ ᱨᱮᱭ ᱠᱩᱞᱤ ᱠᱮᱫ ᱠᱚᱣᱟ, ᱢᱩᱪᱟᱹᱫ ᱨᱮᱭ ᱢᱮᱛᱟᱜ ᱠᱚᱣᱟ, "ᱛᱤᱱᱟᱹᱜ ᱦᱚᱲ ᱱᱚᱨᱚᱠ ᱪᱟᱞᱟᱜ ᱥᱟᱱᱟᱭᱮᱫ ᱯᱮᱭᱟ, ᱛᱤ ᱛᱩᱞ ᱯᱮ᱾" ᱚᱱᱠᱟᱭ ᱢᱮᱛᱟᱜ ᱠᱚᱣᱟ, ᱩᱱᱤ ᱯᱟᱥᱴᱚᱨ ᱮ ᱢᱮᱛᱟᱜ ᱠᱚᱣᱟ, "ᱛᱤᱱᱟᱹᱜ ᱦᱚᱲ ᱱᱚᱨᱚᱠ ᱪᱟᱞᱟᱜ ᱥᱟᱱᱟᱭᱮᱫ ᱯᱮᱭᱟ, ᱛᱤ ᱛᱩᱞ ᱦᱚᱪᱚ ᱠᱮᱫ ᱠᱚᱣᱟ᱾" ᱟᱫᱚ ᱢᱤᱫᱴᱮᱱ ᱵᱩᱰᱷᱤ ᱦᱚᱲᱮ ᱛᱩᱞ ᱠᱮᱫᱟ᱾ ᱢᱤᱫᱴᱮᱱ ᱵᱩᱰᱷᱤ ᱢᱟᱪᱷᱟ ᱦᱚᱲ, ᱜᱚᱜᱚ ᱡᱚᱱᱟ, ᱩᱱᱤ ᱚᱱᱠᱟᱭ ᱛᱩᱞ ᱜᱚᱫ ᱠᱮᱫᱟ᱾ ᱟᱫᱚᱭ ᱢᱮᱛᱟᱭ ᱠᱟᱱᱟ, "ᱟᱢ ᱪᱟᱞᱟᱜ ᱥᱟᱱᱟᱭᱮᱫ ᱢᱮᱭᱟ ᱱᱚᱨᱚᱠ?" ᱩᱱᱤ ᱵᱩᱰᱷᱤ ᱦᱚᱲᱮ ᱢᱮᱛᱟᱭ ᱠᱟᱱᱟ᱾ ᱟᱫᱚ ᱩᱱᱤ ᱵᱩᱰᱷᱤ ᱦᱚᱲᱮ ᱞᱟᱹᱭ ᱠᱮᱫᱟ, "ᱤᱭᱟᱹ ᱵᱟᱹᱵᱩ, ᱩᱱᱟᱹᱜ ᱢᱚᱡᱮᱢ ᱯᱨᱚᱪᱟᱨ ᱮᱫᱟ, ᱟᱨ ᱟᱢᱜᱮ ᱱᱚᱨᱚᱠ ᱪᱟᱞᱟᱜ ᱞᱟᱹᱜᱤᱫ ᱮᱢ ᱛᱩᱞ ᱞᱟᱦᱟ ᱠᱮᱫ ᱛᱮ ᱤᱧᱤᱧ ᱢᱮᱱᱫᱟ ᱱᱩᱭ ᱥᱚᱸᱜᱮᱧ ᱪᱟᱞᱟᱣ ᱦᱟᱛᱟᱲᱮᱱ ᱜᱮ᱾" ᱟᱹᱰᱤ ᱢᱩᱥᱠᱤᱞᱮᱢ ᱵᱩᱡᱷᱟᱹᱣ ᱠᱮᱭᱟ ᱩᱱᱤ ᱫᱚ ᱵᱩᱡᱷᱟᱹᱣ ᱜᱮ᱾ ᱩᱱᱤ ᱵᱩᱰᱷᱤ ᱦᱚᱲ ᱚᱠᱟ ᱞᱮᱠᱟᱭ ᱦᱩᱫᱤᱥ ᱜᱚᱫ ᱠᱮᱫᱟ, ᱢᱮᱱᱫᱟ ᱩᱱᱤ ᱠᱩᱞᱤᱭᱮᱫ ᱠᱚᱣᱟᱭ ᱟᱨ ᱟᱡ ᱜᱮᱭ ᱛᱩᱞ ᱠᱟᱜᱼᱟ ᱵᱷᱟᱞᱟ ᱩᱱᱤ ᱦᱚᱸ᱾ ᱢᱮᱱᱫᱟ, "ᱛᱤᱱᱟᱹᱜ ᱦᱚᱲ ᱱᱚᱨᱚᱠ ᱯᱮ ᱪᱟᱞᱟᱜ ᱥᱟᱱᱟᱭᱮᱫ ᱯᱮᱭᱟ?" ᱟᱡ ᱜᱮ ᱱᱚᱝᱠᱟᱭ ᱛᱩᱞ ᱠᱟᱜᱼᱟ᱾ ᱟᱫᱚ ᱩᱱᱤ ᱵᱩᱰᱷᱤ ᱦᱚᱲ ᱦᱚᱸ ᱛᱟᱭᱚᱢ ᱛᱮᱭ ᱛᱩᱞ ᱜᱚᱫ ᱠᱮᱫᱟ᱾ ᱟᱫᱚᱭ ᱢᱮᱛᱟᱭ ᱠᱟᱱᱟ, "ᱟᱢ ᱦᱚᱸ ᱱᱚᱨᱚᱠ ᱪᱟᱞᱟᱜ ᱥᱟᱱᱟᱭᱮᱫ ᱢᱮᱭᱟ?" ᱟᱫᱚᱭ ᱢᱮᱱᱫᱟ, "ᱪᱮᱫ ᱤᱧ ᱢᱮᱱᱟ ᱵᱟᱹᱵᱩ, ᱮᱱᱛᱮ ᱪᱟᱞᱟᱜ ᱫᱚ ᱵᱟᱝ ᱥᱟᱱᱟᱧᱟ᱾ ᱩᱱᱟᱹᱜ ᱢᱚᱡᱮᱢ ᱯᱨᱚᱪᱟᱨ ᱫᱟ ᱟᱨ ᱟᱢᱜᱮ ᱱᱚᱨᱚᱠ ᱪᱟᱞᱟᱜ ᱞᱟᱹᱜᱤᱫ ᱛᱤᱢ ᱛᱩᱞ ᱠᱟᱜᱼᱟ, ᱚᱱᱟᱛᱮᱧ ᱢᱮᱱᱫᱟ ᱤᱧ ᱦᱚᱸ ᱟᱢ ᱥᱚᱸᱜᱮ ᱛᱤᱧ ᱪᱟᱞᱟᱜᱼᱟ᱾" ᱪᱮᱫ ᱵᱷᱟᱵᱽᱱᱟᱢ ᱵᱩᱡᱷᱟᱹᱣ ᱠᱮᱭᱟ? ᱦᱚᱲ ᱢᱤᱢᱤᱫ ᱜᱚᱴᱮᱡ ᱚᱱᱠᱟ ᱠᱚ ᱵᱩᱡᱷᱟᱹᱣᱟ ᱥᱮ᱾ ᱛᱚ ᱚᱱᱟ ᱤᱭᱟᱹᱛᱮ ᱛᱮᱦᱮᱧ ᱥᱟᱹᱨᱤᱜᱮ ᱵᱤᱥᱮᱥ ᱠᱟᱭᱛᱮ ᱟᱵᱚ ᱚᱠᱟ ᱡᱤᱭᱚᱱ ᱵᱟᱵᱚᱫ ᱤᱧ ᱞᱟᱹᱭ ᱟᱵᱚᱱ ᱠᱟᱱ, ᱥᱟᱹᱨᱤᱜᱮ ᱡᱟᱭᱡᱩᱜᱽ ᱡᱤᱭᱚᱱ, ᱱᱚᱣᱟ ᱫᱷᱟᱹᱨᱛᱤ ᱨᱮᱫᱚ ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ᱾ ᱚᱱᱟ ᱤᱭᱟᱹᱛᱮ ᱛᱮᱦᱮᱧ ᱥᱟᱹᱨᱤᱜᱮ ᱡᱤᱭᱚᱱ ᱫᱚ ᱟᱵᱚᱣᱟᱜ ᱦᱚᱲᱢᱚ ᱜᱚᱡ ᱛᱟᱭᱚᱢ ᱡᱤᱭᱚᱱ ᱟᱨ ᱢᱚᱨᱚᱱ ᱨᱮᱭᱟᱜ ᱵᱤᱪᱟᱹᱨ ᱫᱚ ᱢᱮᱱᱟᱜᱼᱟ᱾ ᱚᱱᱟ ᱤᱭᱟᱹᱛᱮ ᱟᱹᱰᱤ ᱵᱷᱚᱭ ᱵᱚᱛᱚᱨ ᱥᱮᱞᱮᱫ ᱡᱤᱥᱩ ᱢᱟᱥᱤᱭᱟᱜ ᱫᱚᱥᱟᱨ ᱦᱤᱡᱩᱜ ᱵᱚᱱ ᱵᱩᱡᱷᱟᱹᱣ ᱫᱟᱲᱮᱭᱟᱜ ᱠᱟᱱᱟ, ᱩᱱᱤᱭᱟᱜ ᱫᱷᱟᱹᱨᱛᱤ ᱨᱮᱭᱟᱜ ᱠᱟᱹᱢᱤ ᱠᱚ ᱧᱮᱞᱛᱮ ᱦᱩᱭ ᱫᱟᱲᱮᱭᱟᱜᱼᱟ ᱟᱹᱰᱤ ᱥᱩᱨ ᱜᱮᱭᱟ᱾ ᱛᱚ ᱚᱱᱟ ᱤᱭᱟᱹᱛᱮ ᱟᱵᱚ ᱱᱤᱛ ᱡᱤᱥᱩ ᱢᱟᱹᱥᱤ ᱨᱮ ᱥᱟᱯᱲᱟᱣ ᱦᱩᱭᱩᱜ ᱛᱟᱵᱚᱱᱟ, ᱡᱤᱥᱩ ᱢᱟᱹᱥᱤ ᱨᱮ ᱱᱤᱛ ᱨᱮ ᱩᱨᱤᱡᱚᱜ ᱦᱩᱭᱩᱜ ᱛᱟᱵᱚᱱᱟ, ᱟᱨ ᱡᱤᱥᱩ ᱢᱟᱹᱥᱤᱭᱟᱜ ᱵᱷᱟᱹᱜᱤ ᱥᱚᱢᱵᱟᱫ ᱠᱚ ᱢᱤᱫᱴᱟᱜ ᱠᱚ ᱞᱟᱹᱭ ᱠᱚ ᱦᱩᱭᱩᱜ ᱛᱟᱵᱚᱱᱟ᱾ ᱛᱤᱱᱟᱹᱜ ᱜᱚ ᱵᱟᱵᱟ ᱵᱚᱭᱦᱟ ᱢᱤᱥᱨᱟ ᱱᱚᱰᱮ ᱯᱮ ᱦᱮᱡ ᱟᱠᱟᱱ, ᱚᱠᱚᱭ ᱫᱚ ᱢᱟᱹᱥᱤ ᱵᱟᱯᱮ ᱵᱟᱲᱟᱭ ᱟᱠᱟᱫᱮ, ᱡᱟᱭᱡᱩᱜᱽ ᱡᱤᱭᱚᱱ ᱫᱚ ᱟᱞᱜᱟ ᱠᱟᱛᱷᱟ ᱫᱚ ᱵᱟᱝ ᱠᱟᱱᱟ, ᱟᱨ ᱟᱞᱜᱟ ᱛᱮᱫᱚ ᱵᱟᱢ ᱟᱹᱭᱫᱟᱹᱨᱤᱭᱟ, ᱟᱨ ᱟᱞᱜᱟ ᱛᱮᱫᱚ ᱵᱟᱢ ᱦᱟᱢᱮᱴᱚᱜᱼᱟ᱾ ᱥᱟᱹᱨᱤᱜᱮ ᱟᱭᱢᱟ ᱦᱚᱲ, ᱟᱭᱢᱟ ᱢᱟᱹᱥᱤ ᱨᱮᱱ ᱵᱚᱭᱦᱟ ᱢᱤᱥᱨᱟ ᱠᱚ ᱠᱟᱛᱷᱟᱭᱟ, ᱡᱟᱭᱡᱩᱜᱽ ᱡᱤᱭᱚᱱ ᱫᱚ ᱠᱟᱛᱷᱟᱭ ᱵᱤᱞᱤ ᱠᱟᱭᱨᱟ ᱞᱮᱠᱟ, ᱱᱚᱝᱠᱟ ᱛᱮ ᱩᱨᱩᱢᱮ, ᱦᱟᱱᱠᱟ ᱛᱮ ᱩᱨᱩᱢᱮ, ᱱᱚᱝᱠᱟ ᱛᱮ ᱟᱨ ᱞᱩᱠᱩᱢ ᱜᱚᱫ ᱠᱟᱱᱟ᱾ ᱵᱟᱝ ᱠᱟᱱᱟ ᱚᱱᱠᱟ ᱦᱚᱸ ᱡᱟᱭᱡᱩᱜᱽ ᱡᱤᱭᱚᱱ ᱫᱚ᱾ ᱟᱹᱰᱤ ᱯᱟᱹᱛᱭᱟᱹᱣ ᱛᱟᱦᱮᱱ ᱦᱩᱭᱩᱜᱼᱟ, ᱟᱹᱰᱤ ᱟᱭᱢᱟ ᱵᱩᱲᱤᱭᱟᱜ ᱠᱷᱚᱱ ᱥᱟᱦᱟ ᱨᱟᱠᱟᱭ ᱛᱟᱦᱮᱱ ᱦᱩᱭᱩᱜᱼᱟ, ᱯᱨᱚᱵᱷᱩ ᱨᱮ ᱵᱚᱛᱚᱨ ᱨᱟᱠᱟᱭ ᱛᱟᱦᱮᱱ ᱦᱩᱭᱩᱜᱼᱟ, ᱯᱨᱚᱵᱷᱩᱣᱟᱜ ᱜᱚᱜ ᱠᱟᱛᱷᱟ ᱫᱤᱥᱟᱹ ᱦᱩᱭᱩᱜᱼᱟ, ᱯᱨᱚᱵᱷᱩ ᱨᱮ ᱞᱟᱦᱟ ᱦᱩᱭᱩᱜᱼᱟ᱾ ᱫᱩᱠ ᱠᱚᱥᱴᱚ ᱦᱤᱡᱩᱜ ᱨᱮᱦᱚᱸ ᱛᱮᱦᱮᱧ ᱥᱟᱹᱨᱤᱜᱮ ᱚᱱᱟ ᱤᱭᱟᱹᱛᱮ ᱟᱵᱚ ᱞᱟᱦᱟ ᱦᱩᱭᱩᱜ ᱛᱟᱵᱚᱱᱟ᱾ ᱡᱟᱭᱡᱩᱜᱽ ᱡᱤᱭᱚᱱ ᱫᱚ ᱚᱱᱟ ᱩᱱ ᱨᱮᱵᱚᱱ ᱧᱟᱢᱟ, ᱛᱤᱱᱨᱮ ᱡᱤᱥᱩ ᱢᱟᱹᱥᱤ ᱨᱮ ᱫᱷᱟᱹᱨᱛᱤ ᱨᱮ ᱫᱩᱠ ᱠᱚᱥᱴᱚ ᱦᱩᱭᱩᱜ ᱨᱮᱦᱚᱸ, ᱵᱟᱭᱵᱮᱞ ᱨᱮ ᱚᱞ ᱢᱮᱱᱟᱭᱟ, ᱯᱟᱹᱣᱩᱞ ᱟᱯᱚᱥᱛᱚᱞ ᱩᱱᱤ ᱚᱞ ᱠᱟᱜ ᱢᱤᱫ ᱡᱟᱭᱜᱟ ᱨᱮ, ᱪᱟᱦᱮᱧ ᱜᱚᱡᱚᱜ, ᱪᱟᱦᱮ ᱡᱤᱣᱮᱫ ᱤᱧ ᱛᱟᱦᱮᱱ, ᱤᱧ ᱫᱚ ᱡᱤᱥᱩ ᱢᱟᱹᱥᱤ ᱨᱮᱱ ᱠᱟᱱ ᱜᱤᱭᱟᱹᱧ᱾ ᱯᱟᱨᱞᱮ ᱜᱚᱡ ᱵᱚᱱ ᱛᱟᱦᱮᱱ, ᱯᱟᱨᱞᱮ ᱵᱚᱱ ᱡᱤᱣᱮᱫ ᱜᱮᱵᱚᱱ ᱛᱟᱦᱮᱱ, ᱩᱱᱤ ᱡᱤᱥᱩ ᱢᱟᱹᱥᱤ ᱨᱮᱱ ᱠᱟᱱᱟ ᱵᱚᱱ᱾ ᱚᱱᱮ ᱚᱱᱠᱟ ᱵᱷᱚᱨᱥᱟ ᱦᱩᱭᱩᱜ ᱛᱟᱵᱚᱱᱟ᱾ ᱟᱨ ᱚᱱᱠᱟ ᱵᱷᱚᱨᱥᱟ ᱟᱱᱮ ᱟᱵᱚ ᱫᱚ ᱛᱮᱦᱮᱧ ᱥᱩᱥᱛᱚ ᱨᱮᱭᱟᱜ ᱠᱟᱛᱷᱟ ᱞᱮᱠᱟ ᱟᱵᱚ ᱡᱤᱭᱚᱱ ᱵᱚᱱ ᱮᱢ ᱦᱚᱪᱚᱜᱼᱟ, ᱡᱤᱭᱚᱱ ᱵᱚᱱ ᱮᱢ ᱦᱚᱪᱚᱜᱼᱟ ᱫᱩᱞᱟᱹᱲᱤᱭᱟᱹ᱾ ᱛᱮᱦᱮᱧ ᱥᱟᱹᱨᱤᱜᱮ ᱚᱱᱟ ᱤᱭᱟᱹᱛᱮ ᱤᱧ ᱟᱹᱰᱤ ᱥᱟᱨᱦᱟᱣ ᱡᱚᱦᱟᱨ ᱤᱧ ᱮᱢᱟᱵᱚᱱ ᱠᱟᱱᱟ᱾ ᱡᱟᱭᱡᱩᱜᱽ ᱡᱤᱭᱚᱱ ᱵᱤᱥᱚᱭ ᱟᱵᱚ ᱦᱚᱭᱛᱳ ᱵᱚᱱ ᱪᱮᱫ ᱠᱮᱫᱟ ᱟᱨ ᱚᱱᱟᱛᱮ ᱢᱤᱫᱴᱟᱜ ᱠᱚᱵᱚᱱ ᱞᱟᱹᱭ ᱠᱚᱣᱟ᱾ ᱦᱚᱲ ᱡᱟᱦᱟᱸ ᱛᱤᱱᱟᱹᱜ ᱠᱚ ᱢᱮᱱ ᱦᱚᱪᱚᱣᱟ, ᱟᱭᱢᱟ ᱦᱚᱲ ᱠᱚ ᱢᱮᱱᱫᱟ ᱡᱟᱭᱡᱩᱜᱽ ᱡᱤᱭᱚᱱ ᱫᱚ ᱱᱚᱝᱠᱟ, ᱦᱚᱲ ᱫᱚᱠᱚ ᱞᱟᱹᱭᱫᱟ, ᱮᱠᱮᱱ ᱠᱚ ᱵᱷᱩᱞᱟᱹᱣᱮᱫ ᱠᱚᱣᱟ᱾ ᱵᱟᱝ, ᱟᱭᱢᱟ ᱦᱚᱲ ᱠᱚ ᱢᱮᱱᱮᱫ ᱠᱟᱱᱟ ᱱᱚᱣᱟ ᱢᱟ ᱦᱚᱲ ᱢᱟ ᱦᱚᱲ ᱛᱤ ᱛᱮ ᱵᱮᱱᱟᱣ ᱟᱠᱟᱱᱟ, ᱟᱠᱚ ᱛᱮᱠᱚ ᱚᱞ ᱟᱠᱟᱫᱼᱟ, ᱚᱱᱟ ᱠᱟᱛᱷᱟ ᱠᱚ ᱞᱟᱹᱭ ᱵᱟᱲᱟ ᱟᱵᱚᱱ ᱠᱟᱱᱟ᱾ ᱵᱟᱝ, ᱵᱟᱭᱵᱮᱞ ᱯᱩᱛᱷᱤ ᱚᱞ ᱠᱟᱱᱟ, ᱟᱛᱢᱟ ᱨᱮᱭᱟᱜ ᱩᱢᱩᱞ ᱛᱮ ᱚᱞ ᱠᱟᱱᱟ᱾ ᱮᱭᱥᱮ ᱦᱚᱲ ᱜᱮ ᱫᱩᱲᱩᱵ ᱠᱟᱛᱮ ᱠᱚ ᱚᱞ ᱠᱟᱜᱼᱟ, ᱚᱱᱠᱟ ᱫᱚ ᱵᱟᱝ᱾ ᱟᱨ ᱰᱤᱯᱷᱟᱨᱮᱱᱥ ᱮᱴᱟᱜ ᱮᱴᱟᱜ ᱡᱟᱭᱜᱟ ᱨᱮ ᱫᱩᱲᱩᱵ ᱠᱟᱛᱮ ᱠᱚ ᱚᱞ ᱠᱟᱜᱼᱟ᱾ ᱟᱨ ᱚᱱᱟ ᱠᱟᱛᱷᱟ ᱛᱮᱦᱮᱧ ᱟᱵᱚ ᱴᱷᱮᱱ ᱥᱟᱹᱵᱩᱛ ᱢᱮᱱᱟᱜᱼᱟ, ᱟᱵᱚ ᱴᱷᱮᱱ ᱥᱟᱹᱵᱩᱛ ᱢᱮᱱᱟᱜᱼᱟ᱾ ᱛᱮᱦᱮᱧ ᱡᱩᱫᱤ ᱟᱭᱢᱟ ᱦᱚᱲ ᱚᱱᱠᱟᱱᱟᱜ ᱠᱩᱠᱞᱤ ᱨᱟᱠᱟᱵᱚᱜ ᱠᱟᱱᱟ, ᱟᱭᱢᱟ ᱜᱚᱴᱮᱡ ᱫᱷᱚᱨᱚᱢ ᱨᱮ ᱟᱭᱢᱟ ᱞᱮᱠᱟᱱᱟᱜ ᱠᱟᱛᱷᱟ ᱨᱟᱠᱟᱵᱚᱜ ᱠᱟᱱᱟ ᱡᱟᱭᱡᱩᱜᱽ ᱡᱤᱭᱚᱱ ᱵᱟᱵᱚᱫ᱾ ᱢᱮᱱᱠᱷᱟᱱ ᱛᱤᱱᱟᱹᱜ ᱦᱚᱲ ᱫᱚ ᱚᱠᱚᱭ ᱞᱟᱹᱴᱩ ᱞᱟᱹᱴᱩ ᱫᱷᱚᱨᱚᱢ ᱯᱚᱱᱰᱤᱛ ᱠᱚ ᱵᱟᱭᱵᱮᱞ ᱠᱚ ᱯᱟᱲᱦᱟᱣᱮᱫ ᱠᱟᱱ ᱟᱨ ᱠᱚ ᱵᱩᱡᱷᱟᱹᱣᱮᱫ ᱠᱟᱱ, ᱩᱱᱠᱩ ᱫᱚ ᱤᱥᱚᱨ ᱠᱚ ᱵᱟᱰᱟᱭ ᱫᱮ ᱠᱟᱱᱟ᱾ ᱛᱮᱦᱮᱧ ᱵᱮᱝᱜᱟᱞᱳᱨ ᱨᱮ ᱢᱤᱫᱴᱮᱱ ᱯᱟᱥᱴᱚᱨ ᱢᱮᱱᱟᱭᱟ, ᱮᱱᱰᱨᱩ ᱨᱟᱡᱽᱠᱩᱢᱟᱨ᱾ ᱟᱵᱚ ᱛᱟᱞᱟᱨᱮ ᱵᱚᱭᱦᱟ ᱨᱚᱢᱮᱥ ᱦᱮᱢᱵᱨᱚᱢ ᱢᱮᱱᱟᱭᱟ ᱱᱚᱰᱮ, ᱩᱱᱤ ᱦᱚᱸ ᱵᱮᱝᱜᱟᱞᱳᱨ ᱨᱮ ᱠᱳᱨᱥ ᱮ ᱠᱚᱢᱯᱞᱤᱴ ᱠᱟᱜᱼᱟ, ᱚᱱᱟ ᱴᱷᱮᱱ ᱨᱮ ᱩᱱᱤ ᱦᱚᱸᱭ ᱧᱮᱞ ᱤᱫᱤᱭᱟ᱾ ᱟᱨ ᱨᱚᱢᱮᱥ ᱵᱷᱟᱭ ᱱᱤᱛ ᱦᱟᱹᱵᱤᱡ ᱩᱵ ᱢᱮᱱᱟᱜ ᱛᱟᱭᱟ ᱥᱮ ᱵᱟᱝ? ᱱᱤᱱᱟᱹᱜ ᱡᱤᱞᱤᱧ ᱩᱵ ᱢᱮᱱᱟᱜ ᱛᱟᱭᱟ, ᱢᱟᱱᱮ ᱫᱟᱹᱵᱤ ᱯᱟᱨᱚᱢ ᱠᱟᱜᱼᱟ, ᱩᱵ ᱩᱱᱟᱹᱜ ᱡᱤᱞᱤᱧ ᱜᱮᱛᱟᱭᱟ, ᱯᱟᱥᱴᱚᱨ ᱠᱟᱱᱟᱭ᱾ ᱩᱱᱤ ᱫᱚ 14 ᱵᱚᱪᱷᱚᱨ ᱫᱤᱱ ᱥᱟᱹᱫᱷᱩᱭ ᱛᱟᱦᱮᱸ ᱠᱟᱱᱟ ᱠᱟᱛᱷᱟᱭ, ᱟᱭᱟᱜ ᱜᱚᱦᱟ ᱮ ᱞᱟᱹᱭ ᱠᱮᱫᱟ, 14 ᱵᱚᱪᱷᱚᱨ ᱫᱤᱱ ᱥᱟᱹᱫᱷᱩᱭ ᱛᱟᱦᱮᱸ ᱠᱟᱱᱟ᱾ ᱛᱤᱨᱮ ᱤᱥᱚᱨᱟᱜ ᱠᱟᱛᱷᱟᱭ ᱵᱟᱲᱟᱭ ᱠᱮᱫᱟ ᱟᱨ ᱛᱮᱦᱮᱧ ᱫᱚ ᱢᱟᱹᱥᱤᱭᱟᱜ ᱯᱨᱚᱪᱟᱨ ᱫᱟ ᱟᱨ ᱡᱟᱭᱜᱟ ᱡᱟᱭᱜᱟ ᱛᱮ ᱤᱥᱚᱨ ᱩᱱᱤᱭ ᱵᱮᱵᱚᱦᱟᱨᱮ ᱠᱟᱱᱟ᱾ ᱡᱟᱭᱜᱟ ᱡᱟᱭᱜᱟ ᱛᱮ ᱩᱱᱤᱭᱟᱜ ᱜᱤᱨᱡᱟᱹ ᱦᱚᱸᱧ ᱪᱟᱞᱟᱣᱟ ᱩᱱᱤᱭᱟᱜ ᱜᱤᱨᱡᱟᱹ ᱨᱮ᱾ ᱩᱱ ᱚᱠᱛᱮ ᱟᱞᱮ ᱪᱟᱞᱟᱜ ᱚᱠᱛᱮ ᱨᱮᱜᱮ 2680 ᱡᱚᱱ ᱠᱚ ᱛᱟᱦᱮᱸ ᱠᱟᱱᱟ᱾ 2680 ᱡᱚᱱ ᱢᱟᱱᱰᱮᱨ ᱨᱮᱱ ᱠᱚ ᱛᱟᱦᱮᱸ ᱠᱟᱱᱟ ᱢᱤᱫᱴᱮᱡ ᱢᱟᱱᱰᱮᱨ ᱨᱮ᱾ ᱟᱨ ᱥᱴᱮᱰᱤᱭᱟᱢ ᱞᱮᱠᱟ ᱜᱤᱨᱡᱟᱹ ᱠᱟᱱ ᱛᱟᱭᱟ᱾ ᱪᱮᱛᱟᱱ ᱠᱷᱚᱱ ᱦᱚᱸ ᱩᱱᱤᱢ ᱧᱮᱞᱮᱭᱟ, ᱞᱟᱛᱟᱨ ᱠᱷᱚᱱ ᱦᱚᱸ ᱩᱱᱤᱢ ᱧᱮᱞᱮᱭᱟ᱾ ᱚᱸᱰᱮ ᱥᱟᱹᱨᱤᱜᱮ ᱟᱞᱮ ᱥᱚᱢᱚᱭ ᱮᱢᱟᱜ ᱞᱮ ᱛᱟᱦᱮᱸ ᱠᱟᱱᱟ ᱢᱤᱫ ᱵᱟᱨ ᱤᱥᱚᱨᱟᱜ ᱠᱟᱛᱷᱟ ᱞᱟᱹᱭ ᱞᱟᱹᱜᱤᱫ᱾ ᱥᱟᱛ ᱡᱚᱱ ᱞᱮ ᱪᱟᱞᱟᱣᱟ᱾ ᱚᱸᱰᱮ ᱛᱷᱚᱲᱟ ᱠᱳᱨᱥ ᱛᱟᱦᱮᱸ ᱠᱟᱱᱟ, ᱚᱸᱰᱮ ᱠᱳᱨᱥ ᱚᱱᱟ ᱯᱨᱳᱜᱨᱟᱢ ᱛᱟᱞᱟ ᱠᱷᱚᱱ ᱚᱸᱰᱮ ᱞᱮ ᱪᱟᱞᱟᱣᱟ᱾ ᱛᱚ ᱛᱮᱦᱮᱧ ᱥᱟᱹᱨᱤᱜᱮ ᱧᱮᱞ ᱠᱮᱭᱟ ᱵᱚᱱ, ᱚᱱᱟ ᱤᱭᱟᱹᱛᱮ ᱡᱤᱥᱩ ᱢᱟᱹᱥᱤ ᱨᱮ ᱱᱤᱭᱟᱹ ᱜᱮ ᱤᱧ ᱵᱷᱚᱨᱥᱟᱧ ᱮᱢᱟ ᱵᱚᱱ ᱠᱟᱱᱟ, ᱱᱤᱭᱟᱹ ᱜᱮ ᱫᱤᱞ ᱤᱧ ᱮᱢᱟ ᱵᱚᱱ ᱠᱟᱱᱟ, ᱡᱮᱢᱚᱱ ᱩᱱᱤ ᱡᱤᱥᱩ ᱢᱟᱹᱥᱤ ᱨᱮ ᱟᱹᱰᱤ ᱯᱟᱹᱛᱭᱟᱹᱣ ᱨᱟᱠᱟᱵ ᱵᱚᱱ ᱛᱟᱦᱮᱱ᱾ ᱟᱵᱚ ᱫᱷᱟᱹᱨᱛᱤ ᱡᱤᱭᱚᱱ ᱨᱮ ᱫᱷᱟᱹᱨᱛᱤ ᱨᱮ ᱦᱚᱭ ᱞᱚᱞᱚ ᱥᱤᱛᱩᱝ ᱛᱟᱦᱮᱱ ᱜᱮᱭᱟ, ᱠᱟᱢ ᱠᱟᱡᱽ ᱛᱟᱦᱮᱱ ᱜᱮᱭᱟ, ᱮᱱᱦᱚᱸ ᱤᱥᱚᱨᱟᱜ ᱫᱷᱚᱨᱚᱢ ᱠᱟᱹᱢᱤ ᱡᱮᱢᱚᱱ ᱟᱞᱚ ᱵᱚᱱ ᱰᱷᱤᱞᱟᱹᱣ, ᱟᱞᱚ ᱵᱚᱱ ᱦᱤᱲᱤᱧ, ᱟᱞᱚ ᱵᱚᱱ ᱟᱹᱰᱩ, ᱟᱞᱚ ᱢᱤᱫᱴᱟᱜ ᱠᱚ ᱵᱟᱦᱱᱟ ᱵᱚᱱ ᱞᱟᱜᱟᱣ᱾ ᱜᱤᱨᱡᱟᱹ ᱨᱮ, ᱠᱚᱭ ᱡᱚᱝ ᱨᱮ, ᱜᱤᱨᱡᱟᱹ ᱥᱮᱱᱚᱜ ᱦᱤᱡᱩᱜ ᱥᱮᱱᱚᱜ ᱨᱮ, ᱱᱚᱝᱠᱟᱱ ᱯᱨᱳᱜᱨᱟᱢ ᱠᱚᱨᱮ ᱡᱮᱢᱚᱱ ᱚᱠᱚᱭ ᱦᱚᱸ ᱟᱞᱚ ᱵᱚᱱ ᱟᱹᱰᱩ᱾ ᱵᱤᱪᱠᱚᱢ ᱩᱱᱤ ᱡᱤᱣᱮᱫ ᱤᱥᱚᱨ ᱵᱟᱵᱟ ᱴᱷᱮᱱ ᱡᱟᱣᱜᱮ ᱩᱱᱤᱭᱟᱜ ᱠᱟᱛᱷᱟ ᱵᱚᱱ ᱪᱮᱫ ᱟᱨ ᱤᱥᱚᱨ ᱨᱮ ᱵᱚᱱ ᱞᱟᱦᱟ ᱤᱫᱤ᱾ ᱛᱮᱦᱮᱧ ᱥᱟᱹᱨᱤᱜᱮ ᱟᱹᱰᱤ ᱚᱠᱚᱡ ᱛᱮᱦᱮᱧᱟᱜ ᱱᱤᱭᱟᱹ ᱚᱠᱛᱮ ᱨᱮ ᱠᱟᱛᱷᱟ ᱠᱚ ᱵᱚᱡ ᱤᱫᱤᱭᱮᱫ ᱵᱚᱱ ᱠᱟᱱᱟ᱾ ᱟᱵᱚᱧ ᱵᱟᱰᱟᱭ ᱦᱚᱪᱚ ᱠᱮᱫ ᱵᱚᱱᱟ ᱵᱚᱞᱮ ᱡᱟᱭᱡᱩᱜᱽ ᱡᱤᱭᱚᱱ ᱫᱚ ᱱᱤᱭᱟᱹ ᱜᱮ ᱯᱩᱥᱴᱟᱹᱣ ᱵᱟᱲᱟᱭ ᱠᱟᱛᱟ ᱵᱚᱱ ᱯᱮ ᱡᱮ ᱡᱤᱥᱩ ᱢᱟᱹᱥᱤ ᱨᱮ ᱢᱮᱱᱟᱜᱼᱟ᱾ ᱟᱨ ᱡᱤᱥᱩ ᱢᱟᱹᱥᱤ ᱚᱱᱟ ᱠᱟᱛᱷᱟ ᱫᱚ ᱩᱨᱤᱡ ᱜᱮᱭᱟ, ᱵᱟᱭᱵᱮᱞ ᱯᱩᱛᱷᱤ ᱨᱮ ᱚᱞ ᱢᱮᱱᱟᱜᱼᱟ᱾ ᱡᱤᱥᱩ ᱢᱟᱹᱥᱤ ᱢᱮᱱᱫᱟ, "ᱤᱧ ᱨᱮ ᱯᱟᱹᱛᱭᱟᱹᱣ ᱤᱡ ᱫᱚ ᱜᱚᱡ ᱞᱮᱱ ᱨᱮᱦᱚᱸ ᱢᱤᱫ ᱫᱤᱱ ᱡᱤᱣᱮᱫ ᱮ ᱛᱟᱦᱮᱱᱟ᱾" ᱟᱨ ᱢᱮᱱᱟᱜ ᱠᱚᱣᱟ ᱛᱮᱦᱮᱧ ᱥᱚᱥᱛᱚᱨ ᱵᱚᱱ ᱧᱮᱞᱮᱫ ᱠᱟᱱᱟ᱾ ᱚᱱᱟ ᱤᱭᱟᱹᱛᱮ ᱛᱮᱦᱮᱧ ᱫᱚᱦᱲᱟ ᱛᱮ ᱱᱤᱭᱟᱹ ᱢᱩᱪᱟᱹᱫ ᱚᱠᱛᱮ ᱨᱮ ᱡᱚᱛᱚ ᱠᱚ ᱜᱩᱱᱢᱟᱱ ᱡᱚᱦᱟᱨ ᱤᱧ ᱮᱢᱟ ᱯᱮ ᱠᱟᱱᱟ᱾ ᱛᱮᱦᱮᱧ ᱛᱤᱱᱟᱹᱜ ᱱᱚᱣᱟ ᱥᱚᱵᱷᱟ ᱴᱟᱺᱰᱤ ᱨᱮᱯᱮ ᱛᱟᱦᱮᱸᱭᱮᱱ ᱟᱨ ᱛᱤᱱᱟᱹᱜ ᱯᱮ ᱟᱸᱡᱚᱢ ᱠᱮᱫ ᱤᱥᱚᱨᱟᱜ ᱠᱟᱛᱷᱟ ᱠᱚ, ᱟᱯᱮ ᱟᱛᱟᱝ ᱫᱟᱨᱟᱢ ᱧᱩᱛᱩᱢ ᱛᱮ ᱯᱨᱚᱵᱷᱩᱧ ᱥᱟᱨᱦᱟᱣ ᱫᱮ ᱠᱟᱱᱟ᱾ ᱟᱯᱮᱭᱟᱜ ᱨᱮᱥᱯᱮᱠᱴ ᱚᱠᱟᱴᱟᱜ ᱫᱚ ᱤᱧ ᱯᱮ ᱢᱟᱱ ᱥᱚᱱᱢᱟᱱ ᱠᱤᱫᱤᱧ, ᱚᱱᱟ ᱧᱩᱛᱩᱢ ᱛᱮ ᱤᱥᱚᱨ ᱵᱟ ᱤᱧ ᱥᱟᱨᱦᱟᱣ ᱤᱧ ᱮᱢᱟᱭ ᱠᱟᱱᱟ᱾ ᱛᱮᱦᱮᱧ ᱟᱵᱚ ᱛᱟᱞᱟᱨᱮ ᱢᱮᱱᱟᱜ ᱠᱚ ᱢᱟᱱᱚᱛᱟᱱ ᱠᱚ, ᱱᱩᱠᱩ ᱟᱹᱰᱤ ᱢᱚᱡᱽ ᱤᱧ ᱠᱚ ᱨᱟᱹᱠᱷᱤ ᱡᱚᱜᱟᱣ ᱠᱤᱫᱤᱧᱟ ᱥᱮ ᱟᱭᱢᱟ ᱠᱟᱛᱷᱟ ᱨᱮ, ᱚᱱᱟ ᱤᱭᱟᱹᱛᱮ ᱩᱱᱠᱩ ᱦᱚᱸ ᱡᱚᱦᱟᱨ ᱤᱧ ᱮᱢᱟ ᱠᱚ ᱠᱟᱱᱟ᱾ ᱟᱨ ᱟᱯᱮ ᱵᱤᱥᱮᱥ ᱠᱟᱭᱛᱮ ᱛᱮᱦᱮᱧ ᱱᱚᱣᱟ ᱥᱟᱱᱛᱟᱲ ᱵᱮᱯᱴᱤᱥᱴ ᱯᱷᱮᱞᱳᱥᱤᱯ ᱨᱮᱱ ᱠᱟᱹᱢᱤᱭᱟᱹ ᱠᱚ, ᱤᱧ ᱥᱮᱫ ᱠᱷᱚᱱ ᱱᱤᱭᱟᱹ ᱜᱮ ᱱᱮᱦᱚᱨ, ᱡᱮᱢᱚᱱ ᱤᱧᱟᱹᱜ ᱢᱤᱱᱤᱥᱴᱨᱤ ᱞᱟᱹᱜᱤᱫ ᱟᱨ ᱢᱟᱱᱰᱮᱨ ᱞᱟᱹᱜᱤᱫ ᱡᱮᱢᱚᱱ ᱟᱯᱮ ᱵᱮᱠᱛᱤᱜᱚᱛᱚ ᱠᱚᱭᱡᱚᱝ ᱨᱮᱯᱮ ᱫᱤᱥᱟᱹᱭ ᱟᱨ ᱟᱯᱮ ᱵᱚᱭᱦᱟ ᱢᱤᱥᱨᱟ ᱠᱚᱦᱚᱸ ᱠᱚᱭᱡᱚᱝ ᱨᱮᱯᱮ ᱫᱤᱥᱟᱹᱭ᱾ ᱤᱧᱟᱹᱜ ᱧᱩᱛᱩᱢ ᱦᱚᱭᱛᱳ ᱡᱚᱛᱚ ᱦᱚᱲ ᱯᱮ ᱵᱟᱰᱟᱭ ᱠᱮᱫᱟ, ᱤᱧᱟᱹᱜ ᱧᱩᱛᱩᱢ ᱟᱞᱚ ᱯᱮ ᱦᱤᱲᱤᱧᱟ᱾ ᱟᱨ ᱡᱩᱫᱤ ᱯᱮ ᱦᱤᱲᱤᱧ ᱞᱮᱠᱷᱟᱱ ᱞᱟᱹᱭ ᱟᱯᱮ ᱠᱟᱱᱟ, ᱨᱚᱵᱤᱵᱟᱨ ᱠᱷᱚᱱ ᱞᱮᱠᱷᱟ ᱮᱦᱚᱵ ᱞᱮᱱᱠᱷᱟᱱ ᱜᱮ ᱧᱟᱢᱚᱜᱼᱟ᱾ ᱚᱱᱟ ᱦᱚᱸ ᱦᱚᱲ ᱛᱮ ᱟᱨ ᱮᱥᱟᱢᱤᱥ ᱛᱮ ᱞᱮᱠᱷᱟᱭ ᱦᱩᱭᱩᱜᱼᱟ᱾ ᱤᱝᱞᱤᱥ ᱛᱮᱢ ᱞᱮᱠᱷᱟᱭ ᱠᱷᱟᱡ ᱵᱚᱪᱷᱚᱨ ᱜᱮᱢ ᱞᱮᱠᱷᱟᱢ ᱪᱮᱫ ᱦᱚᱸ ᱵᱟᱢ ᱧᱟᱢᱟ᱾ ᱚᱱᱠᱟᱱ ᱧᱩᱛᱩᱢ ᱠᱟᱱ ᱛᱤᱧᱟ᱾ ᱟᱨ ᱜᱚ ᱵᱟᱵᱟ ᱟᱹᱰᱤ ᱢᱚᱡᱽ ᱧᱩᱛᱩᱢ ᱠᱤᱱ ᱮᱢ ᱠᱟᱣᱫᱤᱧᱟ᱾ ᱜᱚᱴᱟ ᱡᱟᱭᱜᱟ ᱨᱮᱱ ᱦᱚᱲ ᱦᱟᱯᱛᱟ ᱨᱮ ᱢᱤᱫ ᱫᱤᱱ ᱫᱚᱠᱚ ᱧᱩᱢᱮᱫ ᱠᱟᱱᱟ᱾ ᱚᱱᱟᱛᱤᱧ ᱨᱟᱹᱥᱠᱟᱹᱜ ᱠᱟᱱᱟ᱾ ᱟᱨ ᱟᱯᱮ ᱦᱚᱸᱧ ᱯᱟᱹᱛᱭᱟᱹᱜ ᱠᱟᱱᱟ ᱯᱟᱥᱮᱡ ᱯᱮ ᱫᱤᱥᱟᱹ ᱟᱠᱟᱫ ᱯᱮ ᱛᱟᱦᱮᱱᱟ᱾ ᱫᱤᱥᱟᱹ ᱠᱟᱹᱛᱤᱧ ᱯᱮ, ᱢᱤᱫ ᱥᱚᱵᱫᱚ ᱠᱚᱭ ᱡᱚᱝ ᱨᱮ ᱫᱤᱥᱟᱹᱭᱤᱧ ᱯᱮ ᱥᱟᱹᱨᱤᱜᱮ᱾ ᱛᱚ ᱟᱹᱰᱤ ᱚᱠᱚᱡ ᱠᱟᱛᱷᱟ ᱵᱟᱹᱧ ᱞᱟᱹᱭᱮᱫ ᱠᱟᱱᱟ᱾ ᱟᱵᱚᱨᱮᱱ ᱢᱟᱱᱚᱛᱟᱱ ᱱᱤᱛᱮᱥ ᱴᱩᱰᱩ ᱤᱵᱷᱟᱱᱡᱮᱞᱤᱥᱴ, ᱟᱹᱰᱤ ᱥᱟᱨᱦᱟᱣ ᱤᱧ ᱮᱢᱟᱭ ᱠᱟᱱᱟ᱾ ᱱᱚᱣᱟ ᱵᱟᱨ ᱫᱤᱱ ᱨᱮ ᱱᱮᱣᱛᱟ ᱠᱟᱛᱮ ᱟᱹᱛ ᱮ ᱮᱢᱟᱫᱤᱧ ᱧᱩᱛᱩᱢ ᱛᱮ᱾ ᱟᱨ ᱱᱚᱰᱮ ᱡᱟᱣᱨᱟ ᱟᱠᱟᱱ ᱡᱚᱛᱚ ᱠᱚ ᱤᱧ ᱥᱮᱫ ᱠᱷᱚᱱ ᱜᱩᱱᱢᱟᱱ ᱡᱚᱦᱟᱨ ᱤᱧ ᱮᱢᱟᱵᱚᱱ ᱠᱟᱱᱟ᱾ ᱟᱨ ᱛᱮᱦᱮᱧ ᱥᱟᱹᱨᱤᱜᱮ ᱚᱠᱚᱭ ᱟᱵᱚ ᱛᱟᱞᱟᱨᱮ ᱢᱚᱱᱛᱨᱤ ᱦᱮᱡ ᱞᱮᱱᱟ, ᱥᱟᱹᱨᱤᱜᱮ ᱩᱱᱤ ᱥᱚᱸᱜᱮ ᱫᱩᱲᱩᱵᱚᱜ ᱨᱮᱭᱟᱜ ᱤᱧ ᱦᱚᱸ ᱢᱟᱨᱟᱝ ᱥᱳᱵᱷᱟᱜᱽᱜᱚ ᱢᱤᱫᱴᱮᱡ ᱤᱧ ᱵᱩᱡᱷᱟᱹᱣ ᱠᱮᱫᱟ᱾ ᱩᱱᱤ ᱛᱩᱞᱩᱡ ᱡᱚᱢ ᱧᱩ, ᱩᱱᱤ ᱛᱩᱞᱩᱡ ᱢᱤᱫ ᱵᱟᱨ ᱡᱚᱢ ᱥᱚᱢᱚᱭ ᱨᱮ ᱜᱟᱯᱟᱞᱢᱟᱨᱟᱣ, ᱮᱱᱛᱮ ᱩᱱᱤᱭᱟᱜ ᱥᱚᱢᱚᱭ ᱟᱵᱚ ᱵᱚᱱ ᱵᱟᱰᱟᱭᱟ ᱩᱱᱟᱹᱜ ᱟᱸᱴ ᱜᱮ ᱴᱟᱭᱤᱴᱟ ᱥᱮ ᱩᱱᱟᱹᱜ ᱟᱸᱴ ᱜᱮ ᱩᱱᱤᱭᱟᱜ ᱥᱚᱢᱚᱭ ᱫᱚ ᱵᱟᱝ ᱦᱩᱭ ᱫᱟᱲᱮᱭᱟᱜᱼᱟ, ᱢᱮᱱᱠᱷᱟᱱ ᱮᱱᱦᱚᱸ ᱜᱟᱞᱢᱟᱨᱟᱣ ᱮᱱᱟᱭ, ᱚᱱᱟᱛᱮ ᱩᱱᱤ ᱦᱚᱸ ᱥᱟᱨᱦᱟᱣ ᱤᱧ ᱮᱢᱟᱭ ᱠᱟᱱᱟ᱾ ᱟᱨ ᱛᱮᱦᱮᱧ ᱱᱚᱣᱟ BBC ᱨᱮᱱ ᱛᱤᱱᱟᱹᱜ ᱟᱹᱭᱩᱨ ᱜᱟᱹᱠᱷᱩᱲᱤᱭᱟᱹ ᱠᱚ, ᱥᱟᱹᱨᱤᱜᱮ ᱩᱱᱠᱩ ᱟᱹᱰᱤ ᱟᱫᱚᱨ ᱥᱚᱱᱢᱟᱱ ᱥᱮ ᱤᱧ ᱛᱩᱞᱩᱡ ᱠᱚ ᱛᱟᱦᱮᱸᱭᱮᱱᱟ, ᱩᱱᱠᱩ ᱦᱚᱸ ᱜᱩᱱᱢᱟᱱ ᱡᱚᱦᱟᱨ ᱤᱧ ᱮᱢᱟ ᱠᱚ ᱠᱟᱱᱟ ᱱᱚᱣᱟ ᱥᱚᱢᱚᱭ ᱨᱮ ᱤᱧ ᱠᱚ ᱟᱛᱟᱝ ᱫᱟᱨᱟᱢ ᱠᱤᱫᱤᱧ ᱧᱩᱛᱩᱢ ᱛᱮ᱾ ᱟᱨ ᱡᱚᱛᱚ ᱠᱚ ᱤᱧ ᱜᱩᱱᱢᱟᱱ ᱡᱚᱦᱟᱨ ᱤᱧ ᱮᱢᱟ ᱯᱮ ᱠᱟᱱᱟ᱾ ᱟᱨ ᱛᱮᱦᱮᱧ ᱚᱠᱟ ᱥᱤᱠᱷᱟᱹᱣᱱᱟᱧ ᱮᱢᱟᱜ ᱯᱮ, ᱱᱚᱣᱟ ᱟᱯᱮ ᱢᱚᱱᱮ ᱨᱮ ᱫᱚᱦᱚᱭ ᱯᱮ᱾ ᱟᱨ ᱢᱩᱪᱟᱹᱫ ᱨᱮ ᱚᱠᱟᱧ ᱨᱚᱲ ᱠᱮᱫ, ᱤᱧᱟᱹᱜ ᱧᱩᱛᱩᱢ ᱫᱚ ᱡᱟᱣᱜᱮ ᱫᱤᱥᱟᱹᱭ ᱯᱮ᱾ ᱟᱨ ᱵᱟᱹᱲᱛᱤ ᱵᱟᱹᱧ ᱨᱚᱲᱮᱫ ᱠᱟᱱᱟ, ᱫᱮᱞᱟ ᱵᱚᱱ ᱠᱷᱟᱴᱚ ᱛᱮ ᱱᱤᱭᱟᱹ ᱚᱠᱛᱚ ᱨᱮᱵᱚᱱ ᱠᱚᱭᱟ᱾ ᱡᱮᱢᱚᱱ ᱛᱤᱱᱟᱹᱜ ᱵᱚᱭᱦᱟ ᱢᱤᱥᱨᱟ ᱡᱤᱥᱩ ᱢᱟᱹᱥᱤ ᱵᱟᱯᱮ ᱟᱸᱜᱚᱪ ᱠᱟᱫᱮ, ᱵᱟᱯᱮ ᱵᱟᱰᱟᱭ ᱠᱟᱫᱮ, ᱱᱤᱭᱟᱹ ᱜᱮ ᱟᱯᱮ ᱞᱟᱹᱜᱤᱫ ᱠᱮᱴᱮᱡ ᱠᱟᱛᱷᱟ ᱡᱮ ᱱᱚᱣᱟ ᱫᱷᱟᱹᱨᱛᱤ ᱨᱮᱫᱚ ᱡᱟᱦᱟᱸ ᱞᱮᱠᱟ ᱜᱮᱢ ᱛᱟᱦᱮᱱ, ᱱᱚᱣᱟ ᱫᱷᱟᱹᱨᱛᱤ ᱨᱮᱫᱚ ᱨᱮᱸᱜᱮᱡ ᱱᱟᱪᱟᱨ ᱡᱚᱛᱚ ᱴᱟᱠᱟ ᱯᱚᱭᱥᱟ ᱥᱚᱢᱚᱭ ᱨᱮ ᱦᱩᱭᱩᱜᱼᱟ, ᱥᱚᱢᱚᱭ ᱨᱮ ᱵᱟᱝ ᱦᱩᱭᱩᱜᱼᱟ, ᱢᱮᱱᱠᱷᱟᱱ ᱱᱚᱣᱟ ᱫᱷᱟᱹᱨᱛᱤ ᱠᱷᱚᱱ ᱵᱤᱫᱟᱹᱭ ᱞᱮᱱᱠᱷᱟᱱ ᱩᱱ ᱨᱮᱜᱮ ᱡᱤᱥᱩ ᱢᱟᱹᱥᱤ ᱦᱚᱛᱮᱛᱮ ᱢᱟᱨᱟᱝ ᱞᱟᱵᱷ ᱫᱚ ᱢᱮᱱᱟᱜᱼᱟ, ᱡᱟᱭᱡᱩᱜᱽ ᱡᱤᱭᱚᱱ᱾ ᱚᱱᱟ ᱞᱟᱹᱜᱤᱫ ᱜᱮ ᱢᱟᱹᱥᱤ ᱫᱚ ᱟᱨ ᱦᱚᱲ ᱠᱚᱭ ᱵᱟᱪᱷᱟᱣᱮᱫ ᱠᱚ ᱠᱟᱱᱟ ᱟᱨ ᱮ ᱦᱚᱦᱚ ᱟᱠᱚ ᱠᱟᱱᱟ᱾ ᱫᱮᱞᱟ ᱢᱤᱫ ᱜᱷᱟᱹᱲᱤᱡ ᱡᱚᱛᱚ ᱠᱚ ᱢᱮᱫ ᱠᱤᱱ ᱡᱟᱹᱯᱤᱫ ᱠᱟᱛᱮ ᱵᱚᱱ ᱠᱚᱭᱟ, আহক আমি অলপ চটককৈ প্ৰাৰ্থনা কৰিম এই প্ৰভুৰ বাক্যৰ বাবে। ᱦᱟᱞᱮᱞᱩᱭᱟ᱾ ᱥᱟᱱᱟᱢ ᱫᱟᱲᱮ ᱪᱚ ᱥᱮᱨᱢᱟ ᱨᱮᱱ ᱤᱥᱥᱚᱨ ᱵᱟᱵᱟ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ ᱯᱨᱚᱵᱷᱩ᱾ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱢᱚᱦᱤᱢᱟ ᱥᱟᱨᱦᱟᱣ ᱦᱩᱭᱩᱜ ᱛᱟᱢ᱾ ᱛᱮᱦᱮᱧ ᱪᱟᱞᱟᱜ ᱥᱚᱢᱚᱭ ᱠᱚᱨᱮ ᱠᱷᱚᱱ ᱯᱨᱚᱵᱷᱩ ᱟᱞᱮ ᱛᱩᱞᱩᱡ ᱮᱢ ᱛᱟᱦᱮᱸ ᱠᱟᱱᱟ᱾ ᱛᱮᱦᱮᱧᱟᱜ ᱞᱟᱥᱴ ᱥᱮᱥᱚᱱ, ᱢᱩᱪᱟᱹᱫ ᱥᱮᱥᱚᱱ ᱨᱮ ᱯᱨᱚᱵᱷᱩ ᱡᱤᱥᱩ ᱟᱢ ᱫᱚ ᱡᱤᱣᱤ ᱛᱮᱢ ᱩᱭᱦᱟᱹᱨ ᱠᱤᱫᱤᱧᱟ᱾ ᱡᱟᱭᱡᱩᱜᱽ ᱡᱤᱭᱚᱱ ᱵᱤᱥᱚᱭ ᱵᱟᱵᱚᱫ ᱯᱨᱚᱵᱷᱩ, ᱛᱤᱱᱟᱹᱜ ᱛᱮ ᱢᱟᱭᱤᱠ ᱟᱸᱡᱚᱢ ᱪᱟᱞᱟᱜ ᱠᱟᱱᱟ, ᱛᱤᱱᱟᱹᱜ ᱜᱚ ᱵᱟᱵᱟ ᱵᱚᱭᱦᱟ ᱢᱤᱥᱨᱟ ᱠᱚ ᱟᱸᱡᱚᱢ ᱠᱮᱫᱟ, ᱩᱱᱠᱩᱣᱟᱜ ᱢᱚᱱᱮ ᱨᱮ ᱟᱢ ᱫᱚᱢ ᱜᱟᱯᱟᱞ ᱢᱟᱨᱟᱜᱼᱟ᱾ ᱯᱨᱚᱵᱷᱩ ᱡᱤᱥᱩ ᱟᱨ ᱩᱱᱠᱩ ᱦᱚᱸ ᱡᱮᱢᱚᱱ ᱟᱸᱡᱚᱢ ᱠᱮᱫ ᱮᱥᱠᱟᱨ ᱫᱚ ᱵᱟᱝ, ᱡᱟᱭᱡᱩᱜᱽ ᱡᱤᱭᱚᱱ ᱡᱮᱢᱚᱱ ᱠᱚ ᱟᱹᱭᱫᱟᱹᱨᱤ ᱡᱚᱝ, ᱚᱱᱟ ᱞᱟᱹᱜᱤᱫ ᱯᱨᱚᱵᱷᱩ ᱟᱢ ᱜᱮ ᱩᱱᱠᱩᱢ ᱦᱚᱦᱚ ᱠᱚᱣᱟ ᱟᱨᱮᱢ ᱫᱮᱞᱟ ᱠᱚᱣᱟ ᱯᱨᱚᱵᱷᱩ ᱭᱤᱥᱩ, ᱟᱢᱨᱮᱱ ᱦᱚᱲ ᱠᱚ ᱦᱩᱭᱩᱜ ᱛᱮ᱾ ᱯᱨᱚᱵᱷᱩ ᱭᱤᱥᱩᱧ ᱠᱚᱭᱮ ᱠᱟᱱᱟ, ᱛᱮᱦᱮᱧ ᱱᱚᱣᱟ ᱥᱟᱱᱛᱟᱲ ᱵᱮᱯᱴᱤᱥᱴ ᱯᱷᱮᱞᱳᱥᱤᱯ ᱨᱮᱱ ᱠᱟᱹᱢᱤ ᱜᱟᱹᱠᱷᱩᱲᱤᱭᱟᱹ ᱟᱹᱭᱩᱨᱤᱭᱟᱹ ᱠᱚ ᱡᱚᱛᱚ ᱟᱢᱟᱜ ᱛᱤᱨᱮᱧ ᱡᱤᱢᱟᱹᱭᱮᱫ ᱠᱚ ᱠᱟᱱᱟ᱾ ᱡᱮᱢᱚᱱ ᱯᱨᱚᱵᱷᱩ ᱭᱤᱥᱩ ᱱᱩᱠᱩ ᱵᱷᱟᱹᱜᱤ ᱥᱟᱺᱦᱤᱡ ᱛᱮ ᱟᱢᱟᱜ ᱠᱟᱛᱷᱟ ᱨᱮᱠᱚ ᱡᱚ ᱵᱟᱦᱟ ᱞᱟᱹᱜᱤᱫ ᱭᱤᱥᱩ ᱧᱩᱛᱩᱢ ᱛᱮᱧ ᱜᱚᱦᱟᱨ ᱠᱚ ᱠᱟᱱᱟ᱾ ᱩᱱᱠᱩᱣᱟᱜ ᱜᱷᱟᱨᱚᱸᱡᱽ, ᱩᱱᱠᱩᱣᱟᱜ ᱯᱚᱨᱤᱵᱟᱨ, ᱩᱱᱠᱩ ᱨᱮᱱ ᱦᱚᱯᱚᱱ ᱦᱚᱯᱚᱱ ᱮᱨᱟ ᱯᱨᱚᱵᱷᱩ ᱭᱤᱥᱩ ᱟᱢᱟᱜ ᱵᱚᱨᱫᱟᱱ ᱨᱮ ᱡᱤᱭᱟᱹᱫᱚᱜ ᱞᱟᱹᱜᱤᱫ ᱯᱨᱚᱵᱷᱩ ᱭᱤᱥᱩ ᱟᱢ ᱴᱷᱮᱱᱤᱧ ᱠᱚᱭᱮᱜ ᱠᱟᱱᱟ᱾ ᱛᱮᱦᱮᱧ ᱵᱚᱭᱦᱟ ᱢᱤᱥᱨᱟ ᱛᱤᱱᱟᱹᱜ ᱱᱚᱰᱮ ᱡᱟᱣᱨᱟ ᱟᱠᱟᱱ ᱡᱚᱛᱚ ᱟᱢᱟᱜ ᱛᱤᱨᱮᱧ ᱡᱤᱢᱟᱹᱭᱮᱫ ᱠᱚ ᱠᱟᱱᱟ᱾ ᱟᱢ ᱜᱮ ᱵᱷᱚᱨ ᱠᱚᱢᱮ᱾ ᱛᱮᱦᱮᱧ ᱛᱤᱱᱟᱹᱜ ᱟᱛᱟᱝ ᱠᱮᱫ ᱟᱢᱟᱜ ᱠᱟᱛᱷᱟ ᱠᱚ ᱡᱚᱛᱚ ᱠᱚᱣᱟᱜ ᱡᱤᱭᱚᱱ ᱨᱮ ᱡᱮᱢᱚᱱ ᱟᱢ ᱫᱚ ᱨᱮᱵᱮᱫ ᱫᱚᱦᱚᱭ ᱟᱠᱟᱱ ᱫᱚᱦᱚᱭᱟ᱾ ᱯᱨᱚᱵᱷᱩ ᱭᱤᱥᱩ ᱚᱱᱠᱟᱛᱮ ᱡᱮᱢᱚᱱ ᱟᱢᱟᱜ ᱫᱚᱥᱟᱨ ᱦᱤᱡᱩᱜ ᱨᱮ ᱟᱢ ᱫᱚ ᱩᱱᱠᱩᱣᱟᱜ ᱡᱤᱭᱚᱱ ᱨᱮ ᱢᱤᱫᱴᱮᱱ ᱥᱟᱹᱨᱤᱭᱟᱜ ᱮᱢ ᱧᱟᱢ ᱥᱮᱫ ᱛᱮ ᱯᱨᱚᱵᱷᱩ ᱟᱢ ᱠᱚ ᱢᱚᱦᱤᱢᱟ ᱫᱟᱲᱮᱭᱟᱜᱼᱟ᱾ ᱥᱚᱱᱚᱛ ᱯᱨᱚᱵᱷᱩ ᱭᱤᱥᱩ, ᱟᱢᱟᱜ ᱫᱟᱲᱮ ᱨᱮᱱᱟᱜ ᱛᱤ ᱨᱮ ᱞᱮ ᱡᱤᱢᱟᱹᱭᱮᱱᱟ᱾ ᱟᱢᱮᱢ ᱟᱹᱭᱩᱨ ᱠᱤᱫᱤᱧ ᱧᱩᱛᱩᱢ ᱛᱮᱧ ᱡᱚᱦᱟᱨᱟᱢ ᱠᱟᱱᱟ᱾ ᱛᱮᱦᱮᱧ ᱱᱚᱰᱮ ᱱᱮᱛᱟᱨ ᱞᱤᱫᱟᱹᱧ ᱢᱚᱛᱮᱥ ᱴᱩᱰᱩ, ᱩᱱᱤᱭᱟᱜ ᱜᱷᱟᱨᱚᱸᱡᱽ ᱟᱨ ᱯᱚᱨᱤᱵᱟᱨ ᱨᱮᱱ ᱠᱚ ᱟᱢ ᱫᱚ ᱵᱷᱚᱨ ᱟᱠᱚ ᱢᱮ᱾ ᱥᱟᱨᱮᱡ ᱛᱤᱱᱟᱹᱜ ᱢᱟᱱᱚᱛᱟᱱ ᱠᱚ ᱢᱮᱱᱟᱜ ᱠᱚᱣᱟ ᱱᱚᱰᱮ, ᱩᱱᱠᱩ ᱡᱚᱛᱚ ᱜᱷᱟᱨᱚᱸᱡᱽ ᱯᱚᱨᱤᱵᱟᱨ ᱟᱢᱟᱜ ᱛᱤᱨᱮᱧ ᱡᱤᱢᱟᱹᱭᱮᱫ ᱠᱟᱱᱟ, ᱟᱢ ᱜᱮ ᱵᱷᱚᱨ ᱟᱠᱚ ᱢᱮ᱾ ᱯᱨᱚᱵᱷᱩ ᱭᱤᱥᱩ ᱟᱢᱟᱜ ᱛᱤᱨᱮᱧ ᱧᱟᱢᱮᱫ ᱠᱚᱣᱟ᱾ ᱵᱟᱵᱟ, ᱵᱟᱹᱲᱛᱤ ᱵᱟᱝ ᱠᱚᱭ ᱠᱟᱛᱮ ᱱᱤᱭᱟᱹ ᱠᱷᱟᱴᱚ ᱠᱚᱭ ᱛᱮ ᱥᱟᱨᱦᱟᱣ ᱠᱚ ᱢᱮ᱾ ᱠᱚᱭ ᱟᱸᱡᱚᱢ ᱢᱮ ᱵᱟᱵᱟ, ᱪᱮᱫ ᱵᱷᱚᱨ ᱢᱮ ᱯᱨᱚᱵᱷᱩ ᱡᱤᱥᱩ ᱢᱟᱥᱤ ᱧᱩᱛᱩᱢ ᱛᱮ᱾ ᱟᱨ ᱱᱤᱭᱟᱹ ᱚᱠᱛᱮ ᱨᱮ ᱥᱟᱨᱮᱡ